ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱫᱤᱥᱚᱢ ᱨᱮ ᱠᱚᱭᱞᱟ ᱨᱮᱭᱟᱜ ᱟᱹᱰᱤ ᱜᱟᱱ ᱥᱚᱨᱴᱮᱡᱽ ᱦᱩᱭ ᱠᱟᱱᱟ᱾ ᱟᱨ ᱱᱚᱣᱟ ᱥᱚᱨᱴᱮᱡᱽ ᱠᱷᱟᱹᱛᱤᱨ ᱛᱮᱜᱮ ᱧᱮᱞ ᱧᱟᱢᱚᱜ ᱠᱟᱱᱟ ᱡᱮ ᱱᱤᱛᱚᱜ ᱯᱟᱣᱟᱨ ᱠᱟᱴ ᱟᱹᱰᱤ ᱡᱟᱹᱥᱛᱤ ᱵᱟᱹᱲᱛᱤᱜ ᱠᱟᱱᱟ᱾ ᱯᱟᱣᱟᱨ ᱠᱟᱴ ᱥᱟᱶᱛᱮ ᱱᱤᱛᱚᱜ ᱧᱮᱞᱚᱜ ᱠᱟᱱᱟ ᱫᱤᱥᱚᱢ ᱨᱮ ᱱᱤᱛᱚᱜ ᱞᱚᱞᱚ ᱥᱤᱛᱩᱝ ᱵᱟᱹᱲᱛᱤ ᱤᱫᱤᱜ ᱠᱟᱱᱟ᱾ ᱞᱚᱞᱚ ᱥᱤᱛᱩᱝ ᱵᱟᱹᱲᱛᱤ ᱤᱫᱤᱜ ᱠᱟᱱ ᱛᱮ ᱚᱲᱟᱜ ᱨᱮ ᱯᱷᱮᱱ, ᱴᱤᱵᱷᱤ, ᱯᱷᱨᱤᱡᱽ ᱟᱨᱦᱚᱸ ᱮᱢᱟᱱ ᱠᱚ ᱪᱟᱹᱞᱩᱜ ᱠᱟᱱᱟ᱾ ᱚᱱᱟ ᱤᱫᱤ ᱠᱟᱛᱮ ᱧᱮᱞ ᱧᱟᱢᱚᱜ ᱠᱟᱱᱟ ᱱᱤᱛᱚᱜ ᱟᱹᱰᱤ ᱜᱟᱱ ᱢᱮᱜᱟᱣᱟᱴ ᱨᱮᱭᱟᱜ ᱦᱚᱸ ᱠᱨᱟᱭᱥᱤᱥ ᱦᱩᱭ ᱠᱟᱱᱟ ᱜᱚᱴᱟ ᱫᱤᱥᱚᱢ ᱨᱮ᱾ ᱢᱮᱱ ᱜᱟᱱᱚᱜᱼᱟ ᱡᱮ ᱱᱤᱛᱚᱜ ᱧᱮᱞ ᱜᱟᱱᱚᱜᱼᱟ ᱡᱮ ᱜᱚᱴᱟ ᱫᱤᱥᱚᱢ ᱨᱮ ᱱᱤᱛᱚᱜ ᱦᱩᱭᱱᱟ ᱯᱟᱧᱡᱟᱵᱽ ᱦᱩᱭᱱᱟ, ᱟᱨ ᱵᱟᱝ ᱩᱛᱛᱚᱨ ᱯᱨᱚᱫᱮᱥ ᱦᱩᱭᱱᱟ, ᱟᱨ ᱵᱟᱝ ᱦᱚᱨᱤᱭᱟᱱᱟ ᱦᱩᱭᱱᱟ, ᱟᱨ ᱵᱟᱝ ᱣᱮᱥᱴ ᱵᱮᱝᱜᱚᱞ ᱦᱩᱭᱱᱟ, ᱟᱨ ᱵᱟᱝ ᱡᱷᱟᱲᱠᱷᱚᱸᱰ ᱦᱩᱭᱱᱟ, ᱥᱟᱱᱟᱢ ᱯᱚᱱᱚᱛ ᱨᱮᱜᱮ ᱱᱤᱛᱚᱜ ᱧᱮᱞ ᱧᱟᱢᱚᱜ ᱠᱟᱱᱟ ᱵᱤᱡᱽᱞᱤ ᱤᱫᱤ ᱠᱟᱛᱮ ᱟᱹᱰᱤ ᱞᱮᱠᱟᱱᱟᱜ ᱮᱴᱠᱮᱴᱚᱬᱮ᱾ ᱦᱚᱲ ᱱᱤᱛᱚᱜ ᱱᱮᱭᱟᱭ ᱧᱟᱢ ᱞᱟᱹᱜᱤᱫ ᱛᱮ ᱨᱳᱰ ᱨᱮᱠᱚ ᱟᱬᱜᱚᱜ ᱠᱟᱱᱟ, ᱥᱚᱨᱠᱟᱨ ᱵᱤᱨᱩᱫᱷ ᱨᱮᱠᱚ ᱯᱨᱚᱴᱮᱥᱴ ᱮᱫ ᱠᱟᱱᱟ᱾ ᱩᱱᱠᱩ ᱠᱚᱣᱟᱜ ᱞᱟᱹᱭ ᱢᱮᱱᱟᱜ ᱠᱟᱫᱟ ᱡᱮ ᱱᱩᱱᱟᱹᱜ ᱜᱟᱱ ᱯᱟᱣᱟᱨ ᱠᱟᱴ ᱪᱮᱫᱟᱜ ᱦᱩᱭᱩᱜ ᱠᱟᱱᱟ, ᱪᱮᱫ ᱞᱟᱹᱜᱤᱫ ᱯᱟᱣᱟᱨ ᱠᱟᱴ ᱦᱩᱭᱩᱜ ᱠᱟᱱᱟ, ᱥᱚᱨᱠᱟᱨ ᱪᱮᱫᱟᱜ ᱱᱚᱣᱟ ᱨᱮ ᱵᱟᱭ ᱢᱮᱫ ᱞᱩᱛᱩᱨᱟᱜ ᱠᱟᱱᱟ᱾ ᱱᱚᱣᱟ ᱤᱫᱤ ᱠᱟᱛᱮ ᱜᱮ ᱛᱤᱦᱤᱧᱟᱜ ᱱᱚᱣᱟ ᱫᱚᱨᱵᱟᱨ᱾ ᱢᱮᱱᱠᱷᱟᱱ ᱢᱤᱫᱴᱮᱱ ᱡᱤᱱᱤᱥ ᱢᱮᱱᱟᱜ ᱠᱟᱫᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱜᱚᱴᱟ ᱫᱤᱥᱚᱢ ᱨᱮᱜᱮ ᱱᱤᱛᱚᱜ ᱯᱟᱣᱟᱨ ᱠᱟᱴ ᱟᱹᱰᱤ ᱡᱟᱹᱥᱛᱤ ᱦᱩᱭᱩᱜ ᱠᱟᱱᱟ᱾ ᱦᱚᱲ ᱠᱚᱣᱟᱜ ᱚᱲᱟᱜ ᱨᱮ ᱛᱟᱦᱮᱱ ᱛᱩᱞᱩᱡ ᱛᱮ ᱱᱟᱯᱟᱭ ᱥᱟᱺᱦᱤᱡ ᱛᱮ ᱚᱲᱟᱜ ᱨᱮ ᱵᱟᱠᱚ ᱛᱟᱦᱮᱸ ᱫᱟᱲᱮᱭᱟᱜ ᱠᱟᱱᱟ, ᱪᱮᱫᱟᱜ ᱥᱮ ᱱᱤᱛᱚᱜ ᱵᱤᱡᱽᱞᱤ ᱨᱮᱭᱟᱜ ᱡᱟᱦᱟᱸ ᱵᱮᱵᱚᱥᱛᱷᱟ ᱢᱮᱱᱟᱜ ᱠᱟᱫᱟ, ᱚᱱᱟ ᱵᱮᱵᱚᱥᱛᱷᱟ ᱤᱫᱤ ᱠᱟᱛᱮ ᱟᱹᱰᱤ ᱜᱟᱱ ᱦᱚᱲ ᱠᱚ ᱮᱴᱠᱮᱴᱚᱬᱮ ᱠᱟᱱᱟ᱾ ᱱᱚᱣᱟ ᱢᱩᱫᱽᱨᱮ ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮᱦᱚᱸ ᱟᱹᱰᱤ ᱜᱟᱱ ᱱᱚᱝᱠᱟᱱᱟᱜ ᱱᱤᱛᱚᱜ ᱦᱚᱲ ᱟᱱᱟᱴ ᱨᱮ ᱢᱮᱱᱟᱜ ᱠᱟᱜ ᱠᱚᱣᱟ᱾ ᱧᱤᱫᱟᱹ ᱡᱚᱠᱷᱚᱱ ᱩᱱᱠᱩ ᱚᱲᱟᱜ ᱨᱮᱠᱚ ᱥᱮᱱᱚᱜ ᱠᱟᱱᱟ, ᱱᱟᱥᱮᱭᱟᱜ ᱟᱵᱚ ᱵᱚᱱ ᱵᱟᱲᱟᱭ ᱫᱟᱲᱮᱭᱟᱜ ᱠᱟᱱᱟ ᱜᱚᱴᱟ ᱫᱤᱥᱚᱢ ᱨᱮᱜᱮ ᱱᱤᱛᱚᱜ ᱞᱚᱞᱚ ᱥᱤᱛᱩᱝ ᱢᱟ ᱡᱟᱹᱥᱛᱤ ᱠᱟᱱ ᱜᱮᱭᱟ, ᱠᱟᱹᱴᱤᱡ ᱩᱱᱠᱩ ᱠᱚ ᱨᱤᱞᱮᱠᱥ ᱞᱟᱹᱜᱤᱫ ᱛᱮ ᱚᱲᱟᱜ ᱠᱚ ᱪᱟᱞᱟᱜ ᱞᱟᱹᱜᱤᱫ ᱠᱚ ᱠᱩᱨᱩᱢᱩᱴᱩᱭᱮᱫᱟ᱾ ᱚᱲᱟᱜ ᱪᱟᱞᱟᱣ ᱠᱟᱛᱮ ᱧᱮᱞ ᱫᱟᱠᱚ ᱡᱮ ᱚᱲᱟᱜ ᱨᱮ ᱵᱤᱡᱽᱞᱤ ᱵᱟᱹᱱᱩᱜ ᱟᱠᱟᱫᱟ᱾ ᱡᱚᱠᱷᱚᱱ ᱜᱮ ᱯᱷᱟᱝᱠᱟ ᱨᱮᱭᱟᱜ ᱥᱩᱭᱤᱪ ᱠᱚ ᱚᱱᱮᱫ ᱠᱟᱱᱟ, ᱩᱱ ᱜᱷᱟᱹᱲᱤᱡ ᱠᱚ ᱧᱮᱞ ᱮᱫᱟ ᱡᱮ ᱯᱷᱮᱱ ᱵᱟᱝ ᱟᱹᱪᱩᱨᱚᱜ ᱠᱟᱱᱟ᱾ ᱦᱚᱲ ᱠᱚ ᱪᱤᱱᱛᱟᱹᱜ ᱠᱟᱱᱟ᱾ ᱱᱚᱣᱟ ᱪᱮᱫᱟᱜ ᱠᱚ ᱪᱤᱱᱛᱟᱹᱜ ᱠᱟᱱᱟ? ᱪᱤᱱᱛᱟᱹᱜ ᱠᱟᱱᱟ ᱠᱚ ᱡᱮ ᱱᱤᱛᱚᱜ ᱚᱲᱟᱜ ᱨᱮ ᱟᱨ ᱵᱟᱝ ᱟᱹᱛᱩ ᱥᱟᱦᱟᱨ ᱯᱚᱱᱚᱛ ᱨᱮᱜᱮ ᱵᱤᱡᱽᱞᱤ ᱨᱮᱭᱟᱜ ᱠᱨᱟᱭᱥᱤᱥ ᱦᱩᱭ ᱠᱟᱱᱟ᱾ ᱟᱨ ᱱᱚᱣᱟ ᱞᱟᱹᱜᱤᱫ ᱡᱩᱫᱤ ᱵᱚᱱ ᱧᱮᱞ ᱠᱷᱟᱡ ᱫᱚ ᱢᱤᱫᱴᱟᱝ ᱨᱮᱛᱮᱫ ᱱᱤᱛᱚᱜ ᱵᱚᱱ ᱧᱮᱞᱟ, ᱡᱟᱦᱟᱸ ᱨᱮ ᱧᱮᱞ ᱜᱟᱱᱚᱜᱼᱟ ᱡᱮ ᱱᱤᱛᱚᱜ ᱵᱷᱟᱨᱚᱛ ᱫᱤᱥᱚᱢ ᱨᱮ ᱱᱤᱛᱚᱜ ᱟᱹᱰᱤ ᱜᱟᱱ ᱱᱚᱝᱠᱟᱱᱟᱜ ᱮᱴᱠᱮᱴᱚᱬᱮ ᱦᱩᱭ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱵᱤᱡᱽᱞᱤ ᱨᱮᱭᱟᱜ ᱟᱹᱰᱤ ᱜᱟᱱ ᱠᱨᱟᱭᱥᱤᱥ ᱦᱩᱭᱩᱜ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱱᱤᱛᱚᱜ ᱱᱚᱣᱟ ᱯᱚᱱᱚᱛ ᱨᱮ, ᱱᱤᱛᱚᱜ ᱡᱟᱦᱟᱸ ᱛᱤᱱᱟᱹᱜ ᱡᱷᱟᱲᱠᱷᱚᱸᱰ ᱯᱚᱱᱚᱛ ᱦᱩᱭᱮᱱ, ᱣᱮᱥᱴ ᱵᱮᱝᱜᱚᱞ ᱯᱚᱱᱚᱛ ᱦᱩᱭᱮᱱ, ᱟᱨ ᱵᱟᱝ ᱦᱟᱨᱤᱭᱟᱱᱟ ᱦᱩᱭᱮᱱ, ᱟᱨ ᱵᱟᱝ ᱩᱛᱛᱚᱨ ᱯᱨᱚᱫᱮᱥ ᱦᱩᱭᱩᱜ, ᱯᱟᱧᱡᱟᱵᱽ ᱦᱩᱭᱮᱱ, ᱥᱟᱱᱟᱢ ᱨᱮᱜᱮ ᱧᱮᱞᱚᱜ ᱠᱟᱱᱟ ᱱᱤᱛᱚᱜ ᱯᱟᱣᱟᱨ ᱨᱮᱭᱟᱜ ᱠᱨᱟᱭᱥᱤᱥ ᱟᱹᱰᱤ ᱡᱟᱹᱥᱛᱤ ᱵᱟᱹᱲᱛᱤ ᱤᱫᱤᱜ ᱠᱟᱱᱟ᱾ ᱱᱚᱣᱟ ᱢᱩᱫᱽ ᱨᱮᱵᱚᱱ ᱧᱮᱞ ᱠᱷᱟᱱ ᱫᱚ ᱱᱤᱛᱚᱜ ᱡᱟᱦᱟᱸ ᱞᱮᱠᱟᱱᱟᱜ ᱟᱱᱟᱴ ᱢᱮᱱ ᱜᱟᱱᱚᱜᱼᱟ ᱡᱮ ᱱᱤᱛ ᱦᱟᱹᱵᱤᱡ ᱛᱮ ᱫᱤᱥᱚᱢ ᱨᱮ 63.3, 62.3 ᱢᱮᱜᱟᱣᱟᱴ ᱵᱤᱡᱽᱞᱤ ᱨᱮᱭᱟᱜ ᱱᱤᱛᱚᱜ ᱟᱹᱰᱤ ᱜᱟᱱ ᱟᱱᱟᱴ ᱮᱴᱠᱮᱴᱚᱬᱮ ᱧᱮᱞ ᱧᱟᱢᱚᱜ ᱠᱟᱱᱟ᱾ ᱟᱹᱰᱤ ᱜᱟᱱ ᱯᱚᱱᱚᱛ ᱨᱮᱜᱮ, ᱟᱹᱰᱤ ᱜᱟᱱ ᱦᱚᱱᱚᱛ ᱨᱮᱜᱮ ᱱᱚᱣᱟ ᱤᱫᱤ ᱠᱟᱛᱮ ᱟᱱᱟᱴ ᱧᱮᱞ ᱧᱟᱢᱚᱜ ᱠᱟᱱᱟ᱾ ᱦᱚᱲ ᱠᱚ ᱱᱤᱛᱚᱜ ᱮᱴᱠᱮᱴᱚᱬᱮᱜ ᱠᱟᱱᱟ ᱠᱚ᱾ ᱪᱮᱫᱟᱜ ᱥᱮ ᱱᱚᱣᱟ ᱡᱟᱦᱟᱸ ᱵᱤᱡᱽᱞᱤ ᱨᱮᱭᱟᱜ ᱡᱟᱦᱟᱸ ᱥᱚᱨᱴᱮᱡᱽ ᱦᱩᱭᱩᱜ ᱠᱟᱱᱟ, ᱱᱚᱣᱟ ᱥᱚᱨᱴᱮᱡᱽ ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱵᱤᱡᱽᱞᱤ ᱨᱮᱭᱟᱜ ᱵᱮᱵᱚᱦᱟᱨ ᱟᱹᱰᱤ ᱡᱟᱹᱥᱛᱤ ᱦᱩᱭᱩᱜ ᱠᱟᱱᱟ᱾ ᱛᱚ ᱱᱚᱣᱟ ᱞᱟᱹᱜᱤᱫ ᱛᱮ ᱧᱮᱞ ᱜᱷᱟᱹᱲᱤᱡ ᱡᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱟᱹᱰᱤ ᱜᱮ ᱟᱱᱟᱴ ᱨᱮ ᱢᱮᱱᱟᱜ ᱟᱠᱟᱫ ᱠᱚᱣᱟ᱾ ᱩᱱᱠᱩ ᱠᱚᱣᱟᱜ ᱢᱤᱫᱴᱮᱱ ᱩᱭᱦᱟᱹᱨ ᱡᱮ ᱪᱮᱫᱟᱜ ᱥᱚᱨᱠᱟᱨ ᱱᱚᱣᱟ ᱨᱮ ᱵᱟᱭ ᱢᱮᱫ ᱞᱩᱛᱩᱨᱟᱜ ᱠᱟᱱᱟ, ᱵᱤᱡᱽᱞᱤ ᱨᱮᱭᱟᱜ ᱟᱱᱟᱴ ᱪᱮᱫᱟᱜ ᱦᱩᱭᱩᱜ ᱠᱟᱱᱟ? ᱢᱤᱫᱴᱮᱱ ᱴᱮᱠᱥᱴ ᱯᱞᱮᱴ ᱵᱚᱱ ᱧᱮᱞᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱪᱮᱫ ᱪᱮᱫ ᱠᱚ ᱟᱯᱰᱮᱴ ᱢᱮᱱᱟᱜ ᱟᱠᱟᱫᱟ᱾ ᱟᱵᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱛᱤᱱᱟᱹᱜ ᱜᱮ ᱯᱟᱣᱟᱨ ᱧᱮᱞ ᱫᱟᱲᱮᱭᱟᱜ ᱠᱟᱱᱟ, 62.3 ᱯᱚᱭᱮᱱᱴ ᱱᱩᱱᱟᱹᱜ ᱜᱟᱱ ᱥᱚᱨᱴᱮᱡᱽ ᱢᱮᱱᱟᱜ ᱟᱠᱟᱫᱟ᱾ ᱥᱟᱶᱛᱮ ᱵᱚᱱ ᱵᱟᱲᱟᱭ ᱠᱟᱱᱟ ᱱᱤᱛᱚᱜ ᱡᱟᱦᱟᱸ ᱠᱳᱞ ᱥᱚᱨᱴᱮᱡᱽ ᱡᱟᱦᱟᱸ ᱢᱮᱱᱟᱜ ᱟᱠᱟᱫᱟ, ᱚᱱᱟ ᱠᱷᱟᱹᱛᱤᱨ ᱛᱮ ᱯᱟᱣᱟᱨ ᱠᱨᱟᱭᱥᱤᱥ ᱦᱩᱭᱩᱜ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱱᱤᱛ ᱦᱟᱹᱵᱤᱡ ᱛᱮ ᱢᱚᱦᱟᱨᱟᱥᱴᱨᱚ, ᱜᱩᱡᱽᱨᱟᱴ, ᱯᱟᱧᱡᱟᱵᱽ, ᱡᱷᱟᱲᱠᱷᱚᱸᱰ, ᱦᱚᱨᱤᱭᱟᱱᱟ ᱟᱨ ᱮᱴᱟᱜ ᱥᱚᱦᱚᱨ ᱨᱮᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ 3% ᱠᱷᱚᱱ 78.8% ᱵᱤᱡᱽᱞᱤ ᱥᱚᱨᱴᱮᱡᱽ ᱦᱩᱭ ᱧᱮᱞ ᱧᱟᱢᱚᱜ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱱᱤᱛᱚᱜ ᱛᱤᱱᱟᱹᱜ ᱜᱟᱱ ᱦᱚᱲ, ᱛᱤᱱᱟᱹᱜ ᱜᱟᱱ ᱵᱤᱡᱽᱞᱤ ᱠᱨᱟᱭᱥᱤᱥ ᱱᱤᱛᱚᱜ ᱡᱟ ᱵᱚᱱ ᱧᱮᱞ ᱫᱟᱲᱮᱭᱟᱜ ᱠᱟᱱᱟ, ᱱᱩᱱᱟᱹᱜ ᱜᱟᱱ ᱮᱴᱠᱮᱴᱚᱬᱮ ᱦᱩᱭᱩᱜ ᱠᱟᱱᱟ᱾ ᱦᱚᱲ ᱱᱤᱛᱚᱜ ᱱᱚᱣᱟ ᱡᱟᱦᱟᱸ ᱵᱚᱱ ᱧᱮᱞ ᱠᱟᱱᱟ, ᱱᱚᱣᱟ ᱤᱫᱤ ᱠᱟᱛᱮ ᱟᱵᱚ ᱱᱤᱛᱚᱜ ᱵᱚᱱ ᱵᱟᱲᱟᱭ ᱫᱟᱲᱮᱭᱟᱜ ᱠᱟᱱ ᱜᱮᱭᱟ, ᱞᱚᱞᱚ ᱥᱤᱛᱩᱝ ᱢᱟ ᱡᱟᱹᱥᱛᱤ ᱠᱟᱱ ᱜᱮᱭᱟ, ᱮᱱᱛᱮ ᱨᱮᱦᱚᱸ ᱦᱚᱲ ᱚᱲᱟᱜ ᱨᱮᱠᱚ ᱥᱮᱴᱮᱨᱚᱜ ᱠᱟᱱᱟ, ᱥᱮᱴᱮᱨ ᱠᱟᱛᱮ ᱯᱟᱝᱠᱷᱟ ᱠᱚ ᱚᱱᱮᱫ ᱠᱟᱱᱟ, ᱢᱮᱱᱠᱷᱟᱱ ᱯᱟᱝᱠᱷᱟ ᱵᱟᱭ ᱚᱱᱚᱜ ᱠᱟᱱᱟ, ᱞᱚᱞᱚ ᱥᱤᱛᱩᱝ ᱫᱚ ᱡᱟᱹᱥᱛᱤ ᱠᱟᱱ ᱜᱮᱭᱟ, ᱥᱟᱶᱛᱮ ᱚᱲᱟᱜ ᱨᱮ ᱪᱟᱞᱟᱣ ᱠᱟᱛᱮ ᱥᱟᱱᱛᱤ ᱨᱮᱠᱚ ᱛᱟᱦᱮᱱᱟ, ᱚᱱᱟ ᱦᱚᱸ ᱵᱟᱠᱚ ᱞᱟᱹᱭ ᱠᱟᱱᱟ᱾ ᱪᱮᱫᱟᱜ ᱱᱚᱣᱟ ᱯᱟᱣᱟᱨ ᱠᱨᱟᱭᱥᱤᱥ ᱪᱮᱫᱟᱜ ᱦᱩᱭᱩᱜ ᱠᱟᱱᱟ? ᱪᱮᱫᱟᱜ ᱦᱚᱲ, ᱪᱮᱫᱟᱜ ᱱᱩᱱᱟᱹᱜ ᱮᱴᱠᱮᱴᱚᱬᱮ ᱦᱩᱭᱩᱜ ᱠᱟᱱᱟ? ᱪᱮᱫᱟᱜ ᱦᱚᱲ ᱱᱩᱱᱟᱹᱜ ᱠᱚ ᱮᱴᱠᱮᱴᱚᱬᱮᱜ ᱠᱟᱱᱟ? ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱱᱩᱱᱟᱹᱜ ᱜᱟᱱ ᱡᱟᱦᱟᱸ ᱢᱮᱱᱟᱜ ᱠᱟᱫᱟ ᱡᱮ ᱱᱩᱱᱟᱹᱜ ᱦᱚᱲ ᱪᱮᱫᱟᱜ ᱱᱚᱝᱠᱟᱱᱟᱜ ᱠᱨᱟᱭᱥᱤᱥ ᱪᱮᱫᱟᱜ ᱦᱩᱭᱩᱜ ᱠᱟᱱᱟ? ᱪᱮᱫᱟᱜ ᱵᱤᱡᱽᱞᱤ ᱨᱮᱭᱟᱜ ᱟᱱᱟᱴ ᱦᱩᱭᱩᱜ ᱠᱟᱱᱟ? ᱪᱮᱫᱟᱜ ᱦᱚᱲ ᱱᱩᱱᱟᱹᱜ ᱠᱚ ᱮᱴᱠᱮᱴᱚᱬᱮᱜ ᱠᱟᱱᱟ? ᱪᱮᱫᱟᱜ ᱞᱚᱞᱚ ᱥᱤᱛᱩᱝ ᱢᱟ ᱵᱟᱹᱲᱛᱤᱜ ᱠᱟᱱᱟ, ᱞᱟᱦᱟ ᱛᱮᱫᱚ ᱱᱚᱝᱠᱟᱱᱟᱜ ᱮᱴᱠᱮᱴᱚᱬᱮ ᱵᱟᱝ ᱦᱩᱭᱩᱜ ᱠᱟᱱ ᱛᱟᱦᱮᱱᱟ, ᱢᱮᱱᱠᱷᱟᱱ ᱱᱤᱛᱚᱜ ᱪᱮᱫᱟᱜ ᱚᱱᱠᱟᱱᱟᱜ ᱮᱴᱠᱮᱴᱚᱬᱮ ᱦᱩᱭᱩᱜ ᱠᱟᱱᱟ? ᱪᱮᱫ ᱚᱡᱮ ᱢᱮᱱᱟᱜ ᱟᱠᱟᱫᱟ? ᱟᱨ ᱱᱚᱣᱟ ᱤᱫᱤ ᱠᱟᱛᱮ ᱜᱮ ᱦᱟᱸᱜ ᱯᱮᱲᱟ ᱤᱧ ᱥᱟᱶ ᱛᱮᱠᱚ ᱡᱚᱲᱟᱣ ᱠᱚᱣᱟ ᱟᱨ ᱡᱚᱲᱟᱣ ᱠᱟᱛᱮ ᱵᱚᱱ ᱜᱟᱞᱢᱟᱨᱟᱣᱟ ᱡᱮ ᱛᱤᱱᱟᱹᱜ ᱮᱴᱠᱮᱴᱚᱬᱮ ᱦᱩᱭᱩᱜ ᱠᱟᱱᱟ᱾ ᱟᱵᱚ ᱡᱩᱫᱤ ᱵᱚᱱ ᱡᱷᱟᱲᱠᱷᱚᱸᱰ ᱨᱮᱭᱟᱜ ᱵᱚᱱ ᱜᱟᱞᱢᱟᱨᱟᱜ ᱠᱷᱟᱱ, ᱡᱷᱟᱲᱠᱷᱚᱸᱰ ᱨᱮᱦᱚᱸ ᱱᱤᱛᱚᱜ ᱧᱮᱞ ᱧᱟᱢᱚᱜ ᱠᱟᱱᱟ ᱟᱹᱰᱤ ᱡᱟᱹᱥᱛᱤ ᱯᱟᱣᱟᱨ ᱠᱟᱴ᱾ ᱟᱵᱚ ᱵᱚᱱ ᱵᱟᱲᱟᱭ ᱠᱟᱱᱟ ᱡᱷᱟᱲᱠᱷᱚᱸᱰ ᱨᱮ 24 ᱜᱷᱚᱱᱴᱟ ᱨᱮ ᱱᱤᱛᱚᱜ ᱡᱟᱢᱥᱮᱫᱽᱯᱩᱨ ᱞᱮᱠᱟᱱ ᱡᱟᱭᱜᱟ ᱨᱮ 5 ᱜᱷᱚᱱᱴᱟ ᱵᱤᱡᱽᱞᱤ ᱠᱚ ᱧᱟᱢᱮᱫ ᱠᱟᱱᱟ, ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ ᱡᱷᱟᱲᱠᱷᱚᱸᱰ ᱯᱚᱱᱚᱛ ᱨᱮᱦᱚᱸ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱨᱮ ᱢᱮᱱ ᱜᱟᱱᱚᱜᱼᱟ ᱡᱮ ᱡᱟᱢᱥᱮᱫᱽᱯᱩᱨ ᱨᱮ 24 ᱜᱷᱚᱱᱴᱟ ᱢᱩᱫᱽᱨᱮ 5 ᱠᱷᱚᱱ 6 ᱜᱷᱚᱱᱴᱟ ᱜᱮᱠᱚ ᱧᱟᱢᱮᱫ ᱠᱟᱱᱟ ᱵᱤᱡᱽᱞᱤ᱾ ᱢᱮᱱ ᱜᱟᱱᱚᱜᱼᱟ ᱡᱮ ᱱᱩᱱᱟᱹᱜ ᱡᱟᱦᱟᱸ ᱵᱤᱡᱽᱞᱤ ᱨᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱱᱚᱣᱟ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜ ᱠᱟᱱᱟ, ᱪᱮᱫᱟᱜ ᱦᱩᱭᱩᱜ ᱠᱟᱱᱟ? ᱪᱮᱫᱟᱜ ᱱᱩᱱᱟᱹᱜ ᱯᱟᱣᱟᱨ ᱠᱟᱴ ᱦᱩᱭᱩᱜ ᱠᱟᱱᱟ? ᱪᱮᱫᱟᱜ ᱦᱚᱲ ᱠᱚ ᱮᱴᱠᱮᱴᱚᱬᱮᱜ ᱠᱟᱱᱟ? ᱱᱚᱣᱟ ᱵᱟᱵᱚᱫ ᱛᱮᱜᱮ ᱥᱟᱢᱮᱞᱟᱭ ᱵᱚᱱ ᱜᱟᱞᱢᱟᱨᱟᱜᱼᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱮ ᱫᱤᱥᱚᱢ ᱨᱮ ᱡᱟᱦᱟᱸ ᱛᱤᱱᱟᱹᱜ ᱜᱮᱵᱚᱱ ᱢᱮᱱ ᱜᱟᱱᱚᱜᱼᱟ ᱡᱮ ᱠᱳᱞ, ᱡᱟᱦᱟᱸ ᱛᱤᱱᱟᱹᱜ ᱜᱮ ᱱᱤᱭᱟᱹ ᱠᱚᱭᱞᱟ ᱠᱷᱟᱹᱛᱤᱨ ᱛᱮᱜᱮ ᱡᱟᱦᱟᱸ ᱛᱤᱱᱟᱹᱜ ᱟᱱᱟᱴ ᱦᱩᱭᱩᱜ ᱠᱟᱱᱟ, ᱚᱱᱟ ᱠᱷᱟᱹᱛᱤᱨ ᱛᱮᱜᱮ ᱧᱮᱞ ᱧᱟᱢᱚᱜ ᱠᱟᱱᱟ ᱢᱚᱦᱟᱨᱟᱥᱴᱨᱚ, ᱜᱩᱡᱽᱨᱟᱴ, ᱥᱟᱶᱛᱮ ᱯᱟᱧᱡᱟᱵᱽ, ᱡᱷᱟᱲᱠᱷᱚᱸᱰ, ᱦᱚᱨᱤᱭᱟᱱᱟ, ᱱᱚᱣᱟ ᱠᱚ ᱯᱚᱱᱚᱛ ᱨᱮ ᱵᱤᱡᱽᱞᱤ ᱨᱮᱭᱟᱜ ᱠᱨᱟᱭᱥᱤᱥ ᱧᱮᱞ ᱧᱟᱢᱚᱜ ᱠᱟᱱᱟ, ᱵᱤᱡᱽᱞᱤ ᱠᱟᱴ ᱡᱟᱹᱥᱛᱤ ᱧᱮᱞ ᱧᱟᱢᱚᱜ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱱᱤᱛᱚᱜ ᱡᱟᱦᱟᱸ ᱛᱤᱱᱟᱹᱜ ᱜᱮ ᱵᱤᱡᱽᱞᱤ ᱛᱮᱭᱟᱨᱚᱜ ᱠᱟᱱᱟ, ᱚᱱᱟ ᱵᱤᱡᱽᱞᱤ ᱛᱮᱭᱟᱨ ᱫᱚ ᱢᱮᱱ ᱜᱟᱱᱚᱜᱼᱟ ᱡᱮ ᱠᱚᱭᱞᱟ ᱠᱷᱚᱱ 70% ᱵᱤᱡᱽᱞᱤ ᱛᱮᱭᱟᱨᱚᱜ ᱠᱟᱱᱟ᱾ ᱟᱨ ᱱᱚᱣᱟ ᱠᱷᱟᱹᱛᱤᱨ ᱛᱮ ᱧᱮᱞ ᱜᱟᱱᱚᱜᱼᱟ ᱠᱚᱭᱞᱟ ᱨᱮᱭᱟᱜ ᱟᱱᱟᱴ ᱦᱚᱸ ᱧᱮᱞ ᱧᱟᱢᱚᱜ ᱠᱟᱱᱟ᱾ ᱛᱚ ᱠᱚᱭᱞᱟ ᱟᱱᱟᱴ ᱠᱷᱟᱹᱛᱤᱨ ᱛᱮᱜᱮ ᱧᱮᱞ ᱧᱟᱢᱚᱜ ᱠᱟᱱᱟ ᱵᱤᱡᱽᱞᱤ ᱨᱮᱭᱟᱜ ᱟᱹᱰᱤ ᱜᱟᱱ ᱠᱨᱟᱭᱥᱤᱥ ᱦᱩᱭᱩᱜ ᱠᱟᱱᱟ᱾ ᱱᱤᱛ ᱵᱚᱱ ᱧᱮᱞ ᱠᱷᱟᱱ ᱡᱷᱟᱲᱠᱷᱚᱸᱰ ᱥᱮᱫ ᱵᱚᱱ ᱢᱮᱫ ᱛᱮᱵᱚᱱ ᱫᱚᱦᱚᱭᱟ, ᱡᱟᱦᱟᱸ ᱡᱷᱟᱲᱠᱷᱚᱸᱰ ᱨᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱪᱮᱫ ᱞᱟᱹᱜᱤᱫ ᱦᱩᱭᱩᱜ ᱠᱟᱱᱟ? ᱡᱷᱟᱲᱠᱷᱚᱸᱰ ᱨᱮᱢᱟ ᱟᱹᱰᱤ ᱜᱟᱱ ᱛᱷᱟᱨᱢᱟᱞ ᱯᱟᱣᱟᱨ ᱯᱞᱟᱱᱴ ᱠᱚ ᱢᱮᱱᱟᱜ ᱠᱟᱫᱟ, ᱥᱟᱶᱛᱮ ᱟᱹᱰᱤ ᱜᱟᱱ ᱰᱤᱵᱷᱤᱥᱤ ᱮᱨᱤᱭᱟᱥ ᱢᱮᱱᱟᱜ ᱠᱟᱫᱟ, ᱥᱟᱶᱛᱮ ᱟᱹᱰᱤ ᱜᱟᱱ ᱱᱚᱝᱠᱟᱱᱟᱜ ᱯᱟᱣᱟᱨ ᱯᱞᱟᱱᱴ ᱠᱚ ᱢᱮᱱᱟᱜ ᱠᱟᱫᱟ᱾ ᱛᱚ ᱪᱮᱫᱟᱜ ᱱᱚᱣᱟ ᱠᱚ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ? ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱪᱮᱫᱟᱜ ᱦᱩᱭᱩᱜ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ, 1200, 3000 ᱢᱮᱜᱟᱣᱟᱴ ᱤᱞᱮᱠᱴᱨᱤᱥᱤᱴᱤ ᱡᱟᱦᱟᱸ ᱫᱚ ᱫᱤᱞᱞᱤ, ᱯᱟᱧᱡᱟᱵᱽ, ᱦᱚᱨᱤᱭᱟᱱᱟ ᱛᱮ ᱪᱟᱞᱟᱜ, ᱠᱮᱨᱟᱞᱟ ᱛᱮ ᱪᱟᱞᱟᱜ ᱠᱟᱱᱟ᱾ ᱱᱚᱝᱠᱟᱱᱟᱜ ᱪᱤᱛᱨᱚ ᱵᱚᱱ ᱧᱮᱞ ᱠᱟᱱᱟ, ᱰᱤᱢᱟᱱᱰ ᱡᱮᱢᱚᱱ ᱧᱮᱞ ᱠᱟᱱᱟ ᱡᱷᱟᱲᱠᱷᱚᱸᱰ ᱨᱮ ᱱᱤᱛᱚᱜ 2600 ᱢᱮᱜᱟᱣᱟᱴ ᱵᱤᱡᱽᱞᱤ ᱨᱮᱭᱟᱜ ᱱᱤᱛᱚᱜ ᱰᱤᱢᱟᱱᱰ ᱢᱮᱱᱟᱜ ᱠᱟᱫᱟ, ᱢᱮᱱᱠᱷᱟᱱ ᱪᱮᱫᱟᱜ ᱵᱟᱝ ᱯᱩᱨᱟᱹᱜ ᱠᱟᱱᱟ? ᱪᱮᱫ ᱞᱟᱹᱜᱤᱫ ᱵᱟᱝ ᱯᱩᱨᱟᱹᱜ ᱠᱟᱱᱟ? ᱱᱚᱝᱠᱟᱱᱟᱜ ᱵᱚᱱ ᱧᱮᱞ ᱠᱟᱱᱟ ᱴᱳᱴᱟᱞ ᱢᱤᱫ ᱯᱟᱨ ᱰᱮ ᱟᱵᱚ ᱧᱮᱞ ᱠᱟᱱᱟ 4826 ᱢᱮᱜᱟᱣᱟᱴ ᱵᱤᱡᱽᱞᱤ ᱛᱮᱭᱟᱨᱚᱜ ᱠᱟᱱᱟ ᱯᱟᱨ ᱰᱮ ᱡᱷᱟᱲᱠᱷᱚᱸᱰ ᱨᱮ ᱛᱮᱭᱟᱨᱚᱜ ᱠᱟᱱᱟ᱾ ᱛᱚ ᱞᱮᱠᱤᱱ ᱱᱚᱣᱟ ᱵᱤᱡᱽᱞᱤ ᱛᱮᱭᱟᱨᱚᱜ ᱠᱟᱱᱟ ᱪᱮᱫᱟᱜ ᱡᱷᱟᱲᱠᱷᱚᱸᱰ ᱯᱚᱱᱚᱛ ᱨᱮ? ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱱᱤᱛ ᱦᱟᱹᱵᱤᱡ ᱛᱮ ᱡᱷᱟᱲᱠᱷᱚᱸᱰ ᱯᱚᱱᱚᱛ ᱨᱮ ᱯᱟᱨ ᱰᱮ 2600 ᱢᱮᱜᱟᱣᱟᱴ ᱵᱤᱡᱽᱞᱤ ᱪᱟᱹᱭ ᱡᱷᱟᱲᱠᱷᱚᱸᱰ ᱯᱚᱱᱚᱛ ᱨᱮ᱾ ᱛᱚ ᱱᱚᱣᱟ ᱠᱚ ᱯᱚᱱᱚᱛ ᱨᱮ ᱪᱮᱫᱟᱜ ᱩᱱᱟᱹᱜ 2600 ᱢᱮᱜᱟᱣᱟᱴ ᱪᱮᱫᱟᱜ ᱵᱤᱡᱽᱞᱤ ᱵᱟᱭ ᱧᱟᱢᱮᱫ ᱠᱟᱱᱟ ᱡᱷᱟᱲᱠᱷᱚᱸᱰ ᱯᱚᱱᱚᱛ? ᱱᱤᱛ ᱵᱚᱱ ᱵᱟᱲᱟᱭ ᱠᱟᱱᱟ ᱞᱚᱞᱚ ᱥᱤᱛᱩᱝ ᱢᱟ ᱡᱟᱹᱥᱛᱤ ᱠᱟᱱ ᱜᱮᱭᱟ, ᱯᱟᱝᱠᱷᱟ, ᱯᱷᱮᱱ, ᱯᱷᱨᱤᱡᱽ ᱥᱟᱱᱟᱢ ᱪᱟᱹᱞᱩᱜ ᱠᱟᱱᱟ, ᱢᱮᱱᱠᱷᱟᱱ ᱪᱮᱫᱟᱜ ᱱᱚᱣᱟ ᱠᱚ ᱟᱱᱟᱴ ᱪᱮᱫᱟᱜ ᱧᱮᱞ ᱧᱟᱢᱚᱜ ᱠᱟᱱᱟ? ᱱᱤᱛᱚᱜ ᱡᱟᱦᱟᱸ ᱞᱮᱠᱟ ᱵᱚᱱ ᱡᱷᱟᱲᱠᱷᱚᱸᱰ ᱯᱚᱱᱚᱛ ᱨᱮ ᱤᱞᱮᱠᱴᱨᱤᱥᱤᱴᱤ ᱨᱮᱱᱟᱜ ᱰᱤᱢᱟᱱᱰ ᱢᱮᱱᱟᱜ ᱠᱟᱫᱟ 26, ᱢᱮᱱᱫᱚ 2600 ᱢᱮᱜᱟᱣᱟᱴ ᱵᱤᱡᱽᱞᱤ ᱨᱮᱭᱟᱜ ᱱᱤᱛᱚᱜ ᱰᱤᱢᱟᱱᱰ ᱢᱮᱱᱟᱜ ᱠᱟᱫᱟ ᱡᱷᱟᱲᱠᱷᱚᱸᱰ ᱨᱮ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱷᱟᱲᱠᱷᱚᱸᱰ ᱨᱮ ᱱᱤᱛ ᱦᱟᱹᱵᱤᱡ ᱛᱮ ᱟᱵᱚ ᱡᱚᱠᱷᱚᱱ ᱨᱮᱭᱟᱲ ᱫᱤᱱ ᱛᱟᱦᱮᱱᱟ ᱩᱱ ᱜᱷᱟᱹᱲᱤᱡ 1246 ᱢᱮᱜᱟᱣᱟᱴ ᱵᱤᱡᱽᱞᱤ ᱛᱮᱜᱮ ᱯᱩᱨᱟᱹ ᱡᱷᱟᱲᱠᱷᱚᱸᱰ ᱯᱚᱱᱚᱛ ᱨᱮ ᱧᱮᱞᱟᱭ᱾ ᱢᱮᱱᱠᱷᱟᱱ ᱱᱤᱛᱚᱜ ᱧᱮᱞ ᱜᱟᱱᱚᱜᱼᱟ ᱡᱮ ᱱᱤᱛ ᱦᱚᱸ ᱡᱷᱟᱲᱠᱷᱚᱸᱰ ᱯᱚᱱᱚᱛ ᱨᱮ ᱱᱤᱛᱚᱜ ᱱᱚᱝᱠᱟᱱᱟᱜ ᱠᱨᱟᱭᱥᱤᱥ ᱪᱮᱫᱟᱜ ᱧᱮᱞᱚᱜ ᱠᱟᱱᱟ? ᱡᱷᱟᱲᱠᱷᱚᱸᱰ ᱯᱚᱱᱚᱛ ᱨᱮ ᱪᱮᱫᱟᱜ 24 ᱜᱷᱚᱱᱴᱟ ᱨᱮ 4 ᱠᱷᱚᱱ 5, 6 ᱜᱷᱚᱱᱴᱟ ᱜᱮ ᱵᱤᱡᱽᱞᱤ ᱠᱚ ᱧᱟᱢᱮᱫ ᱠᱟᱱᱟ? ᱟᱵᱚ ᱵᱚᱱ ᱵᱟᱲᱟᱭ ᱫᱟᱲᱮᱭᱟᱜ ᱠᱟᱱᱟ ᱱᱤᱛᱚᱜ ᱡᱷᱟᱲᱠᱷᱚᱸᱰ ᱯᱚᱱᱚᱛ ᱨᱮ 2600 ᱢᱮᱜᱟᱣᱟᱴ ᱵᱤᱡᱽᱞᱤ ᱨᱮᱭᱟᱜ ᱡᱟᱹᱨᱩᱨᱚᱛ ᱢᱮᱱᱟᱜ ᱠᱟᱫᱟ᱾ ᱱᱚᱣᱟ ᱵᱚᱱ ᱧᱮᱞ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱢᱤᱫ ᱫᱤᱱ ᱨᱮ ᱵᱤᱡᱽᱞᱤ ᱛᱮᱭᱟᱨᱚᱜ ᱠᱟᱱᱟ 4840, ᱱᱩᱱᱟᱹᱜ ᱜᱟᱱ ᱢᱮᱜᱟᱣᱟᱴ ᱵᱤᱡᱽᱞᱤ ᱛᱮᱭᱟᱨᱚᱜ ᱠᱟᱱᱟ᱾ ᱢᱮᱱᱠᱷᱟᱱ ᱡᱩᱫᱤ ᱵᱚᱱ ᱧᱮᱞ ᱫᱟᱲᱮᱭᱟᱜ ᱠᱟᱱᱟ ᱡᱮ 3000 ᱢᱮᱜᱟᱣᱟᱴ ᱤᱞᱮᱠᱴᱨᱤᱥᱤᱴᱤ ᱡᱟᱦᱟᱸ ᱫᱤᱞᱞᱤ, ᱯᱟᱧᱡᱟᱵᱽ ᱟᱨ ᱠᱮᱨᱟᱞᱟ ᱞᱮᱠᱟᱱ ᱯᱚᱱᱚᱛ ᱨᱮ ᱵᱷᱮᱡᱟᱣᱮᱫ ᱠᱟᱱᱟ ᱡᱷᱟᱲᱠᱷᱚᱸᱰ ᱯᱚᱱᱚᱛ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱤᱭᱩᱱᱤᱭᱚᱱ ᱠᱳᱞ ᱢᱤᱱᱤᱥᱴᱟᱨ ᱡᱟᱦᱟᱸᱭ ᱢᱮᱱᱟᱭ ᱠᱟᱫᱮᱭᱟ ᱯᱨᱚᱦᱞᱟᱫ ᱡᱳᱥᱤ, ᱱᱤᱛᱚᱜ ᱡᱷᱟᱲᱠᱷᱚᱸᱰ ᱨᱮ ᱩᱱᱤ ᱦᱤᱨᱟᱹ ᱨᱮ ᱢᱮᱱᱟᱭ ᱠᱟᱫᱮᱭᱟ ᱟᱨ ᱩᱱᱤ ᱡᱷᱟᱲᱠᱷᱚᱸᱰ ᱯᱚᱱᱚᱛ ᱨᱮ ᱱᱤᱛ ᱢᱮᱱᱟᱭ ᱠᱟᱫᱮᱭᱟ᱾ ᱛᱤᱦᱤᱧ ᱥᱤᱮᱢ ᱦᱮᱢᱚᱱᱛ ᱥᱚᱨᱮᱱ ᱥᱟᱞᱟᱜ ᱩᱱᱤᱭᱟᱜ ᱧᱟᱯᱟᱢ ᱛᱟᱦᱮᱸ ᱠᱟᱱ ᱛᱟᱭᱟ, ᱢᱮᱱᱠᱷᱟᱱ ᱦᱮᱢᱚᱱᱛ ᱥᱚᱨᱮᱱ ᱛᱤᱦᱤᱧ ᱩᱱᱤ ᱦᱟᱭᱫᱨᱟᱵᱟᱫᱽ ᱮ ᱪᱟᱞᱟᱣ ᱠᱟᱱᱟ, ᱪᱮᱫᱟᱜ ᱥᱮ ᱟᱡ ᱟᱭᱳ ᱱᱤᱛᱚᱜ ᱦᱚᱲᱢᱚ ᱴᱷᱤᱠ ᱵᱟᱹᱱᱩᱜ ᱛᱟᱭᱟ, ᱚᱸᱰᱮ ᱩᱱᱤ ᱪᱟᱞᱟᱣ ᱠᱟᱱᱟᱭ᱾ ᱢᱮᱱᱠᱷᱟᱱ ᱛᱤᱦᱤᱧᱟᱜ ᱡᱟᱦᱟᱸ ᱫᱩᱯᱲᱩᱵ ᱦᱩᱭᱱᱟ ᱠᱳᱞ ᱢᱤᱱᱤᱥᱴᱟᱨ ᱯᱨᱚᱦᱞᱟᱫ ᱡᱳᱥᱤ ᱥᱟᱶ, ᱤᱱᱟᱹ ᱛᱟᱭᱚᱢ ᱩᱱᱤ ᱱᱚᱣᱟ ᱫᱩᱯᱲᱩᱵ ᱠᱟᱛᱮ ᱩᱱᱤ ᱛᱤᱦᱤᱧ ᱫᱩᱯᱲᱩᱵ ᱮᱱᱟᱭ, ᱫᱩᱯᱲᱩᱵ ᱠᱟᱛᱮ ᱩᱱᱤ ᱪᱮᱫ ᱮ ᱢᱮᱱ ᱠᱟᱜᱼᱟ ᱯᱨᱚᱦᱞᱟᱫ ᱡᱳᱥᱤ, ᱱᱚᱣᱟ ᱦᱚᱸᱵᱚᱱ ᱟᱸᱡᱚᱢᱟ᱾ ᱱᱤᱛᱚᱜ ᱡᱷᱟᱲᱠᱷᱚᱸᱰ ᱫᱚᱨᱵᱟᱨ ᱨᱮ ᱢᱮᱱᱟᱭ ᱠᱟᱫᱮᱭᱟ᱾ इशू बहुत बरसों से पेंडिंग था। राजमहल और हुर्रासी वगैरह वगैरह में कुछ रिहेबिलिटेशन का कुछ और इशू भी पेंडिंग था। तो माननीय मुख्यमंत्री से मैंने समय मांगा था, लेकिन अनफॉर्चुनेटली मुख्यमंत्री के उनके माता जी का तबीयत ठीक न होने के कारण वो उपस्थित नहीं हो पाया, लेकिन उन्होंने एक मीटिंग मुख्य सचिव के साथ अरेंजमेंट करके व्यवस्था की थी। मैं उसके लिए भी उनको धन्यवाद देता हूँ। और आज महल के और इसमें कुछ जो लॉन्ग पेंडिंग इश्यूज था, उसमें रिहेबिलिटेशन का हो और कुछ हमारा लैंड एक्विजिशन का हो, उसके बारे में चर्चा हुआ। कुछ हमारे तरफ से, हमारे कंपनियां के तरफ से जो करने का था, उसके लिए भी चर्चा हो गया। हमने तुरंत वो सब जो कुछ भी सजेशन राज्य सरकार से था, वो मान लिया और हमारे जो रिक्वेस्ट है, राज्य सरकार भी मान लिया। ये बहुत फ्रूटफुल डिस्कशन हो गया है। मुझे लगता है बहुत जल्दी जल्दी ये दोनों माइन एक्चुअल प्रोडक्शन शुरू कर दें। सर, फ्रूटफुल डिस्कशन तो हर बार होता है, लेकिन बार फिर आपके जाने के बाद ये शिकायत आती है कि राज्य की बकाया राशि आप कब देंगे? जो पैसा है, आप कह के जाते हैं दे देंगे, लेकिन फिर सवाल उठता है, नहीं दे रहे हैं। आप राज्य सरकारों के अधिकारी और बाकी जो संबंधित लोग हैं, उनसे पूछिए। जो कुछ भी मैंने वादा किया था, वो सब वादा हमने कंप्लीट किया है। इसीलिए हम मुख्यमंत्री के साथ इतने बार बैठ रहे, क्योंकि ये तो ऑनगोइंग प्रोसेस है। लोगों का भी डिफ़िकल्टीज रहता है, एक दिन में उसका हम निवारण कर नहीं सकते हैं। इसीलिए नया नया इशू आता है, हम बैठ के बात करेंगे। लेकिन लास्ट टाइम फ्रूटफुल डिस्कशन हुआ था, उसके बाद चीज़ें आगे भी बढ़ा है। उसके कारण हमको हुर्रासी का परमिशन भी मिला है। अभी सिर्फ उसमें कुछ पेड़ काटना वगैरह जो है, उसके लिए कुछ छोटा मोटा इशू है, वो सॉल्व आज हो गया है। पहले इससे जो बात किया था, वो हमारे मिल गया है हमको लैंड। ऐसे नहीं है कि कुछ हुआ ही नहीं है, तो बहुत अच्छे हो रहा है, कोऑर्डिनेशन से अच्छे चल रहा है। तो इसीलिए जब कोऑपरेटिव फेडरल हम सब मिल के जाना पड़ेगा, वो चल रहा है, इसमें कोई मुझे शक नहीं है और राज्य सरकार को भी शक नहीं है, जहाँ तक मैं जानता हूँ। Thank you. देश में कोयला की समस्या पावर प्लांटों में हो रही है, अब कहा जा रहा है कि कोयला सफिशिएंट नहीं तो बहुत बिजली की देखो, मैं इतना ही कहना चाहता हूँ, जो गैस बेस्ड पावर प्लांट था, वो भी बंद हो गया है। इम्पोर्टेड प्राइस बढ़ गया, इसलिए कोई इम्पोर्टेड प्लांट भी पूरा कैपेसिटी से नहीं चल रहा था। अभी पावर मिनिस्ट्री उसको चलाने के लिए अभी भी डायरेक्शन देके शुरू कर दिया है और डिमांड भी बढ़ गया है, क्योंकि देश का और प्रदेश का भी इकोनॉमी अच्छी तरह से पकड़ गई। इसलिए जहाँ हम 3.3 बिलियन, 3.2 बिलियन करते थे, वो 3.5 बिलियन पर डे यूनिट गए हैं। इसलिए, लेकिन हमारे आज भी 21-22 million ton thermal power plants में है, एवरेज मैं बता रहा हूँ, और 72 मिलियन टन कोल इंडिया और जो कैप्टिव वगैरह वगैरह है, उधर है। वो 10 दिन का है, इसीलिए थोड़ा कुछ लोग बहुत शॉर्ट है बोलते, शॉर्टेज है ऐसे बोलते हैं, लेकिन रिप्लेनिशमेंट कंटिन्यूअसली होता रहेगा। We are replacing stock every day on daily, day to day basis. ᱟᱸᱡᱚᱢ ᱠᱮᱜᱼᱟ ᱵᱚᱱ ᱡᱟᱦᱟᱸ ᱞᱮᱠᱟ ᱭᱩᱱᱤᱭᱚᱱ ᱠᱳᱞ ᱢᱤᱱᱤᱥᱴᱟᱨ ᱡᱟᱦᱟᱸ ᱞᱮᱠᱟ ᱯᱨᱚᱦᱞᱟᱫ ᱡᱳᱥᱤ ᱡᱷᱟᱲᱠᱷᱚᱸᱰ ᱨᱮ ᱱᱤᱛ ᱢᱮᱱᱟᱭ ᱠᱟᱫᱮᱭᱟ, ᱡᱷᱟᱲᱠᱷᱚᱸᱰ ᱦᱤᱨᱤ ᱨᱮ ᱢᱮᱱᱟᱭ ᱠᱟᱫᱮᱭᱟ, ᱩᱱᱤ ᱦᱚᱸ ᱵᱚ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱡᱟᱦᱟᱸ ᱞᱮᱠᱟ ᱡᱷᱟᱲᱠᱷᱚᱸᱰ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱢᱮᱱᱟᱜ ᱠᱟᱫᱟ, ᱢᱮᱱ ᱜᱟᱱᱚᱜᱼᱟ ᱡᱮ 4800 ᱞᱮᱠᱟᱱ ᱢᱮᱜᱟᱣᱟᱴ ᱵᱤᱡᱽᱞᱤ ᱯᱟᱨ ᱰᱮ ᱛᱮᱭᱟᱨᱚᱜ ᱠᱟᱱᱟ, ᱢᱮᱱᱠᱷᱟᱱ 3000 ᱢᱮᱜᱟᱣᱟᱴ ᱵᱤᱡᱽᱞᱤ ᱡᱟᱦᱟᱸ ᱫᱚ ᱮᱴᱟᱜ ᱯᱚᱱᱚᱛ, ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱮᱴᱟᱜ ᱯᱮᱭᱟ ᱯᱚᱱᱚᱛ ᱨᱮ ᱪᱟᱞᱟᱜ ᱠᱟᱱᱟ᱾ ᱛᱚ ᱡᱷᱟᱲᱠᱷᱚᱸᱰ ᱨᱮ ᱱᱤᱛᱚᱜ ᱪᱮᱫᱟᱜ ᱱᱚᱝᱠᱟᱱᱟᱜ ᱵᱤᱡᱽᱞᱤ ᱠᱨᱟᱭᱥᱤᱥ ᱪᱮᱫᱟᱜ ᱧᱮᱞ ᱧᱟᱢᱚᱜ ᱠᱟᱱᱟ? ᱪᱮᱫᱟᱜ ᱱᱤᱛᱚᱜ ᱫᱤᱥᱚᱢ ᱫᱩᱱᱤᱭᱟᱹ ᱨᱮ ᱵᱤᱡᱽᱞᱤ ᱨᱮᱭᱟᱜ ᱠᱨᱟᱭᱥᱤᱥ ᱦᱩᱭ ᱠᱟᱱᱟ? ᱱᱚᱣᱟ ᱤᱫᱤ ᱠᱟᱛᱮ ᱜᱮ ᱛᱮᱦᱮᱧᱟᱜ ᱱᱚᱣᱟ ᱫᱚᱨᱵᱟᱨ᱾ ᱢᱮᱱᱠᱷᱟᱱ ᱤᱧ ᱥᱟᱶᱛᱮ ᱱᱤᱛᱚᱜ ᱯᱮᱲᱟ ᱠᱚ ᱡᱚᱯᱲᱟᱜᱼᱟ, ᱯᱮᱲᱟ ᱡᱚᱯᱲᱟᱣ ᱠᱟᱛᱮ ᱵᱚᱱ ᱜᱟᱞᱢᱟᱨᱟᱜᱼᱟ ᱡᱮ ᱪᱮᱫᱟᱜ ᱱᱚᱝᱠᱟᱱᱟᱜ ᱠᱨᱟᱭᱥᱤᱥ ᱪᱮᱫᱟᱜ ᱦᱩᱭᱩᱜ ᱠᱟᱱᱟ, ᱪᱮᱫ ᱟᱱᱟᱴ ᱮᱴᱠᱮᱴᱚᱬᱮ ᱢᱮᱱᱟᱜ ᱠᱟᱫᱟ, ᱛᱮᱦᱮᱧ ᱪᱮᱫᱟᱜ ᱯᱚᱱᱚᱛ ᱨᱮᱱ ᱦᱚᱲ ᱜᱮ, ᱡᱷᱟᱲᱠᱷᱚᱸᱰ ᱯᱚᱱᱚᱛ ᱨᱮᱱ ᱦᱚᱲ ᱜᱮ ᱪᱮᱫᱟᱜ ᱵᱤᱡᱽᱞᱤ ᱱᱟᱯᱟᱭ ᱥᱟᱺᱦᱤᱡ ᱛᱮ ᱵᱟᱠᱚ ᱧᱟᱢ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱱᱤᱛᱚᱜ ᱡᱟᱦᱟᱸ ᱞᱮᱠᱟᱱᱟᱜ ᱥᱤᱪᱩᱭᱮᱥᱚᱱ, ᱢᱮᱱ ᱜᱟᱱᱚᱜᱼᱟ ᱞᱚᱞᱚ ᱥᱤᱛᱩᱝ ᱢᱟ ᱡᱟᱹᱥᱛᱤ ᱠᱟᱱ ᱜᱮᱭᱟ ᱯᱚᱱᱚᱛ ᱨᱮ, ᱥᱟᱶᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱢᱤᱫᱴᱟᱝ ᱵᱟᱦᱨᱮ ᱨᱮ ᱢᱤᱫᱴᱟᱝ ᱦᱚᱲ ᱡᱚᱠᱷᱚᱱᱮ ᱠᱟᱹᱢᱤᱭᱮᱫᱟᱭ, ᱠᱟᱹᱢᱤ ᱠᱟᱛᱮ ᱡᱚᱠᱷᱚᱱ ᱟᱹᱭᱩᱵ ᱵᱤᱨ ᱚᱲᱟᱜ ᱛᱮ ᱥᱮᱴᱮᱨᱚᱜ ᱠᱟᱱᱟ, ᱥᱮᱴᱮᱨ ᱠᱟᱛᱮ ᱩᱱᱤ ᱡᱚᱠᱷᱚᱱ ᱩᱭᱦᱟᱹᱨᱮᱫ ᱠᱟᱱᱟ ᱡᱮ ᱵᱟᱝ, ᱱᱤᱛᱚᱜ ᱚᱲᱟᱜ ᱤᱧ ᱪᱟᱞᱟᱜᱼᱟ, ᱠᱟᱹᱴᱤᱡ ᱨᱤᱞᱮᱠᱥ ᱤᱧ ᱵᱩᱡᱷᱟᱹᱣᱟ, ᱢᱟᱱᱮ ᱟᱨᱟᱢ ᱧᱚᱜ ᱤᱧ ᱵᱩᱡᱷᱟᱹᱣᱟ, ᱢᱮᱱᱠᱷᱟᱱ ᱚᱲᱟᱜ ᱡᱚᱠᱷᱚᱱ ᱪᱟᱞᱟᱣ ᱠᱟᱛᱮ ᱩᱱᱤ ᱦᱤᱡᱩᱜ ᱠᱟᱱᱟ, ᱩᱱ ᱜᱷᱟᱹᱲᱤᱡ ᱩᱱᱤ ᱱᱟᱯᱟᱭ ᱥᱟᱺᱦᱤᱡ ᱩᱱᱤ ᱵᱟᱭ ᱪᱟᱞᱟᱣ ᱫᱟᱲᱮᱭᱟᱜ ᱠᱟᱱᱟ, ᱩᱱᱤ ᱱᱟᱯᱟᱭ ᱥᱟᱺᱦᱤᱡ ᱚᱲᱟᱜ ᱨᱮ ᱵᱟᱭ ᱛᱟᱦᱮᱱ ᱠᱟᱱᱟ᱾ ᱪᱮᱫᱟᱜ ᱥᱮ ᱵᱤᱡᱽᱞᱤ ᱵᱟᱝ ᱛᱟᱦᱮᱱ ᱠᱟᱱᱟ᱾ ᱥᱟᱶᱛᱮ ᱢᱤᱫᱴᱮᱱ ᱢᱟᱨᱟᱝ ᱠᱟᱛᱷᱟ, ᱱᱤᱛᱚᱜ ᱡᱟᱦᱟᱸ ᱞᱮᱠᱟ ᱵᱚᱱ ᱧᱮᱞᱮᱫ ᱠᱟᱱᱟ ᱡᱮ ᱱᱤᱛᱚᱜ ᱟᱹᱭᱩᱵ ᱵᱤᱨ ᱟᱹᱭᱩᱵᱚᱜ ᱠᱟᱱᱟ, ᱵᱤᱡᱽᱞᱤ ᱵᱟᱝ ᱛᱟᱦᱮᱱ ᱠᱟᱱᱟ᱾ ᱵᱤᱡᱽᱞᱤ ᱵᱟᱝ ᱛᱟᱦᱮᱱ ᱠᱷᱟᱹᱛᱤᱨ ᱛᱮ ᱦᱚᱲ, ᱜᱤᱫᱽᱨᱟᱹ ᱠᱚ ᱱᱟᱯᱟᱭ ᱥᱟᱺᱦᱤᱡ ᱵᱟᱠᱚ ᱯᱟᱲᱦᱟᱣ ᱫᱟᱲᱮᱭᱟᱜ ᱠᱟᱱᱟ᱾ ᱱᱚᱣᱟ ᱠᱚ ᱤᱫᱤ ᱠᱟᱛᱮ ᱤᱧ ᱥᱟᱶᱛᱮ ᱱᱤᱛᱚᱜ ᱡᱚᱯᱲᱟᱣ ᱢᱮᱱᱟᱜ ᱠᱟᱫᱮᱭᱟ ᱡᱟᱢᱥᱮᱫᱽᱯᱩᱨ ᱠᱷᱚᱱᱟᱜ ᱜᱮ, ᱡᱟᱦᱟᱸ ᱨᱮ ᱱᱤᱛ 24 ᱜᱷᱚᱱᱴᱟ ᱨᱮ 5 ᱠᱷᱚᱱ 6 ᱜᱷᱚᱱᱴᱟ ᱵᱤᱡᱽᱞᱤ ᱠᱚ ᱧᱟᱢᱮᱫ ᱠᱟᱱᱟ᱾ ᱡᱟᱢᱥᱮᱫᱽᱯᱩᱨ ᱠᱷᱚᱱ ᱯᱮᱲᱟ ᱡᱚᱯᱲᱟᱣ ᱠᱟᱱᱟᱭ ᱠᱨᱤᱥᱱᱟ ᱦᱟᱸᱥᱫᱟ ᱜᱚᱢᱠᱮ, ᱥᱟᱶᱛᱟ ᱥᱩᱥᱟᱹᱨᱤᱭᱟᱹ᱾ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ, ᱡᱚᱦᱟᱨ, ᱡᱚᱦᱟᱨ᱾ ᱜᱚᱢᱠᱮ, ᱡᱟᱦᱟᱸ ᱞᱮᱠᱟᱱᱟᱜ ᱟᱱᱟᱴ, ᱤᱧ ᱟᱢ ᱴᱷᱮᱱ ᱱᱚᱣᱟᱧ ᱠᱩᱞᱤ ᱢᱮᱭᱟ ᱡᱮ ᱟᱢ ᱢᱟ ᱡᱟᱢᱥᱮᱫᱽᱯᱩᱨ ᱨᱮ ᱢᱮᱱᱟᱢ ᱠᱟᱜ ᱢᱮᱭᱟ ᱟᱨ ᱡᱟᱢᱥᱮᱫᱽᱯᱩᱨ ᱨᱮ ᱡᱟᱦᱟᱸ ᱞᱮᱠᱟ ᱟᱞᱮ ᱱᱤᱭᱩᱡᱽ ᱞᱮ ᱠᱚᱵᱷᱟᱨᱮᱫ ᱠᱟᱱᱟ, ᱛᱚ ᱡᱟᱢᱥᱮᱫᱽᱯᱩᱨ ᱨᱮᱭᱟᱜ ᱱᱤᱛᱚᱜ ᱤᱞᱮᱠᱴᱨᱤᱥᱤᱴᱤ ᱨᱮᱭᱟᱜ ᱪᱮᱫ ᱵᱮᱵᱚᱥᱛᱷᱟ ᱢᱮᱱᱟᱜ ᱠᱟᱫᱟ? ᱪᱮᱫ ᱞᱮᱠᱟ ᱟᱱᱟᱴ ᱥᱮ ᱪᱮᱫ ᱞᱮᱠᱟ ᱱᱟᱯᱟᱭ ᱨᱮᱜᱮ ᱢᱮᱱᱟᱜ ᱠᱟᱜ ᱯᱮᱭᱟ ᱜᱚᱢᱠᱮ? ᱛᱮᱦᱮᱧᱟᱜ ᱱᱤᱛᱚᱜ ᱡᱟᱦᱟᱸ ᱱᱚᱣᱟ ᱥᱤᱛᱩᱝ ᱫᱤᱱ ᱟᱨ ᱱᱚᱣᱟ ᱜᱚᱨᱚᱢ ᱫᱤᱱ, ᱱᱚᱣᱟ ᱥᱟᱢᱟᱨ ᱥᱤᱡᱚᱱ ᱨᱮ ᱡᱟᱦᱟᱸ ᱞᱮᱠᱟ ᱯᱚᱡᱤᱥᱚᱱ ᱢᱮᱱᱟᱜᱼᱟ, ᱤᱞᱮᱠᱴᱨᱤᱥᱤᱴᱤ ᱨᱮᱱᱟᱜ ᱟᱹᱰᱤ ᱠᱷᱟᱨᱟᱯ ᱚᱵᱚᱥᱛᱷᱟ ᱪᱟᱞᱟᱜ ᱠᱟᱱᱟ᱾ ᱟᱨ ᱡᱷᱟᱲᱠᱷᱚᱸᱰ ᱨᱮ, ᱚᱱᱟ ᱦᱚᱸ ᱡᱟᱢᱥᱮᱫᱽᱯᱩᱨ ᱞᱮᱠᱟᱱ ᱡᱟᱭᱜᱟ, ᱱᱚᱣᱟ ᱤᱱᱰᱟᱥᱴᱨᱤ ᱮᱨᱤᱭᱟ ᱨᱮ ᱟᱞᱮ 24 ᱜᱷᱚᱱᱴᱟ ᱨᱮ ᱢᱚᱴᱟᱢᱩᱴᱤ 5 ᱠᱷᱚᱱ 6 ᱜᱷᱚᱱᱴᱟ ᱜᱮᱞᱮ ᱧᱟᱢᱮᱜᱼᱟ ᱨᱮᱜᱩᱞᱟᱨ ᱫᱚ᱾ ᱟᱨ ᱧᱤᱫᱟᱹ ᱢᱟ ᱟᱹᱰᱤ ᱢᱩᱥᱠᱤᱞ ᱠᱟᱱᱟ ᱡᱟᱹᱯᱤᱫ ᱦᱚᱸ, ᱟᱨ ᱞᱟᱭᱤᱱ ᱜᱮ ᱵᱟᱭ ᱛᱟᱦᱮᱱ ᱠᱟᱱᱟ᱾ ᱦᱤᱡᱩᱜ ᱠᱟᱱᱟ 1 ᱜᱷᱚᱱᱴᱟ, ᱪᱟᱞᱟᱜ ᱠᱟᱱᱟ 2 ᱜᱷᱚᱱᱴᱟ, ᱚᱱᱠᱟ ᱜᱮ ᱟᱯ ᱰᱟᱣᱩᱱᱚᱜ ᱠᱟᱱᱟ, ᱟᱯ ᱰᱟᱣᱩᱱ ᱦᱤᱡᱩᱜ ᱥᱮᱱᱚᱜ ᱠᱟᱱᱟ᱾ ᱛᱚ ᱱᱚᱣᱟ ᱯᱨᱚᱵᱞᱮᱢ ᱪᱟᱞᱟᱜ ᱠᱟᱱᱟ ᱡᱟᱢᱥᱮᱫᱽᱯᱩᱨ ᱨᱮ᱾ ᱰᱤᱵᱷᱤᱥᱤ ᱡᱟᱦᱟᱸ ᱛᱤᱱᱟᱹᱜ ᱜᱮ ᱱᱚᱣᱟ ᱜᱚᱵᱷᱚᱨᱱᱢᱮᱱᱴ ᱥᱟᱯᱞᱟᱭ ᱮᱨᱤᱭᱟ ᱨᱮ, ᱱᱚᱣᱟ ᱨᱮᱫᱚ ᱟᱹᱵᱤᱱ 5 ᱠᱷᱚᱱ 6 ᱜᱷᱚᱱᱴᱟ ᱜᱮ ᱵᱤᱡᱽᱞᱤ ᱧᱟᱢᱚᱜ ᱠᱟᱱᱟ᱾ ᱵᱟᱠᱤ ᱴᱟᱣᱩᱱᱥᱤᱯ ᱨᱮ ᱡᱟᱦᱟᱸ ᱨᱮ ᱠᱳᱢᱯᱟᱱᱤ, ᱚᱸᱰᱮ ᱱᱳᱴᱤᱯᱷᱟᱭᱤᱰ ᱮᱨᱤᱭᱟ ᱢᱮᱱᱟᱜᱼᱟ, ᱚᱱᱟ ᱱᱳᱴᱤᱯᱷᱟᱭᱤᱰ ᱮᱨᱤᱭᱟ ᱨᱮᱫᱚ ᱨᱮᱜᱩᱞᱟᱨ ᱜᱮ ᱟᱨ ᱠᱚᱱᱴᱤᱱᱤᱭᱩ ᱚᱸᱰᱮ ᱵᱤᱡᱽᱞᱤ ᱚᱸᱰᱮ ᱫᱚ ᱥᱟᱯᱞᱟᱭ ᱪᱟᱞᱟᱜ ᱠᱟᱱᱟ᱾ ᱛᱚ ᱱᱚᱣᱟ ᱱᱚᱰᱮ ᱵᱷᱮᱫᱽ ᱵᱷᱟᱣ ᱪᱟᱞᱟᱜ ᱠᱟᱱᱟ ᱡᱮ ᱠᱳᱢᱯᱟᱱᱤ ᱮᱨᱤᱭᱟ ᱨᱮ, ᱡᱟᱦᱟᱸ ᱫᱚ ᱴᱟᱣᱩᱱᱥᱤᱯ ᱮᱨᱤᱭᱟ ᱨᱮᱫᱚ ᱟᱹᱵᱤᱱ 24 ᱜᱷᱚᱱᱴᱟ ᱨᱮ 23 ᱜᱷᱚᱱᱴᱟ ᱵᱤᱡᱽᱞᱤ ᱠᱚ ᱧᱟᱢ ᱮᱫᱟ᱾ ᱞᱮᱠᱤᱱ ᱟᱞᱮ ᱫᱚ ᱱᱚᱰᱮ ᱫᱚ ᱡᱟᱦᱟᱸ ᱡᱮ ᱜᱚᱵᱷᱚᱨᱱᱢᱮᱱᱴ ᱡᱟᱦᱟᱸ ᱥᱟᱯᱞᱟᱭ ᱢᱮᱱᱟᱜᱼᱟ, ᱰᱤᱵᱷᱤᱥᱤ ᱡᱟᱦᱟᱸ ᱢᱤᱫᱴᱤᱡ ᱢᱮᱱᱟᱜᱼᱟ, ᱱᱚᱣᱟ, ᱦᱮᱸ, ᱱᱚᱰᱮ ᱡᱟᱦᱟᱸ ᱜᱮ ᱰᱤᱵᱷᱤᱥᱤ ᱥᱟᱯᱞᱟᱭ ᱯᱟᱣᱟᱨ ᱢᱮᱱᱟᱜᱼᱟ, ᱱᱚᱣᱟ ᱮᱨᱤᱭᱟ ᱨᱮᱫᱚ 5 ᱠᱷᱚᱱ 6 ᱜᱷᱚᱱᱴᱟ ᱜᱮ ᱵᱤᱡᱽᱞᱤ ᱞᱮ ᱧᱟᱢᱟ᱾ ᱛᱚ ᱱᱚᱣᱟ ᱯᱚᱡᱤᱥᱚᱱ ᱨᱮ ᱟᱞᱮ ᱢᱮᱱᱟᱜ ᱞᱮᱭᱟ ᱟᱹᱰᱤ ᱫᱩᱠ ᱨᱮ ᱟᱨ ᱟᱹᱰᱤ ᱦᱟᱨᱠᱮᱛ ᱨᱮ᱾ ᱜᱤᱫᱽᱨᱟᱹ ᱯᱟᱲᱦᱟᱣ ᱵᱟᱠᱚ ᱯᱟᱲᱦᱟᱣ ᱫᱟᱲᱮᱭᱟᱜ ᱠᱟᱱᱟ ᱟᱨ ᱟᱞᱮ ᱦᱚᱸ ᱡᱩᱫᱤ ᱵᱟᱦᱨᱮ ᱠᱷᱚᱱ ᱞᱮ ᱦᱤᱡᱩᱜ ᱠᱟᱱᱟ ᱟᱨᱟᱢ ᱞᱟᱹᱜᱤᱫ ᱛᱮ, ᱚᱱᱟ ᱟᱨᱟᱢ ᱦᱚᱸ ᱵᱟᱞᱮ ᱧᱟᱢ ᱫᱟᱲᱮᱭᱟᱜ ᱠᱟᱱᱟ᱾ ᱛᱚ ᱟᱞᱮ ᱛᱮᱦᱮᱧ ᱱᱚᱣᱟ ᱵᱷᱮᱫᱽ ᱵᱷᱟᱣ ᱡᱮ ᱢᱤᱫᱴᱤᱡ ᱫᱤᱥᱚᱢ ᱨᱮ, ᱢᱤᱫᱴᱤᱡ ᱡᱟᱭᱜᱟ ᱨᱮ ᱡᱮ ᱵᱟᱨ ᱱᱩᱠᱩ ᱴᱟᱣᱩᱱ ᱨᱮᱢᱟ ᱪᱷᱟᱹᱛᱤᱠ ᱠᱚᱜᱮ ᱡᱟᱹᱥᱛᱤ ᱢᱮᱱᱟᱜ ᱠᱚᱣᱟ, ᱛᱚ ᱪᱷᱟᱹᱛᱤᱠ ᱠᱚ ᱞᱟᱹᱜᱤᱫ ᱫᱚ ᱟᱞᱟᱫᱟ ᱯᱷᱮᱥᱤᱞᱤᱴᱤ ᱟᱨ ᱱᱚᱰᱮ ᱨᱩᱨᱟᱞ ᱮᱨᱤᱭᱟ ᱞᱟᱹᱜᱤᱫ ᱟᱞᱟᱫᱟ ᱯᱷᱮᱥᱤᱞᱤᱴᱤ ᱢᱮᱱᱟᱜᱼᱟ᱾ ᱱᱚᱝᱠᱟ ᱵᱷᱮᱫᱽᱵᱷᱟᱣ ᱱᱚᱰᱮ ᱧᱮᱞᱚᱜᱚᱜ ᱠᱟᱱᱟ᱾ ᱱᱚᱣᱟ ᱫᱚ ᱞᱮᱠ ᱚᱯᱷ ᱯᱚᱞᱤᱴᱤᱠᱟᱞ ᱱᱚᱣᱟ ᱠᱚᱱᱥᱟᱥᱱᱮᱥ ᱭᱟ ᱢᱮᱱ ᱵᱮᱱ ᱢᱤᱥᱢᱮᱱᱮᱡᱽᱢᱮᱱᱴ᱾ ᱱᱚᱣᱟ ᱫᱚ ᱯᱩᱨᱟᱹ ᱫᱤᱥᱚᱢ ᱨᱮ ᱢᱤᱥᱢᱮᱱᱮᱡᱽᱢᱮᱱᱴ᱾ ᱱᱩᱠᱩ ᱯᱚᱞᱤᱴᱤᱥᱤᱭᱟᱱ ᱠᱚᱠᱚ ᱱᱚᱰᱮ ᱵᱤᱡᱽᱱᱮᱥ ᱮᱫᱼᱟ, ᱱᱚᱣᱟ ᱜᱮ ᱧᱮᱞ ᱧᱟᱢᱚᱜ ᱠᱟᱱᱟ᱾ ᱮᱠᱟᱞ ᱜᱚᱝᱠᱮ, ᱡᱟᱦᱟᱸ ᱞᱮᱠᱟ ᱵᱮᱱ ᱢᱮᱱ ᱠᱮᱜᱼᱟ ᱡᱮ ᱱᱤᱛᱚᱜ 24 ᱜᱷᱚᱱᱴᱟ ᱨᱮ 5 ᱠᱷᱚᱱ 6 ᱜᱷᱚᱱᱴᱟ ᱵᱤᱡᱽᱞᱤ ᱧᱟᱢᱚᱜ ᱠᱟᱱᱟ᱾ ᱢᱤᱫᱴᱮᱡ ᱠᱟᱛᱷᱟ ᱢᱮᱱᱟᱜ ᱠᱟᱫᱟ ᱜᱚᱝᱠᱮ, ᱱᱤᱛᱚᱜ ᱡᱟᱦᱟᱸ ᱞᱮᱠᱟ ᱧᱮᱞ ᱜᱟᱱᱚᱜ ᱠᱟᱱᱟ, ᱡᱷᱟᱲᱠᱷᱚᱸᱰ ᱨᱮ ᱱᱤᱛᱚᱜ 4800 ᱠᱷᱚᱱ ᱦᱚᱸ ᱡᱟᱹᱥᱛᱤ ᱢᱮᱜᱟᱣᱟᱴ ᱵᱤᱡᱽᱞᱤ ᱛᱮᱭᱟᱨᱚᱜ ᱠᱟᱱᱟ ᱯᱟᱨ ᱰᱮ᱾ ᱛᱚ ᱮᱱᱠᱷᱟᱱ ᱱᱚᱝᱠᱟᱱᱟᱜ ᱟᱱᱟᱴ ᱥᱮ ᱱᱚᱝᱠᱟᱱᱟᱜ ᱮᱴᱠᱮᱴᱚᱬᱮ ᱪᱮᱫᱟᱜ ᱱᱩᱱᱟᱹᱜ ᱜᱟᱱ ᱦᱚᱲ ᱟᱯᱮ ᱯᱮ ᱱᱚᱝᱠᱟ ᱯᱮ ᱥᱟᱦᱟᱣᱮᱫ ᱠᱟᱱᱟ? ᱜᱚᱝᱠᱮ, ᱱᱚᱣᱟ ᱤᱫᱤ ᱠᱟᱛᱮ ᱟᱢ ᱴᱷᱮᱱ ᱱᱚᱣᱟ ᱠᱩᱠᱞᱤᱧ ᱫᱚᱦᱚᱭᱮᱫᱟ᱾ ᱱᱚᱣᱟ ᱚᱱᱟ ᱞᱟᱹᱜᱤᱫ ᱱᱚᱝᱠᱟ ᱦᱩᱭᱩᱜ ᱠᱟᱱᱟ, ᱱᱚᱰᱮ ᱫᱚ ᱵᱤᱡᱽᱞᱤ ᱨᱮᱱᱟᱜ ᱫᱚ ᱯᱨᱚᱵᱞᱮᱢ ᱫᱚ ᱵᱟᱹᱱᱩᱜ ᱟᱱᱟᱝ᱾ ᱯᱨᱚᱵᱞᱮᱢ ᱫᱚ ᱱᱚᱰᱮ ᱫᱚ ᱯᱚᱞᱤᱴᱤᱥᱤᱭᱟᱱ ᱠᱚ ᱡᱟᱦᱟᱸ ᱡᱮ ᱯᱟᱵᱽᱞᱤᱠ ᱠᱚ ᱥᱟᱶ ᱠᱚ ᱱᱚᱰᱮ ᱠᱚ ᱱᱚᱰᱮ ᱰᱤᱯᱞᱳᱢᱮᱥᱤ ᱠᱚ ᱠᱷᱮᱞᱮᱜᱼᱟ᱾ ᱟᱨ ᱱᱚᱣᱟ ᱡᱟᱦᱟᱸ ᱜᱮ ᱤᱞᱮᱠᱴᱨᱤᱥᱤᱴᱤ ᱯᱨᱚᱰᱟᱠᱥᱚᱱ ᱦᱩᱭᱩᱜ ᱠᱟᱱᱟ, ᱪᱟᱦᱮ ᱱᱚᱰᱮ ᱠᱳᱢᱯᱟᱱᱤ ᱯᱨᱚᱰᱟᱠᱥᱚᱱ ᱮᱫ ᱮ, ᱯᱨᱟᱭᱵᱷᱮᱴ ᱨᱩᱯ ᱛᱮ ᱱᱚᱰᱮ ᱟᱹᱰᱤ ᱜᱟᱱ ᱠᱳᱢᱯᱟᱱᱤ ᱯᱨᱚᱰᱟᱠᱥᱚᱱ ᱮᱫ ᱟᱭ᱾ ᱱᱤᱞᱟᱧᱪᱚᱞ ᱥᱴᱤᱞ ᱯᱞᱟᱱᱴ ᱢᱮᱱᱟᱜᱼᱟ, ᱟᱫᱷᱩᱱᱤᱠ ᱥᱴᱤᱞ, ᱱᱚᱣᱟ ᱯᱟᱣᱟᱨ ᱯᱞᱟᱱᱴ ᱢᱮᱱᱟᱜᱼᱟ, ᱴᱟᱴᱟ ᱯᱟᱣᱟᱨ ᱯᱞᱟᱱᱴ ᱢᱮᱱᱟᱜᱼᱟ᱾ ᱛᱚ ᱫᱩᱱᱤᱭᱟᱹ ᱵᱷᱳᱨ ᱨᱮᱱᱟᱜ ᱯᱟᱣᱟᱨ ᱯᱞᱟᱱᱴ ᱢᱮᱱᱟᱜᱼᱟ, ᱯᱨᱟᱭᱵᱷᱮᱴ ᱪᱟᱞᱟᱜ ᱠᱟᱱᱟ᱾ ᱛᱚ ᱱᱚᱣᱟ ᱯᱟᱣᱟᱨ ᱨᱮᱱᱟᱜ ᱡᱟᱦᱟᱸ ᱛᱤᱱᱟᱹᱜ ᱜᱮ ᱡᱮᱱᱟᱨᱮᱥᱚᱱ ᱦᱩᱭᱩᱜ ᱠᱟᱱᱟ, ᱱᱚᱣᱟ ᱯᱟᱣᱟᱨ ᱦᱚᱸᱛᱚ ᱟᱫᱟᱨ ᱥᱴᱮᱴ ᱠᱚᱜᱮ ᱱᱚᱰᱮ ᱥᱟᱯᱞᱟᱭᱮᱜᱼᱟ᱾ ᱛᱚ ᱮᱜᱽᱨᱤᱢᱮᱱᱴ ᱡᱟᱦᱟᱸ ᱢᱮᱱᱟᱜᱼᱟ, ᱱᱚᱰᱮ ᱛᱤᱱᱟᱹᱜ ᱯᱟᱨᱥᱮᱱᱴ ᱟᱡ 30% ᱛᱚ ᱠᱚᱢ ᱥᱮ ᱠᱚᱢ ᱮᱢ ᱫᱚᱨᱠᱟᱨ ᱛᱟᱦᱮᱸ ᱠᱟᱱᱟ᱾ ᱛᱚ ᱵᱤᱡᱽᱞᱤ ᱨᱮᱱᱟᱜ ᱫᱚ ᱠᱟᱹᱢᱤ ᱫᱚ ᱵᱟᱭ ᱦᱩᱭᱩᱜᱼᱟ᱾ ᱟᱨ ᱱᱚᱰᱮ ᱛᱷᱟᱨᱢᱟᱞ ᱯᱟᱣᱟᱨ ᱟᱹᱰᱤ ᱜᱟᱱ ᱢᱮᱱᱟᱜᱼᱟ, ᱱᱚᱰᱮ ᱟᱹᱵᱤᱱᱟᱜ ᱰᱤᱵᱤᱥᱤ ᱢᱮᱱᱟᱜᱼᱟ, ᱛᱮᱱᱩᱜᱷᱟᱴ ᱢᱮᱱᱟᱜᱼᱟ, ᱯᱟᱛᱨᱟᱛᱩ ᱢᱮᱱᱟᱜᱼᱟ᱾ ᱛᱚ ᱱᱚᱝᱠᱟᱱᱟᱜ ᱱᱚᱣᱟ ᱯᱮᱭᱟ ᱡᱟᱦᱟᱸ ᱱᱚᱣᱟ ᱯᱟᱣᱟᱨ ᱯᱨᱚᱰᱟᱠᱥᱚᱱ ᱯᱚᱭᱮᱱᱴ ᱢᱮᱱᱟᱜᱼᱟ, ᱱᱚᱣᱟ ᱯᱟᱣᱟᱨ ᱯᱨᱚᱰᱟᱠᱥᱚᱱ ᱯᱚᱭᱮᱱᱴ ᱠᱷᱚᱱ ᱦᱚᱸᱛᱚ ᱥᱟᱯᱷᱤᱥᱤᱭᱮᱱᱴ ᱵᱤᱡᱽᱞᱤ ᱢᱮᱱᱟᱜᱼᱟ᱾ ᱱᱚᱣᱟ ᱠᱚ ᱡᱮᱛᱮ ᱫᱤᱞᱞᱤ ᱟᱨ ᱪᱟᱞᱟᱜ ᱠᱟᱱᱟ, ᱜᱩᱡᱽᱨᱟᱴ, ᱠᱮᱨᱟᱞ ᱪᱟᱞᱟᱜ ᱠᱟᱱᱟ᱾ ᱛᱚ ᱡᱷᱟᱲᱠᱷᱚᱸᱰ ᱞᱟᱹᱜᱤᱫ ᱫᱚ ᱤᱱᱟᱹ ᱠᱷᱟᱱ ᱪᱮᱫ ᱛᱟᱦᱮᱸᱭᱮᱱᱟ? ᱛᱚ ᱡᱷᱟᱲᱠᱷᱚᱸᱰ ᱨᱮ ᱡᱟᱦᱟᱸ ᱛᱤᱱᱟᱹᱜ ᱫᱚᱨᱠᱟᱨ ᱠᱟᱱᱟ ᱡᱮ ᱟᱹᱵᱤᱱ 240 ᱢᱮᱜᱟᱣᱟᱴ ᱟᱥᱯᱟᱥ ᱱᱤᱛᱚᱜ ᱫᱚᱨᱠᱟᱨ ᱠᱟᱱᱟ, ᱛᱚ ᱤᱱᱟᱹ ᱢᱟ ᱥᱟᱯᱷᱤᱥᱤᱭᱮᱱᱴ ᱠᱚ ᱮᱢ ᱫᱟᱲᱮᱭᱟᱜᱼᱟ᱾ ᱛᱚ ᱱᱚᱰᱮ ᱯᱟᱵᱽᱞᱤᱠ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱚᱠᱟᱨᱮ ᱯᱨᱚᱵᱞᱮᱢ ᱦᱤᱡᱩᱜ ᱠᱟᱱᱟ, ᱚᱱᱟ ᱯᱨᱚᱵᱞᱮᱢ ᱜᱮ ᱵᱟᱝ ᱠᱚ ᱴᱷᱤᱠᱟᱹ ᱫᱟᱲᱮᱭᱟᱜ ᱠᱟᱱᱟ ᱯᱟᱵᱽᱞᱤᱠ᱾ ᱟᱨ ᱯᱟᱵᱽᱞᱤᱠ ᱚᱱᱟᱛᱮ ᱢᱟᱱᱮ ᱱᱚᱰᱮ ᱢᱩᱨᱠᱷᱩ ᱠᱚ ᱵᱮᱱᱟᱣ ᱟᱠᱟᱫ ᱠᱚᱣᱟ᱾ ᱟᱨ ᱯᱚᱞᱤᱴᱤᱥᱤᱭᱟᱱ ᱫᱚ ᱠᱳᱢᱯᱟᱱᱤ ᱥᱟᱶ ᱢᱮᱥᱟ ᱠᱟᱛᱮᱫ ᱚᱱᱟ ᱫᱚ ᱟᱠᱚ ᱠᱚ ᱮᱴᱟᱜ ᱨᱮᱠᱚ ᱚᱱᱟ ᱫᱚᱠᱚ ᱵᱤᱡᱽᱱᱮᱥ ᱮᱫᱼᱟ᱾ ᱵᱤᱡᱽᱞᱤ ᱨᱮᱱᱟᱜ ᱫᱚ ᱠᱟᱹᱢᱤ ᱫᱚ ᱵᱟᱹᱱᱩᱜ ᱟᱱᱟ, ᱚᱱᱟ ᱠᱚᱭᱞᱟ ᱨᱮᱱᱟᱜ ᱠᱟᱹᱢᱤ ᱢᱮᱱᱟᱜᱼᱟ᱾ ᱠᱚᱭᱞᱟ ᱨᱮᱱᱟᱜ ᱦᱚᱸ ᱡᱮᱛᱮᱭᱟᱜ ᱜᱮ ᱴᱷᱤᱠ ᱜᱮ ᱢᱮᱱᱟᱜᱼᱟ, ᱵᱚᱨᱚᱝ ᱪᱚ ᱰᱤᱥᱯᱞᱮᱥᱢᱮᱱᱴ ᱦᱩᱭᱩᱜ ᱠᱟᱱᱟ, ᱨᱤᱦᱮᱵᱤᱞᱤᱴᱮᱥᱚᱱ ᱦᱩᱭᱩᱜ ᱠᱟᱱᱟ, ᱚᱱᱟ ᱨᱮᱠᱚ ᱡᱟᱦᱟᱸ ᱜᱮ ᱢᱤᱥᱢᱮᱱᱮᱡᱽᱢᱮᱱᱴ ᱮᱫᱼᱟ ᱠᱚ, ᱚᱱᱟ ᱫᱚ ᱚᱱᱟ ᱠᱚ ᱡᱮᱛᱮ ᱠᱚ ᱵᱚᱱᱫᱚᱨ ᱵᱟᱸᱴᱮᱜᱼᱟ᱾ ᱯᱩᱭᱥᱟᱹ ᱠᱚ ᱦᱤᱡᱩᱜ ᱠᱟᱱᱟ ᱯᱩᱱᱚᱨᱵᱟᱥ ᱧᱩᱛᱩᱢ ᱛᱮ, ᱚᱱᱟ ᱦᱚᱸ ᱵᱟᱠᱚ ᱮᱢᱟ ᱠᱚ ᱠᱟᱱᱟ ᱟᱹᱫᱤᱵᱟᱹᱥᱤ ᱠᱚ᱾ ᱟᱹᱫᱤᱵᱟᱹᱥᱤᱭᱟᱜ ᱪᱷᱮᱛᱨᱚ ᱨᱮᱜᱮ ᱛᱚ ᱠᱚᱭᱞᱟ ᱢᱮᱱᱟᱜᱼᱟ᱾ ᱫᱷᱟᱱᱵᱟᱫᱽ ᱨᱮ ᱢᱮᱱᱵᱤᱱ, ᱡᱷᱟᱹᱨᱤᱭᱟᱹ ᱨᱮ, ᱫᱷᱟᱱᱵᱟᱫᱽ ᱨᱮᱱᱟᱜ ᱡᱷᱟᱹᱨᱤᱭᱟᱹ ᱨᱮ ᱢᱮᱱᱵᱤᱱ, ᱵᱳᱠᱟᱨᱳ ᱨᱮ ᱢᱮᱱᱵᱤᱱ, ᱥᱟᱱᱟᱢ ᱡᱤᱱᱤᱥ ᱜᱮ, ᱥᱟᱱᱟᱢ ᱢᱤᱱᱟᱨᱟᱞᱥ ᱜᱮ ᱟᱹᱫᱤᱵᱟᱹᱥᱤᱭᱟᱜ ᱦᱟᱥᱟ ᱞᱟᱛᱟᱨ ᱨᱮᱜᱮ ᱚᱱᱟ ᱠᱚ ᱢᱮᱱᱟᱜᱼᱟ᱾ ᱛᱚ ᱟᱹᱫᱤᱵᱟᱹᱥᱤ ᱠᱚ ᱤᱱᱟᱹ ᱠᱷᱟᱱ ᱟᱡ ᱛᱮᱦᱮᱧ ᱧᱩᱛᱟᱹᱛ ᱨᱮ ᱛᱟᱦᱮᱱᱟᱭ, ᱮᱠ ᱛᱚ ᱯᱚᱨᱭᱟᱵᱚᱨᱚᱱ ᱱᱚᱰᱮᱱᱟᱜ ᱱᱩᱠᱥᱟᱱᱮᱜᱼᱟᱭ᱾ ᱛᱚ ᱟᱹᱵᱤᱱ, ᱟᱹᱞᱤᱧ ᱱᱮ ᱦᱟᱹᱞᱤ ᱨᱮᱞᱤᱧ ᱪᱟᱞᱟᱣ ᱞᱮᱱᱟ ᱟᱹᱵᱤᱱ ᱫᱩᱢᱠᱟ ᱪᱷᱮᱛᱨᱚ ᱨᱮ, ᱚᱸᱰᱮ ᱯᱟᱪᱩᱣᱟᱲᱟ ᱮᱨᱤᱭᱟ ᱨᱮ, ᱚᱸᱰᱮ ᱤᱥᱴᱟᱨᱱ ᱠᱳᱞ ᱯᱷᱤᱞᱰ ᱢᱮᱱᱟᱜᱼᱟ, ᱚᱸᱰᱮ ᱛᱤᱱᱟᱹᱜ ᱞᱟᱠᱷ ᱫᱟᱨᱮ ᱠᱚᱠᱚ ᱪᱟᱵᱟ ᱠᱮᱜᱼᱟ᱾ ᱛᱚ ᱤᱱᱟᱹ ᱠᱷᱟᱱ ᱩᱱᱟᱹᱜ ᱞᱟᱠᱷ ᱫᱟᱨᱮ ᱡᱩᱫᱤ ᱪᱟᱵᱟᱭᱟ, ᱤᱱᱟᱹ ᱠᱷᱟᱱ ᱜᱞᱳᱵᱟᱞ ᱣᱟᱨᱢᱤᱝ ᱢᱟ ᱵᱟᱲᱦᱟᱜ ᱜᱮᱭᱟ᱾ ᱜᱞᱳᱵᱟᱞ ᱣᱟᱨᱢᱤᱝ ᱵᱟᱲᱦᱟᱜᱼᱟ, ᱟᱡ ᱫᱚ ᱯᱨᱚᱰᱟᱠᱥᱚᱱ ᱟᱭ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭᱮᱫ ᱠᱟᱱᱟ᱾ ᱤᱱᱟᱹ ᱠᱷᱟᱱ ᱚᱱᱠᱟᱛᱮ ᱱᱩᱠᱩ ᱚᱸᱰᱮ ᱵᱩᱡᱷᱟᱹᱣ ᱵᱤᱱ ᱟᱹᱫᱤᱵᱟᱹᱥᱤ ᱠᱚ ᱰᱤᱥᱯᱞᱮᱥᱢᱮᱱᱴ ᱪᱟᱵᱟ ᱠᱮᱫ ᱠᱚᱣᱟ ᱠᱚ, ᱱᱚᱜᱼᱚᱭ ᱱᱟ ᱜᱞᱳᱵᱟᱞ ᱣᱟᱨᱢᱤᱝ ᱦᱚᱸᱠᱚ ᱵᱟᱲᱦᱟᱣ ᱠᱮᱜᱼᱟ ᱟᱨ ᱟᱡ ᱫᱚ ᱯᱨᱚᱰᱟᱠᱥᱚᱱ ᱮᱜᱼᱟᱭ, ᱟᱨ ᱯᱨᱚᱰᱟᱠᱥᱚᱱ ᱠᱟᱛᱮ ᱵᱤᱡᱽᱞᱤ ᱨᱮᱱᱟᱜ ᱩᱯᱭᱳᱜᱽ ᱟᱨ ᱟᱡ ᱩᱯᱵᱷᱳᱜᱽ ᱟᱡ ᱫᱚ ᱯᱩᱨᱟᱹ ᱜᱮ ᱯᱩᱨᱟᱹᱭ ᱠᱚᱨᱟᱣᱮᱜᱼᱟ᱾ ᱤᱱᱟᱹ ᱠᱷᱟᱱ ᱱᱚᱰᱮ ᱢᱟ ᱥᱤᱫᱷᱟᱹ ᱥᱤᱫᱷᱟᱹ ᱴᱷᱤᱠᱟᱹᱜ ᱠᱟᱱᱟ ᱡᱮ ᱟᱵᱚ ᱟᱹᱫᱤᱵᱟᱹᱥᱤ ᱠᱚᱫᱚ ᱯᱩᱨᱟᱹ ᱮᱠᱫᱚᱢ ᱯᱩᱨᱤ ᱛᱟᱨᱟ ᱛᱮ ᱱᱚᱰᱮ ᱫᱚᱠᱚ ᱮᱠᱫᱚᱢ ᱠᱚ ᱵᱮᱠᱩᱵ ᱠᱚ ᱵᱮᱱᱟᱣᱮᱫ ᱵᱚᱱᱟ᱾ ᱟᱨ ᱟᱠᱚ ᱫᱚ ᱱᱚᱰᱮ ᱡᱟᱦᱟᱸ ᱯᱩᱸᱡᱤᱯᱟᱹᱛᱤ ᱠᱚ ᱵᱤᱡᱽᱞᱤ ᱠᱟᱨᱵᱟᱨ ᱠᱟᱛᱮᱫ ᱦᱚᱸ ᱟᱨᱵᱚ ᱠᱷᱟᱨᱵᱚ ᱴᱟᱠᱟ ᱠᱚ ᱠᱟᱢᱟᱣᱮᱜᱼᱟ᱾ ᱟᱨ ᱱᱚᱰᱮ ᱫᱚ ᱵᱟᱹᱠᱤ ᱫᱚ ᱡᱟᱦᱟᱸᱭᱮᱱ ᱜᱮᱠᱚ, ᱜᱚᱡ ᱮᱱ ᱠᱚ, ᱞᱚᱦᱚᱢ ᱮᱱ ᱠᱚ, ᱩᱥᱥᱮ ᱠᱳᱱᱳ ᱢᱚᱛᱞᱚᱵ ᱵᱟᱹᱱᱩᱜ ᱟᱱᱟᱝ᱾ ᱮᱠᱟᱞ, ᱡᱟᱦᱟᱸ ᱞᱮᱠᱟ ᱯᱚᱞᱤᱴᱤᱥᱤᱭᱟᱱ ᱠᱚᱠᱚ ᱤᱪᱪᱷᱟᱭ ᱠᱷᱟᱱ IAS ᱠᱚ ᱚᱯᱷᱤᱥ᱾ ᱮᱠᱟᱞ, ᱮᱠᱟᱞ᱾ ᱡᱟᱦᱟᱸ ᱞᱮᱠᱟ ᱟᱵᱮᱱ ᱵᱮᱱ ᱞᱟᱹᱭ ᱠᱮᱫ ᱜᱮᱭᱟ ᱰᱤᱥᱯᱞᱮᱥᱢᱮᱱᱴ, ᱛᱮᱦᱮᱧ ᱡᱩᱫᱤ ᱡᱷᱟᱲᱠᱷᱚᱸᱰ ᱡᱩᱫᱤ ᱢᱮᱱ ᱜᱟᱱᱚᱜ ᱠᱷᱟᱱ ᱫᱚ ᱟᱹᱰᱤ ᱜᱟᱱ ᱦᱩᱭᱩᱜ ᱠᱟᱱᱟ, ᱡᱮᱢᱚᱱ ᱥᱟᱱᱛᱟᱲ ᱯᱟᱨᱜᱟᱱᱟ ᱨᱮᱭᱟᱜ ᱦᱚᱸ ᱢᱮᱱ ᱜᱟᱱᱚᱜᱼᱟ᱾ ᱡᱟᱦᱟᱸ ᱞᱮᱠᱟ ᱱᱤᱛᱚᱜ ᱤᱭᱩᱱᱤᱭᱚᱱ ᱠᱚᱭᱞᱟ ᱢᱚᱱᱛᱨᱤ ᱱᱤᱛᱚᱜ ᱢᱮᱱᱟᱭ ᱠᱟᱫᱮᱭᱟ, ᱨᱟᱸᱪᱤ ᱨᱮ ᱢᱮᱱᱟᱭ ᱠᱟᱫᱮᱭᱟ, ᱱᱤᱛᱚᱜ ᱜᱟᱞᱢᱟᱨᱟᱜ ᱠᱟᱱᱟ, ᱡᱟᱦᱟᱸ ᱱᱤᱛᱚᱜ ᱮᱴᱠᱮᱴᱚᱬᱮ ᱱᱤᱛᱚᱜ ᱧᱮᱞ ᱧᱟᱢᱚᱜ ᱠᱟᱱᱟ ᱵᱤᱡᱽᱞᱤ ᱨᱮᱭᱟᱜ, ᱟᱨ ᱵᱟᱝ ᱱᱤᱛᱚᱜ ᱧᱮᱞᱚᱜ ᱠᱟᱱᱟ ᱫᱤᱞᱞᱤ ᱨᱮᱦᱚᱸ, ᱱᱤᱛᱚᱜ ᱧᱮᱞ ᱧᱟᱢᱚᱜ ᱠᱟᱱᱟ ᱫᱤᱞᱞᱤ ᱨᱮᱦᱚᱸ ᱟᱱᱟᱴ ᱞᱮᱠᱟᱱ ᱪᱤᱛᱟᱹᱨ᱾ ᱡᱩᱫᱤ ᱫᱤᱞᱞᱤ ᱨᱮᱦᱚᱸ ᱱᱚᱝᱠᱟᱱᱟᱜ ᱟᱱᱟᱴ ᱦᱩᱭ ᱞᱮᱱᱠᱷᱟᱱ ᱚᱸᱰᱮ ᱦᱚᱸ ᱢᱮᱱ ᱜᱟᱱᱚᱜᱼᱟ ᱢᱮᱴᱨᱳ ᱥᱟᱶᱛᱮ ᱟᱹᱰᱤᱜᱟᱱ ᱦᱚᱥᱯᱤᱴᱟᱞ ᱡᱟᱦᱟᱸ ᱢᱮᱱᱟᱜ ᱠᱟᱫᱟ ᱢᱟᱨᱟᱝ ᱢᱟᱨᱟᱝ, ᱱᱚᱣᱟ ᱨᱮᱦᱚᱸ ᱵᱟᱹᱲᱤᱡ ᱮᱥᱮᱨ ᱧᱟᱢ ᱫᱟᱲᱮᱭᱟᱜᱼᱟ᱾ ᱢᱮᱱᱠᱷᱟᱱ ᱢᱤᱫᱴᱮᱱ ᱜᱚᱢᱠᱮ ᱢᱮᱱᱟᱜ ᱠᱟᱫᱟ, ᱛᱮᱦᱮᱧ ᱡᱷᱟᱲᱠᱷᱚᱸᱰ ᱨᱮ ᱡᱩᱫᱤ 4000 ᱠᱷᱚᱱ ᱡᱟᱹᱥᱛᱤ ᱵᱤᱡᱽᱞᱤ, ᱢᱮᱜᱟᱣᱟᱴ ᱵᱤᱡᱽᱞᱤ ᱯᱟᱨ ᱰᱮ, ᱮᱵᱷᱨᱤ ᱰᱮ ᱡᱩᱫᱤ ᱛᱮᱭᱟᱨᱚᱜ ᱠᱟᱱᱟ, ᱛᱚ ᱪᱮᱫᱟᱜ ᱱᱩᱱᱟᱹᱜ ᱜᱟᱱ ᱮᱴᱠᱮᱴᱚᱬᱮ ᱧᱮᱞ ᱧᱟᱢᱚᱜ ᱠᱟᱱᱟ? ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮ ᱡᱩᱫᱤ ᱱᱩᱱᱟᱹᱜ ᱜᱟᱱ ᱵᱤᱡᱽᱞᱤ ᱛᱮᱭᱟᱨᱚᱜ ᱠᱟᱱᱟ ᱠᱷᱟᱱ, ᱡᱷᱟᱲᱠᱷᱚᱸᱰ ᱯᱚᱱᱚᱛ ᱨᱮᱱ ᱜᱮ ᱦᱚᱲ ᱪᱮᱫᱟᱜ ᱱᱟᱯᱟᱭ ᱥᱟᱹᱦᱤᱡ ᱵᱟᱝ ᱠᱚ ᱧᱟᱢᱮᱫ ᱠᱟᱱᱟ? ᱪᱮᱫᱟᱜ ᱱᱚᱰᱮ ᱨᱮᱭᱟᱜ ᱵᱤᱡᱽᱞᱤ ᱵᱟᱦᱨᱮ ᱨᱮᱠᱚ ᱮᱢᱟ ᱠᱚ ᱠᱟᱱᱟ? ᱪᱮᱫ ᱱᱚᱝᱠᱟᱱᱟᱜ ᱟᱱᱟᱴ ᱥᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ? ᱡᱷᱟᱲᱠᱷᱚᱸᱰ ᱢᱟ ᱵᱟᱲᱟᱭ ᱫᱟᱲᱮᱭᱟᱜ ᱠᱟᱱ ᱜᱮᱭᱟ ᱵᱚᱱ ᱡᱮ ᱡᱷᱟᱲᱠᱷᱚᱸᱰ ᱱᱤᱛᱚᱜ ᱱᱚᱣᱟ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ ᱥᱟᱱᱟᱢ ᱥᱚᱞᱦᱮᱭᱮᱫᱟ, ᱢᱮᱱᱠᱷᱟᱱ ᱧᱮᱞ ᱧᱟᱢᱚᱜ ᱠᱟᱱᱟ ᱡᱷᱟᱲᱠᱷᱚᱸᱰ ᱯᱚᱱᱚᱛ ᱨᱮ ᱠᱷᱟᱱᱤᱡᱽ ᱥᱚᱢᱯᱚᱫᱟ ᱠᱷᱚᱱ ᱤᱫᱤ ᱠᱟᱛᱮ ᱥᱟᱱᱟᱢ ᱞᱮᱠᱟᱱᱟᱜ ᱡᱤᱱᱤᱥ ᱢᱮᱱᱟᱜ ᱟᱠᱟᱫᱟ, ᱮᱱᱛᱮ ᱨᱮᱦᱚᱸ ᱪᱮᱫᱟᱜ ᱡᱷᱟᱲᱠᱷᱚᱸᱰ ᱯᱚᱱᱚᱛ ᱨᱮᱱ ᱦᱚᱲ ᱱᱩᱱᱟᱹᱜ ᱦᱟᱞᱮ ᱰᱟᱞᱮ ᱨᱮ ᱜᱚᱢᱠᱮ? ᱱᱚᱣᱟ ᱠᱚ ᱡᱮᱛᱮ ᱢᱤᱥᱢᱮᱱᱮᱡᱽᱢᱮᱱᱴ ᱠᱟᱱᱟ᱾ ᱟᱨ ᱱᱚᱰᱮ ᱡᱟᱦᱟᱸ ᱜᱮ ᱢᱮᱱᱟᱜ ᱠᱚᱣᱟ ᱠᱚᱨᱯᱳᱨᱮᱴ, ᱩᱱᱠᱩᱣᱟᱜ ᱫᱤᱥᱟ ᱱᱤᱨᱫᱮᱥ ᱛᱮᱜᱮ ᱡᱮᱛᱮᱭᱟᱜ ᱵᱤᱵᱷᱟᱜᱽ ᱪᱟᱞᱟᱜ ᱠᱟᱱᱟ, ᱪᱟᱦᱮ ᱥᱚᱨᱠᱟᱨ ᱢᱮᱱ ᱵᱤᱱ, ᱪᱟᱦᱮ ᱱᱚᱣᱟ ᱟᱹᱵᱤᱱᱟᱜ ᱵᱤᱡᱽᱞᱤ ᱵᱤᱛᱚᱨᱚᱱ ᱢᱮᱱ ᱵᱤᱱ, ᱪᱟᱦᱮ ᱰᱤᱥᱯᱞᱮᱥᱢᱮᱱᱴ ᱨᱮᱱᱟᱜ ᱢᱮᱱ ᱵᱤᱱ, ᱱᱚᱰᱮ ᱵᱤᱭᱩᱨᱳᱠᱨᱮᱴᱥ ᱜᱮ ᱥᱟᱱᱟᱢ ᱱᱤᱭᱚᱢ ᱠᱟᱹᱱᱩᱱ ᱠᱚ ᱵᱮᱱᱟᱣ ᱮᱫᱟ᱾ ᱟᱨ ᱵᱤᱭᱩᱨᱳᱠᱨᱮᱴᱥ ᱱᱚᱰᱮᱱᱟᱜ ᱵᱟᱠᱚ ᱪᱟᱦᱟᱣᱮᱫᱼᱟ ᱡᱮ ᱡᱷᱟᱲᱠᱷᱚᱸᱰ ᱨᱮᱱ ᱪᱟᱦᱮ ᱯᱩᱨᱟᱹ ᱵᱷᱟᱨᱚᱛ ᱨᱮᱱ ᱥᱤᱰᱩᱞ ᱮᱨᱤᱭᱟ ᱨᱮᱱ ᱟᱹᱫᱤᱵᱟᱹᱥᱤ ᱠᱚ ᱡᱮᱢᱚᱱ ᱠᱚ ᱞᱟᱦᱟᱜ ᱢᱟ, ᱩᱱᱠᱩ ᱱᱮᱭᱟᱭ ᱠᱚ ᱧᱟᱢ ᱢᱟ, ᱚᱱᱠᱟᱱᱟᱜ ᱡᱤᱱᱤᱥ ᱱᱩᱠᱩ ᱴᱷᱮᱱ ᱚᱱᱟ ᱠᱚᱱᱥᱮᱯᱴ ᱛᱟᱠᱚ ᱵᱟᱹᱱᱩᱜ ᱟᱱᱟᱝ, ᱵᱷᱤᱡᱚᱱ ᱛᱟᱠᱚ ᱵᱟᱹᱱᱩᱜ ᱟᱱᱟᱝ, ᱟᱨ ᱚᱱᱟ ᱤᱪᱪᱷᱟ ᱦᱚᱸ ᱛᱟᱠᱚ ᱵᱟᱹᱱᱩᱜ ᱟᱱᱟᱝ᱾ ᱚᱱᱟ ᱠᱷᱟᱹᱛᱤᱨ ᱛᱮ ᱯᱩᱨᱟᱹ ᱵᱷᱟᱨᱚᱛ ᱨᱮ ᱛᱮᱦᱮᱧ ᱦᱟᱹᱨᱤᱡ 74 ᱥᱟᱞ ᱦᱩᱭᱮᱱᱟ ᱟᱯᱷᱴᱟᱨ ᱤᱱᱰᱤᱯᱮᱱᱰᱮᱱᱴ, ᱛᱚ ᱟᱹᱫᱤᱵᱟᱹᱥᱤ ᱠᱚ ᱞᱟᱦᱟᱱᱛᱤ ᱞᱟᱹᱜᱤᱫ ᱡᱟᱦᱟᱸ ᱡᱮ ᱠᱚᱱᱥᱴᱤᱴᱤᱭᱩᱥᱚᱱ ᱨᱮ ᱟᱨᱴᱤᱠᱮᱞ 275 ᱮ ᱢᱮᱱᱮᱜᱼᱟ ᱥᱚᱧᱪᱤᱛ ᱱᱤᱫᱷᱤ, ᱦᱮᱸ ᱪᱮ, ᱴᱨᱟᱭᱵᱟᱞ ᱥᱟᱵ ᱯᱞᱟᱱ, ᱚᱸᱰᱮ ᱞᱟᱠᱷᱚ ᱠᱟᱨᱳᱲ ᱨᱩᱯᱤᱭᱟ, ᱢᱟᱱᱮ 30 ᱞᱟᱠᱷ ᱠᱟᱨᱳᱲ ᱦᱟᱹᱨᱤᱡ ᱴᱟᱠᱟ ᱱᱤᱨᱜᱟᱛᱚᱜ ᱠᱟᱱᱟ᱾ ᱟᱨ ᱚᱱᱟ ᱯᱩᱭᱥᱟᱹ ᱦᱚᱸ ᱛᱮᱦᱮᱧ ᱟᱹᱫᱤᱵᱟᱹᱥᱤᱭᱟᱜ ᱧᱩᱛᱩᱢ ᱛᱮ ᱱᱤᱨᱜᱟᱛᱚᱜᱼᱟ ᱥᱮᱱᱴᱨᱟᱞ ᱠᱷᱚᱱ᱾ ᱟᱹᱫᱤᱵᱟᱹᱥᱤ ᱠᱚ ᱱᱚᱰᱮ ᱵᱟᱠᱚ ᱵᱤᱠᱟᱥᱮᱜᱼᱟ᱾ ᱛᱚ ᱥᱟᱣᱟᱞ ᱦᱩᱭᱩᱜ ᱠᱟᱱᱟ ᱵᱷᱟᱹᱭ, ᱭᱟ ᱛᱚ ᱩᱱᱠᱩ ᱵᱟᱠᱚ ᱥᱟᱪᱷᱟᱢᱟ, ᱭᱟ ᱛᱚ ᱤᱢᱟᱱᱫᱟᱨ ᱵᱟᱹᱱᱩᱜ ᱠᱚᱣᱟ᱾ ᱛᱚ ᱚᱱᱟ ᱵᱟᱨᱭᱟ ᱨᱮ ᱢᱤᱫᱴᱤᱡ ᱦᱩᱭ ᱫᱟᱲᱮᱭᱟᱜᱼᱟ, ᱭᱟ ᱛᱚ ᱤᱢᱟᱱᱫᱟᱨ ᱵᱟᱹᱱᱩᱜ ᱠᱚᱣᱟ, ᱭᱟ ᱛᱚ ᱩᱱᱠᱩ ᱥᱟᱪᱷᱟᱢ ᱵᱟᱝ ᱠᱟᱱᱟ ᱠᱚ᱾ ᱮᱠᱟᱞ ᱜᱚᱝᱠᱮ᱾ ᱵᱟᱱᱟᱨ ᱨᱮ ᱢᱤᱫᱴᱤᱡ ᱦᱩᱭ ᱫᱟᱲᱮᱭᱟᱜᱼᱟ᱾ ᱛᱮᱥᱟᱨ ᱦᱩᱭᱩᱜ ᱠᱟᱱᱟ ᱱᱚᱰᱮ ᱡᱤᱢᱢᱮᱣᱟᱨ ᱡᱟᱦᱟᱸᱭ ᱟᱡ ᱡᱮᱛᱮᱭᱟᱜ ᱨᱮ ᱤᱱᱴᱟᱨᱯᱷᱮᱭᱟᱨ ᱟᱭ, ᱞᱮᱠᱤᱱ ᱟᱹᱫᱤᱵᱟᱹᱥᱤ ᱠᱮ ᱱᱚᱰᱮ ᱡᱩᱫᱤ ᱩᱱᱤ ᱥᱟᱶ ᱵᱷᱮᱫᱽᱵᱷᱟᱣ ᱦᱩᱭᱩᱜᱼᱟ, ᱤᱱᱟᱹᱠᱷᱟᱱ ᱥᱩᱯᱨᱤᱢ ᱠᱳᱨᱴ ᱪᱮᱫᱟᱜ ᱮ ᱛᱷᱤᱨ ᱛᱟᱦᱮᱱᱟ? ᱱᱚᱣᱟ ᱢᱟᱢᱞᱟ ᱨᱮ ᱥᱩᱯᱨᱤᱢ ᱠᱳᱨᱴ ᱮ ᱛᱷᱤᱨᱚᱜ ᱟᱭ᱾ ᱛᱚ ᱟᱹᱫᱤᱵᱟᱹᱥᱤ ᱫᱚ ᱱᱚᱣᱟ ᱱᱚᱰᱮ ᱵᱷᱟᱨᱚᱛ ᱨᱮᱱ ᱫᱚ ᱪᱤᱞᱤ ᱠᱟᱱᱟ ᱠᱚ? ᱠᱚᱥᱪᱟᱱ ᱢᱟᱨᱠ ᱟᱹᱰᱤ ᱜᱟᱱ ᱦᱤᱡᱩᱜ ᱠᱟᱱᱟ᱾ ᱛᱚ ᱟᱹᱰᱤ ᱜᱟᱱ ᱱᱚᱣᱟ ᱡᱤᱱᱤᱥ ᱦᱚᱲ ᱵᱟᱝ ᱠᱚ ᱵᱩᱡᱽ ᱫᱟᱲᱮ ᱠᱟᱣᱟ, ᱚᱱᱟ ᱠᱷᱟᱹᱛᱤᱨ ᱛᱮ ᱱᱚᱰᱮ ᱥᱟᱣᱟᱞ ᱵᱟᱭ ᱨᱟᱠᱟᱵ ᱠᱟᱱᱟ᱾ ᱟᱨ ᱱᱮᱛᱟ ᱠᱚ ᱢᱚᱡᱽ ᱠᱚ ᱢᱟᱨᱟᱣ ᱮᱫᱟ, ᱚᱯᱷᱤᱥᱟᱨ ᱢᱚᱡᱽ ᱠᱚ ᱢᱟᱨᱟᱣ ᱮᱫᱟ, ᱟᱨ ᱯᱩᱭᱥᱟᱹ ᱠᱚ ᱚᱱᱟ ᱫᱚ ᱟᱠᱚ ᱵᱷᱤᱛᱨᱤ ᱨᱮ ᱵᱟᱸᱫᱟᱨ ᱵᱟᱸᱴ ᱪᱟᱞᱟᱜ ᱠᱟᱱᱟ᱾ ᱟᱨ ᱱᱟᱯᱟᱭ ᱛᱮᱜᱮ ᱩᱱᱠᱩᱣᱟᱜ ᱫᱚ ᱪᱟᱞᱟᱜ ᱠᱟᱱᱟ ᱫᱚᱠᱟᱱᱫᱟᱨᱤ, ᱚᱲᱟᱜ ᱯᱚᱨᱤᱵᱟᱨ ᱫᱚ᱾ ᱟᱨ ᱟᱵᱚ ᱱᱚᱰᱮ ᱟᱞᱮᱭᱟᱜ ᱫᱚ ᱟᱹᱫᱤᱵᱟᱹᱥᱤ ᱠᱚᱣᱟᱜ ᱫᱚ ᱦᱟᱞᱟᱛ ᱫᱚ ᱟᱹᱰᱤ ᱦᱟᱞᱮ ᱰᱟᱞᱮ ᱜᱮᱭᱟ᱾ ᱠᱟᱨᱚᱱ ᱫᱚ ᱦᱩᱭᱩᱜ ᱠᱟᱱᱟ ᱵᱤᱭᱩᱨᱳᱠᱨᱮᱴᱥ ᱱᱚᱰᱮ ᱫᱚᱠᱚ ᱫᱤᱥᱚᱢ ᱠᱚ ᱠᱷᱟᱨᱟᱯ ᱪᱟᱵᱟ ᱟᱠᱟᱫᱟ᱾ ᱵᱤᱭᱩᱨᱳᱠᱨᱮᱴᱥ ᱡᱩᱫᱤ ᱠᱚ ᱪᱟᱦᱟᱣᱟ, 74 ᱤᱭᱟᱨᱥ ᱛᱮᱫᱚ ᱦᱩᱱᱟᱹᱝ ᱞᱟᱹᱭ ᱟᱵᱤᱱ ᱠᱟᱱᱟᱞᱤᱧ, ᱥᱣᱚᱨᱜᱽ ᱟᱨ ᱟᱹᱵᱤᱱᱟᱜ ᱡᱟᱯᱟᱱ ᱪᱟᱦᱮ ᱥᱤᱝᱜᱟᱯᱩᱨ ᱫᱚ ᱟᱵᱚ ᱠᱷᱚᱱ ᱫᱚ ᱛᱟᱭᱱᱚᱢ ᱫᱟᱲᱮᱭᱟᱜᱼᱟ᱾ ᱡᱟᱯᱟᱱ ᱥᱤᱝᱜᱟᱯᱩᱨ ᱫᱚ ᱪᱮᱫ ᱦᱚᱸ ᱯᱨᱚᱰᱟᱠᱥᱚᱱ ᱵᱟᱹᱱᱩᱜ ᱟᱱᱟ᱾ ᱡᱷᱟᱲᱠᱷᱚᱸᱰ ᱨᱮᱫᱚ ᱡᱮᱛᱮᱭᱟᱜ ᱢᱮᱱᱟᱜᱼᱟ, 40% ᱢᱤᱱᱟᱨᱟᱞ ᱱᱚᱰᱮ ᱢᱮᱱᱟᱜᱼᱟ᱾ ᱞᱮᱠᱤᱱ ᱡᱷᱟᱲᱠᱷᱚᱸᱰ ᱨᱮᱱ 40% ᱢᱤᱱᱟᱨᱟᱞ ᱡᱟᱦᱟᱸ ᱨᱮ ᱟᱨ 4000 ᱢᱮᱜᱟᱣᱟᱴ ᱠᱷᱚᱱ ᱡᱟᱹᱥᱛᱤ ᱯᱨᱚᱰᱟᱠᱥᱚᱱ ᱵᱤᱡᱽᱞᱤ ᱢᱮᱱᱟᱜᱼᱟ, ᱛᱚ ᱤᱱᱟᱹᱠᱷᱟᱱ ᱱᱚᱰᱮ ᱱᱩᱭ ᱨᱮᱸᱜᱮᱡ ᱪᱮ ᱱᱩᱭ ᱚᱥᱩᱵᱤᱫᱷᱟ ᱪᱮᱠᱟ ᱦᱩᱭ ᱫᱟᱲᱮᱭᱟᱜᱼᱟ? ᱤᱱᱟᱹᱠᱷᱟᱱ ᱱᱚᱰᱮ ᱥᱤᱫᱷᱟᱹ ᱥᱤᱫᱷᱤ ᱴᱷᱤᱠ ᱜᱮᱭᱟ, ᱢᱤᱥᱢᱮᱱᱮᱡᱽᱢᱮᱱᱴ ᱢᱮᱱᱟᱜᱼᱟ᱾ ᱱᱚᱰᱮ ᱠᱮᱯᱮᱵᱚᱞ ᱦᱚᱲ ᱵᱟᱹᱱᱩᱜ ᱠᱚᱣᱟ, ᱱᱚᱰᱮ ᱩᱱᱠᱩ, ᱱᱚᱰᱮ ᱤᱢᱟᱱᱫᱟᱨ ᱦᱚᱲ ᱵᱟᱹᱱᱩᱜ ᱠᱚᱣᱟ᱾ ᱚᱱᱟ ᱠᱷᱟᱹᱛᱤᱨ ᱛᱮ ᱛᱮᱦᱮᱧ ᱫᱚ ᱱᱚᱣᱟ ᱚᱵᱚᱥᱛᱷᱟ ᱦᱩᱭᱩᱜ ᱠᱟᱱᱟ᱾ ᱢᱮᱱ ᱡᱤᱱᱤᱥ ᱱᱚᱣᱟ᱾ ᱚᱸᱰᱮ ᱧᱮᱞ ᱧᱟᱢᱚᱜ ᱠᱟᱱᱟ ᱱᱚᱝᱠᱟᱱᱟᱜ ᱦᱟᱨᱠᱮᱛ ᱦᱩᱭᱩᱜ ᱠᱟᱱᱟ, ᱦᱚᱲ ᱠᱚ ᱥᱟᱦᱟᱣᱮᱫ ᱠᱟᱱᱟ ᱠᱚ᱾ ᱵᱚᱱ ᱵᱟᱲᱟᱭ ᱫᱟᱲᱮᱭᱟᱜ ᱠᱟᱱᱟ ᱱᱚᱣᱟ ᱵᱤᱡᱽᱞᱤ ᱨᱮᱭᱟᱜ ᱡᱟᱦᱟᱸ ᱟᱱᱟᱴ ᱢᱮᱱᱟᱜ ᱠᱟᱫᱟ, ᱱᱚᱣᱟ ᱟᱱᱟᱴ ᱤᱫᱤ ᱠᱟᱛᱮ ᱡᱟᱦᱟᱸ ᱞᱮᱠᱟ ᱮᱢ ᱮᱥ ᱫᱷᱳᱱᱤ ᱨᱮᱱ ᱟᱡᱤᱡ ᱮᱨᱟ ᱡᱟᱦᱟᱸ ᱞᱮᱠᱟ ᱟᱡᱟᱜ ᱴᱩᱭᱤᱴ ᱦᱮᱱᱰᱮᱞ ᱛᱟᱞᱟᱛᱮ ᱚᱞ ᱠᱟᱫ ᱛᱟᱦᱮᱱᱟ ᱡᱮ ᱡᱷᱟᱲᱠᱷᱚᱸᱰ ᱯᱚᱱᱚᱛ ᱨᱮ ᱥᱟᱱᱟᱢ ᱞᱮᱠᱟᱱᱟᱜ ᱥᱩᱵᱤᱫᱷᱟ ᱢᱮᱱᱟᱜ ᱠᱟᱫᱟ, ᱮᱱᱛᱮ ᱨᱮᱦᱚᱸ ᱡᱷᱟᱲᱠᱷᱚᱸᱰ ᱯᱚᱱᱚᱛ ᱨᱮᱱ ᱦᱚᱲ ᱱᱤᱛᱚᱜ ᱵᱤᱡᱽᱞᱤ ᱨᱮᱭᱟᱜ ᱟᱱᱟᱴ ᱨᱮᱭᱟᱜ ᱱᱤᱛᱚᱜ ᱮᱴᱠᱮᱴᱚᱬᱮ ᱠᱚ ᱥᱟᱦᱟᱣᱮᱫ ᱠᱟᱱᱟ ᱠᱚ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ, ᱡᱟᱦᱟᱸ ᱞᱮᱠᱟ ᱮᱢ ᱮᱥ ᱫᱷᱳᱱᱤ ᱡᱟᱦᱟᱸ ᱟᱡ ᱮᱨᱟ ᱥᱟᱠᱥᱤ ᱥᱤᱱᱦᱟ ᱱᱚᱝᱠᱟᱱᱟᱜ ᱠᱟᱛᱷᱟ ᱱᱚᱣᱟ ᱟᱡᱟᱜ ᱴᱩᱭᱤᱴ ᱛᱟᱞᱟᱛᱮ ᱞᱟᱹᱭ ᱠᱟᱜᱼᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ᱾ ᱜᱚᱢᱠᱮ, ᱢᱤᱫᱴᱮᱱ ᱠᱟᱛᱷᱟ ᱞᱤᱧ ᱠᱩᱞᱤ ᱵᱮᱱᱟ, ᱡᱟᱦᱟᱸ ᱞᱮᱠᱟ ᱱᱤᱛᱚᱜ ᱡᱟᱦᱟᱸ ᱞᱮᱠᱟ ᱟᱱᱟᱴ ᱧᱮᱞ ᱧᱟᱢᱚᱜ ᱠᱟᱱᱟ, ᱥᱟᱶᱛᱮ ᱟᱵᱚ ᱵᱚᱱ, ᱩᱱᱠᱩ ᱢᱟ ᱟᱹᱰᱤ ᱱᱤᱛᱚᱜ ᱢᱮᱱᱠᱷᱟᱱ ᱫᱚ ᱟᱹᱰᱤ ᱱᱟᱯᱟᱭ ᱥᱟᱹᱦᱤᱡ ᱚᱲᱟᱜ ᱨᱮ ᱢᱮᱱᱟᱜ ᱠᱟᱜ ᱠᱚᱣᱟ, ᱢᱮᱱᱠᱷᱟᱱ ᱩᱱᱤ ᱦᱚᱸ ᱡᱷᱟᱲᱠᱷᱚᱸᱰ ᱯᱚᱱᱚᱛ ᱨᱮᱱ ᱦᱚᱲ ᱠᱚᱣᱟᱜ ᱮᱴᱠᱮᱴᱚᱬᱮ ᱧᱮᱞ ᱠᱟᱛᱮ ᱟᱡᱟᱜ ᱴᱩᱭᱤᱴ ᱛᱟᱞᱟᱛᱮ ᱱᱚᱝᱠᱟᱱᱟᱜ ᱠᱟᱛᱷᱟᱭ ᱞᱟᱹᱭ ᱠᱟᱜᱼᱟ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ? ᱛᱚ ᱩᱱᱠᱤᱱᱟᱜ ᱢᱮᱱ ᱦᱚᱸ ᱱᱟᱯᱟᱭ ᱠᱟᱛᱷᱟ ᱠᱟᱱᱟ᱾ ᱟᱫᱚ ᱪᱤᱠᱟᱹᱭᱟᱠᱤᱱ ᱵᱮᱪᱟᱨᱟ, ᱡᱷᱟᱲᱠᱷᱚᱸᱰ ᱨᱮᱱ ᱪᱮᱫ, ᱢᱟᱱᱮ ᱡᱷᱟᱲᱠᱷᱚᱸᱰ ᱨᱮᱱ ᱫᱚ ᱡᱮᱛᱮ ᱠᱷᱚᱱ ᱢᱟᱨᱟᱝ ᱴᱮᱠᱥ ᱯᱮᱭᱟᱨ ᱠᱟᱱᱟ ᱠᱤᱱ, ᱴᱟᱴᱟ ᱠᱳᱢᱯᱟᱱᱤ ᱠᱷᱚᱱ ᱦᱚᱸ ᱢᱟᱨᱟᱝ ᱴᱮᱠᱥ ᱯᱮᱭᱟᱨ ᱠᱟᱱᱟ ᱠᱤᱱ᱾ ᱛᱚ ᱩᱱᱤ ᱞᱮᱠᱟᱱ ᱦᱚᱲ ᱛᱮᱦᱮᱧ ᱱᱚᱣᱟ ᱱᱟᱨᱟᱡᱟᱜᱤ, ᱢᱟᱱᱮ ᱱᱟᱠᱷᱩᱥᱤ ᱠᱤᱱ ᱤᱡᱽᱦᱟᱨᱮᱜᱼᱟ ᱟᱹᱠᱤᱱᱟᱜ ᱴᱩᱭᱴᱟᱨ ᱢᱟᱫᱽᱫᱷᱚᱢ ᱛᱮ, ᱡᱮ ᱡᱷᱟᱲᱠᱷᱚᱸᱰ ᱨᱮ ᱡᱮᱛᱮᱭᱟᱜ ᱢᱮᱱᱟᱜᱼᱟ, ᱞᱮᱠᱤᱱ ᱱᱚᱰᱮ ᱥᱩᱵᱤᱫᱷᱟ ᱵᱟᱭ ᱦᱩᱭᱩᱜ ᱠᱟᱱᱟ᱾ ᱤᱱᱟᱹ ᱠᱷᱟᱱ ᱵᱩᱡᱷᱟᱹᱣ ᱵᱤᱱ, ᱩᱱᱤ ᱢᱮᱱ ᱨᱮᱱᱟᱜ ᱢᱟᱱᱮ ᱵᱩᱡᱷᱟᱹᱣ ᱵᱤᱱ ᱠᱤ ᱱᱚᱰᱮ ᱤᱥᱟᱨᱟ ᱫᱚ ᱤᱥᱟᱨᱟᱭᱮᱜᱼᱟ ᱠᱤ ᱢᱮᱱᱮᱡᱽᱢᱮᱱᱴ ᱚᱠᱚᱭ ᱢᱮᱱᱮᱡᱽᱢᱮᱱᱴ ᱮᱜᱼᱟ? ᱵᱤᱭᱩᱨᱳᱠᱨᱮᱴᱥ᱾ ᱛᱚ ᱵᱤᱭᱩᱨᱳᱠᱨᱮᱴᱥ ᱜᱮ ᱱᱤᱭᱚᱢ ᱠᱟᱹᱱᱩᱱ ᱠᱚ ᱵᱮᱱᱟᱣᱮᱜᱼᱟ, ᱵᱤᱭᱩᱨᱳᱠᱨᱮᱴᱥ ᱜᱮ ᱱᱮᱛᱟ ᱠᱚ ᱦᱮᱱᱰᱮᱞᱮᱫ ᱠᱚᱣᱟ᱾ ᱚᱱᱟᱛᱮ ᱟᱹᱞᱤᱧ ᱫᱚ ᱱᱮᱛᱟ ᱫᱚ ᱵᱟᱹᱞᱤᱧ ᱫᱳᱥ ᱠᱚᱣᱟ, ᱱᱮᱛᱟ ᱠᱚᱫᱚ ᱪᱮᱫ ᱦᱚᱸ ᱵᱟᱠᱚ ᱵᱟᱲᱟᱭᱟ᱾ ᱱᱚᱰᱮ ᱵᱤᱭᱩᱨᱳᱠᱨᱮᱴᱥ ᱜᱮ, IAS ᱠᱚ ᱡᱟᱦᱟᱸ ᱢᱮᱱᱟᱜ ᱠᱚᱣᱟ, ᱫᱤᱥᱚᱢ ᱨᱮᱱ ᱡᱮᱛᱮ ᱠᱷᱚᱱ ᱠᱮᱯᱟᱵᱚᱞ ᱯᱟᱨᱥᱚᱱ ᱠᱚ ᱢᱮᱱᱟ, ᱟᱨ ᱟᱹᱰᱤ ᱤᱱᱴᱮᱞᱤᱡᱮᱱᱴ ᱠᱚ, ᱟᱨ ᱩᱱᱠᱩ ᱢᱟᱱᱮ ᱯᱟᱲᱦᱟᱣ ᱠᱟᱛᱮ ᱠᱚ ᱦᱮᱡ ᱠᱚᱜᱼᱟ, ᱛᱚ IAS ᱢᱟᱱᱮ ᱟᱹᱰᱤ ᱴᱟᱯᱷ, ᱢᱟᱱᱮ ᱵᱨᱤᱞᱤᱭᱟᱱᱴ ᱠᱚᱠᱚ ᱛᱟᱦᱮᱱᱟ᱾ ᱞᱮᱠᱤᱱ ᱟᱡ ᱛᱮᱦᱮᱧ ᱵᱨᱮᱱ ᱛᱟᱭ ᱚᱠᱟᱨᱮ ᱞᱟᱜᱟᱣᱮᱜᱼᱟ? ᱟᱹᱞᱤᱧ ᱱᱚᱣᱟ ᱞᱤᱧ ᱢᱮᱱᱮᱜᱼᱟ, ᱥᱚᱢᱟᱫᱷᱟᱱ ᱪᱮᱫᱟᱜ ᱵᱟᱭ ᱚᱰᱚᱠ ᱫᱟᱲᱮᱭᱟᱜ? ᱯᱨᱚᱵᱞᱮᱢ ᱢᱟ ᱢᱮᱱᱟᱜᱼᱟ, ᱫᱩᱱᱤᱭᱟᱹ ᱨᱮ ᱯᱨᱚᱵᱞᱮᱢ ᱛᱟᱦᱮᱱ ᱜᱮᱭᱟ, ᱞᱮᱠᱤᱱ ᱯᱨᱚᱵᱞᱮᱢ ᱥᱚᱞᱩᱥᱚᱱ ᱪᱮᱫᱟᱜ ᱵᱟᱭ ᱦᱤᱡᱩᱜ ᱠᱟᱱᱟ? ᱥᱟᱣᱟᱞ ᱱᱚᱰᱮ ᱦᱤᱡᱩᱜ ᱠᱟᱱᱟ᱾ ᱛᱚ ᱤᱱᱟᱹ ᱠᱷᱟᱱ ᱡᱟᱦᱟᱸᱭ ᱠᱚ ᱫᱩᱲᱩᱵ ᱟᱠᱟᱱᱟ, ᱩᱱᱤ ᱠᱚ ᱜᱩᱲᱢᱟᱞ ᱜᱮᱭᱟ, ᱜᱟᱲᱵᱟᱲᱟᱭ᱾ ᱛᱚ ᱚᱱᱮ ᱚᱱᱠᱟ ᱱᱚᱰᱮ 4826 ᱢᱮᱜᱟᱣᱟᱴ ᱡᱩᱫᱤ ᱯᱨᱚᱰᱟᱠᱥᱚᱱ ᱦᱩᱭᱩᱜ ᱠᱟᱱᱟ ᱟᱨ ᱚᱱᱟ ᱰᱤᱥᱴᱨᱤᱵᱤᱭᱩᱥᱚᱱ ᱥᱟᱹᱦᱤ ᱛᱟᱹᱨᱤᱠᱟ ᱛᱮ ᱵᱟᱭ ᱦᱩᱭ ᱫᱟᱲᱮᱭᱟᱜ ᱠᱟᱱᱟ, ᱵᱟᱭ ᱮᱢ ᱫᱟᱲᱮᱭᱟᱜ ᱠᱟᱱᱟ, ᱤᱥᱠᱟ ᱢᱚᱛᱞᱚᱵ ᱢᱮᱱᱮᱡᱟᱨ ᱠᱚ ᱦᱟᱴᱟᱣ᱾ ᱱᱚᱣᱟ ᱜᱮᱛᱚ ᱢᱮᱱᱟᱜᱼᱟ᱾ ᱡᱮᱢᱚᱱ ᱫᱷᱳᱱᱤ ᱠᱨᱤᱠᱮᱴ ᱴᱤᱢ ᱨᱮ ᱠᱮᱯᱴᱮᱱ ᱮ ᱛᱟᱦᱮᱸ ᱠᱟᱱᱟ᱾ ᱡᱩᱫᱤ ᱠᱨᱤᱠᱮᱴ ᱴᱤᱢ ᱨᱮ ᱥᱟᱹᱦᱤ ᱛᱟᱹᱨᱤᱠᱟ ᱛᱮ ᱩᱱᱤ ᱵᱟᱭ ᱠᱮᱯᱴᱮᱱᱥᱤᱯ ᱫᱟᱲᱮᱭᱟᱜᱼᱟ, ᱵᱟᱭ ᱡᱤᱛᱠᱟᱹᱨᱚᱜᱼᱟ, ᱯᱞᱟᱱ ᱵᱟᱭ ᱯᱞᱟᱱᱟ, ᱤᱱᱟᱹᱠᱷᱟᱱ ᱠᱮᱯᱴᱮᱱᱥᱤᱯ ᱠᱚ ᱦᱟᱴᱟᱣᱮᱭᱟ ᱪᱮ? ᱛᱚ ᱤᱱᱟᱹᱠᱷᱟᱱ ᱱᱚᱰᱮ ᱥᱟᱯᱞᱟᱭ ᱴᱷᱤᱠ ᱵᱟᱭ ᱦᱩᱭᱩᱜ ᱠᱟᱱᱟ, ᱤᱱᱟᱹᱠᱷᱟᱱ ᱱᱚᱰᱮᱱ ᱚᱠᱚᱭ ᱡᱤᱢᱢᱮᱣᱟᱨ ᱠᱟᱱᱟ ᱠᱚ, ᱩᱱᱠᱩ ᱪᱮᱛᱟᱱ ᱨᱮ ᱠᱟᱨᱣᱟᱭ ᱪᱮᱫᱟᱜ ᱵᱟᱭ ᱦᱩᱭᱩᱜ ᱠᱟᱱᱟ? ᱵᱤᱪᱟᱹᱨ ᱦᱩᱭᱩᱜ ᱫᱚᱨᱠᱟᱨ, ᱛᱚ ᱠᱟᱞᱠᱩᱞᱮᱥᱚᱱ ᱦᱩᱭᱩᱜ ᱫᱚᱨᱠᱟᱨ, ᱥᱚᱢᱤᱠᱠᱷᱟ ᱦᱩᱭᱩᱜ ᱫᱚᱨᱠᱟᱨ᱾ ᱛᱚ ᱛᱮᱦᱮᱧ ᱦᱟᱹᱨᱤᱡ ᱪᱮᱫᱟᱜ ᱵᱟᱭ ᱦᱩᱭᱩᱜ ᱠᱟᱱᱟ? ᱦᱟᱨ ᱥᱟᱞ ᱜᱟᱨᱢᱤ ᱥᱤᱡᱚᱱ ᱨᱮ ᱦᱤᱡᱩᱜᱼᱟ, ᱱᱚᱣᱟ ᱯᱨᱚᱵᱞᱮᱢ ᱦᱤᱡᱩᱜᱼᱟ, ᱞᱟᱭᱤᱱ ᱠᱟᱴ, ᱞᱟᱭᱤᱱ ᱠᱟᱴ ᱯᱨᱚᱵᱞᱮᱢ ᱪᱮᱫᱟᱜ ᱦᱩᱭᱩᱜᱼᱟ? ᱛᱚ ᱱᱚᱣᱟ ᱞᱟᱹᱜᱤᱫ ᱫᱚ ᱥᱚᱢᱤᱠᱠᱷᱟ ᱜᱮ, ᱚᱱᱟ ᱨᱮᱱᱟᱜ ᱟᱠᱞᱟᱱ ᱵᱟᱠᱚ ᱟᱠᱞᱟᱱᱟ, ᱠᱟᱞᱠᱩᱞᱮᱥᱚᱱ ᱵᱟᱠᱚ ᱠᱟᱞᱠᱩᱞᱮᱥᱚᱱᱟ, ᱡᱟᱦᱟᱸ ᱠᱷᱟᱹᱛᱤᱨ ᱛᱮ ᱱᱚᱣᱟ ᱛᱮᱦᱮᱧ ᱦᱩᱭᱩᱜ ᱠᱟᱱᱟ᱾ ᱮᱠᱟᱞ ᱥᱟᱹᱨᱤ ᱠᱟᱛᱷᱟ ᱡᱟᱦᱟᱸ ᱞᱮᱠᱟ ᱵᱮᱱ ᱢᱮᱱᱮᱫ ᱠᱟᱱᱟ ᱜᱚᱢᱠᱮ, ᱱᱚᱣᱟ ᱮᱠᱟᱞ ᱯᱟᱣᱟᱨ ᱠᱟᱴ ᱨᱮᱭᱟᱜ ᱠᱨᱟᱭᱥᱤᱥ, ᱯᱟᱣᱟᱨ ᱨᱮᱭᱟᱜ ᱡᱟᱦᱟᱸ ᱠᱨᱟᱭᱥᱤᱥ ᱧᱮᱞ ᱧᱟᱢᱚᱜ ᱠᱟᱱᱟ ᱡᱷᱟᱲᱠᱷᱚᱸᱰ ᱯᱚᱱᱚᱛ ᱨᱮ, ᱱᱚᱣᱟ ᱨᱮ ᱮᱠᱟᱞ ᱨᱮ ᱥᱚᱨᱠᱟᱨ ᱢᱮᱫ ᱞᱩᱛᱩᱨ ᱞᱟᱹᱠᱛᱤ ᱠᱟᱱᱟ᱾ ᱡᱚᱠᱷᱚᱱ 4000 ᱠᱷᱚᱱ ᱦᱚᱸ ᱡᱟᱹᱥᱛᱤ, 4800 ᱠᱷᱚᱱ ᱦᱚᱸ ᱡᱟᱹᱥᱛᱤ ᱢᱮᱜᱟᱣᱟᱴ ᱵᱤᱡᱽᱞᱤ ᱯᱟᱨ ᱰᱮ ᱵᱮᱱᱟᱜ ᱠᱟᱱᱟ, ᱮᱱᱠᱷᱟᱱ ᱡᱷᱟᱲᱠᱷᱚᱸᱰ ᱯᱚᱱᱚᱛ ᱨᱮᱱ ᱦᱚᱲ ᱦᱚᱸ ᱮᱠᱟᱞ ᱱᱚᱣᱟ ᱪᱮᱛᱟᱱ ᱨᱮ ᱩᱱᱠᱩ ᱡᱟᱛᱮ ᱩᱱᱠᱩ ᱟᱞᱚ ᱠᱚ ᱦᱟᱨᱠᱮᱛᱚᱜ ᱢᱟ, ᱩᱱᱠᱩ ᱞᱟᱹᱜᱤᱫ ᱛᱮᱦᱚᱸ ᱱᱚᱣᱟ ᱵᱮᱵᱚᱥᱛᱷᱟ ᱮᱠᱟᱞ ᱥᱚᱨᱠᱟᱨ ᱞᱟᱹᱠᱛᱤ ᱠᱟᱱ ᱜᱮᱭᱟ᱾ ᱪᱮᱫᱟᱜ ᱥᱮ ᱱᱤᱛᱚᱜ ᱡᱩᱫᱤ ᱟᱵᱚ ᱵᱚᱱ ᱵᱟᱲᱟᱭ ᱞᱮᱠᱷᱟᱱ ᱫᱚ ᱡᱷᱟᱲᱠᱷᱚᱸᱰ ᱯᱚᱱᱚᱛ ᱢᱤᱫᱴᱟᱝ ᱯᱚᱱᱚᱛ ᱠᱟᱱᱟ ᱡᱟᱦᱟᱸ ᱨᱮ ᱱᱤᱛᱚᱜ ᱟᱹᱰᱤ ᱜᱟᱱ ᱦᱚᱲ ᱠᱚᱣᱟᱜ ᱥᱚᱝᱜᱷᱚᱨᱥ ᱟᱨ ᱵᱟᱝ ᱟᱹᱰᱤ ᱜᱟᱱ ᱠᱩᱨᱩᱢᱩᱴᱩ ᱠᱷᱟᱹᱛᱤᱨ ᱛᱮ ᱡᱷᱟᱲᱠᱷᱚᱸᱰ ᱯᱚᱱᱚᱛ ᱵᱮᱱᱟᱣ ᱠᱟᱱᱟ᱾ ᱛᱚ ᱡᱷᱟᱲᱠᱷᱚᱸᱰ ᱯᱚᱱᱚᱛ ᱨᱮᱱ ᱦᱚᱲ ᱜᱮ ᱪᱮᱫᱟᱜ ᱱᱤᱛᱚᱜ ᱮᱴᱠᱮᱴᱚᱬᱮ ᱨᱮ ᱢᱮᱱᱟᱜ ᱟᱠᱟᱫ ᱠᱚᱣᱟ? ᱪᱮᱫᱟᱜ ᱚᱲᱟᱜ ᱠᱚ ᱢᱮᱱ ᱜᱟᱱᱚᱜᱼᱟ ᱡᱮ ᱱᱤᱛᱚᱜ ᱱᱩᱱᱟᱹᱜ ᱞᱚᱞᱚ ᱥᱤᱛᱩᱝ ᱢᱟ ᱡᱟᱹᱥᱛᱤ ᱠᱟᱱ ᱜᱮᱭᱟ, ᱞᱚᱞᱚ ᱥᱤᱛᱩᱝ ᱥᱟᱶᱛᱮ ᱪᱮᱫᱟᱜ ᱱᱩᱱᱟᱹᱜ ᱟᱱᱟᱴ ᱨᱮ ᱢᱮᱱᱟᱜ ᱟᱠᱟᱫ ᱠᱚᱣᱟ ᱵᱤᱡᱽᱞᱤ ᱤᱫᱤ ᱠᱟᱛᱮ? ᱟᱵᱚ ᱵᱚᱱ ᱵᱟᱲᱟᱭ ᱫᱟᱲᱮᱭᱟᱜ ᱠᱟᱱᱟ ᱵᱤᱡᱽᱞᱤ ᱢᱟ ᱦᱮᱸ ᱠᱟᱱ ᱜᱮᱭᱟ, ᱥᱟᱶᱛᱮ ᱧᱮᱞ ᱧᱟᱢᱚᱜ ᱠᱟᱱᱟ ᱡᱮ ᱟᱹᱰᱤ ᱜᱟᱱ ᱴᱚᱴᱷᱟ ᱨᱮ ᱧᱩ ᱫᱟᱜ ᱤᱫᱤ ᱠᱟᱛᱮ ᱦᱚᱸ ᱟᱹᱰᱤ ᱠᱚ ᱮᱴᱠᱮᱴᱚᱬᱮᱜ ᱠᱟᱱᱟ᱾ ᱪᱮᱫᱟᱜ ᱱᱚᱣᱟ ᱠᱚ ᱮᱴᱠᱮᱴᱚᱬᱮ, ᱪᱮᱫᱟᱜ, ᱪᱮᱫ ᱠᱷᱟᱹᱛᱤᱨ ᱦᱩᱭᱩᱜ ᱠᱟᱱᱟ? ᱪᱮᱫᱟᱜ ᱥᱚᱨᱠᱟᱨ ᱱᱚᱣᱟ ᱠᱚ ᱪᱮᱛᱟᱱ ᱨᱮ ᱵᱟᱭ ᱢᱮᱫ ᱞᱩᱛᱩᱨᱚᱜ ᱠᱟᱱᱟ? ᱪᱮᱫᱟᱜ ᱟᱞᱮ ᱫᱤᱱᱟᱹᱢ ᱴᱨᱟᱭᱤᱵᱽ ᱴᱤᱵᱷᱤ ᱱᱚᱣᱟ ᱠᱚ ᱠᱷᱚᱵᱚᱨ ᱪᱮᱛᱟᱱ ᱨᱮ ᱟᱹᱰᱤ ᱡᱟᱹᱥᱛᱤ ᱢᱮᱫ ᱞᱩᱛᱩᱨ ᱫᱚᱦᱚ ᱠᱟᱫᱟᱭ ᱟᱨ ᱥᱟᱱᱟᱢ ᱞᱮᱠᱟᱱᱟᱜ ᱠᱷᱚᱵᱚᱨ ᱟᱯᱮ ᱠᱚ ᱛᱟᱞᱟᱛᱮ ᱩᱫᱩᱜᱮᱫ ᱠᱟᱱᱟᱭ᱾ ᱜᱚᱢᱠᱮ, ᱢᱤᱫᱴᱮᱡ ᱠᱟᱛᱷᱟ ᱞᱤᱧ ᱢᱮᱱᱟ, ᱵᱤᱡᱽᱞᱤ ᱟᱱᱟᱴ ᱮᱴᱠᱮᱴᱚᱬᱮ ᱢᱟ ᱦᱩᱭᱩᱜ ᱠᱟᱱ ᱜᱮᱭᱟ, ᱱᱚᱣᱟ ᱢᱩᱫᱽᱨᱮ ᱧᱮᱞ ᱠᱟᱱᱟ ᱫᱟᱜ ᱨᱮᱭᱟᱜ ᱟᱱᱟᱴ ᱦᱚᱸ ᱟᱹᱰᱤ ᱜᱟᱱ ᱴᱚᱴᱷᱟ ᱨᱮ ᱧᱮᱞ ᱧᱟᱢᱚᱜ ᱠᱟᱱᱟ᱾ ᱛᱚ ᱱᱚᱣᱟ ᱦᱩᱭᱩᱜ ᱠᱟᱱᱟ, ᱠᱷᱟᱥ ᱠᱟᱨᱛᱮ ᱧᱮᱞ ᱧᱟᱢᱚᱜ ᱠᱟᱱᱟ ᱡᱮ ᱡᱟᱢᱥᱮᱫᱽᱯᱩᱨ ᱮᱨᱤᱭᱟ ᱞᱮᱠᱟᱱ ᱡᱟᱭᱜᱟ ᱨᱮᱦᱚᱸ ᱟᱹᱰᱤ ᱜᱟᱱ ᱱᱚᱝᱠᱟᱱᱟᱜ ᱥᱟᱱᱛᱟᱞ ᱯᱟᱨᱜᱟᱱᱟ ᱢᱮᱱᱟᱜ ᱟᱠᱟᱫ ᱜᱮᱭᱟ, ᱥᱟᱱᱛᱟᱞ ᱯᱟᱨᱜᱟᱱᱟ ᱪᱮᱛᱟᱱ ᱨᱮᱦᱚᱸ ᱟᱞᱮ ᱯᱷᱳᱠᱟᱥ ᱞᱮ ᱫᱚᱦᱚ ᱠᱟᱜᱼᱟ, ᱢᱮᱱ ᱞᱮ ᱫᱚᱦᱚ ᱠᱟᱜᱼᱟ᱾ ᱢᱮᱱᱠᱷᱟᱱ ᱪᱤᱠᱟᱹᱜ ᱠᱟᱱᱟ ᱥᱮ ᱥᱟᱱᱛᱟᱞ ᱯᱟᱨᱜᱟᱱᱟ ᱨᱮᱦᱚᱸ ᱚᱱᱟ ᱟᱱᱟᱴ ᱢᱟ ᱱᱤᱛ ᱦᱟᱹᱵᱤᱡ ᱛᱮ ᱵᱟᱝ ᱪᱟᱵᱟᱣ ᱠᱟᱱᱟ, ᱥᱮ ᱟᱹᱰᱤ ᱜᱟᱱ ᱴᱚᱴᱷᱟ ᱨᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱢᱮᱱᱠᱷᱟᱱ ᱡᱟᱢᱥᱮᱫᱽᱯᱩᱨ ᱞᱮᱠᱟᱱ ᱡᱟᱭᱜᱟ ᱨᱮᱦᱚᱸ ᱱᱤᱛᱚᱜ ᱧᱮᱞᱚᱜ ᱠᱟᱱᱟ ᱟᱹᱰᱤ ᱞᱮᱠᱟᱱᱟᱜ ᱮᱴᱠᱮᱴᱚᱬᱮ᱾ ᱪᱮᱫᱟᱜ ᱜᱚᱢᱠᱮ, ᱱᱚᱣᱟ ᱠᱚ ᱪᱮᱛᱟᱱ ᱨᱮ ᱪᱮᱫᱟᱜ ᱥᱚᱨᱠᱟᱨ ᱵᱟᱭ ᱢᱮᱫ ᱞᱩᱛᱩᱨᱟᱜ ᱠᱟᱱᱟ? ᱱᱚᱰᱮ ᱫᱚ ᱟᱨ ᱪᱮᱫ ᱞᱤᱧ ᱢᱮᱱᱟ, ᱥᱤᱫᱷᱟᱹ ᱥᱤᱫᱷᱤ ᱫᱚᱥ ᱫᱚ ᱵᱟᱠᱚ ᱢᱮᱱᱟ, ᱚᱱᱟ ᱵᱟᱝᱞᱟ ᱠᱟᱛᱷᱟ, ᱞᱳᱦᱟᱨᱚ ᱫᱳᱥ ᱟᱨ ᱠᱟᱢᱟᱨᱚ ᱫᱳᱥ᱾ ᱱᱚᱰᱮ ᱫᱚ ᱚᱱᱟ ᱠᱟᱱᱟ ᱦᱟᱞᱚᱛ ᱫᱚ᱾ ᱟᱨ ᱱᱚᱰᱮ ᱡᱟᱱᱛᱟ ᱱᱩᱱᱟᱹᱜ ᱠᱚ ᱵᱷᱳᱞᱟ ᱵᱷᱟᱞᱟ, ᱪᱟᱦᱮ ᱤᱱᱳᱥᱮᱱᱴ ᱟᱠᱚ, ᱪᱮ ᱢᱮᱱ ᱵᱤᱱ, ᱱᱚᱣᱟ ᱤᱫᱤ ᱠᱟᱛᱮᱱ ᱫᱚ ᱟᱡᱟᱜ ᱛᱟᱭ ᱠᱟᱹᱡ ᱦᱚᱸ ᱮᱣᱟᱨᱱᱮᱥ ᱛᱟᱭ ᱵᱟᱹᱱᱩᱜ ᱟᱱᱟᱝ, ᱡᱟᱦᱟᱸ ᱨᱮᱱᱟᱜ ᱯᱷᱟᱭᱫᱟ ᱱᱩᱠᱩ ᱠᱚ ᱩᱴᱷᱟᱹᱣᱮᱜᱼᱟ᱾ ᱟᱨ ᱵᱟᱝᱠᱷᱟᱱ ᱞᱟᱹᱭ ᱟᱵᱤᱱ ᱠᱟᱱᱟᱞᱤᱧ, ᱫᱟᱜ, ᱟᱹᱵᱤᱱ ᱪᱟᱱᱰᱤᱞ ᱰᱮᱢ ᱨᱮᱱᱟᱜ ᱫᱟᱜ ᱰᱮᱞᱤ 1 ᱠᱟᱨᱳᱲ 25 ᱞᱟᱠᱷ ᱨᱮᱱᱟᱜ ᱴᱟᱴᱟ ᱠᱳᱢᱯᱟᱱᱤ ᱟᱹᱠᱷᱨᱤᱧᱮᱜᱼᱟ᱾ ᱫᱟᱜ ᱨᱮᱱᱟᱜ ᱢᱟ ᱯᱨᱚᱰᱟᱠᱥᱚᱱ ᱢᱟ ᱵᱟᱹᱱᱩᱜ ᱟᱱᱟᱝ᱾ ᱱᱚᱣᱟ ᱫᱟᱜ ᱨᱮᱱᱟᱜ ᱱᱚᱣᱟ ᱡᱟᱦᱟᱸ ᱡᱮ ᱵᱞᱩ ᱯᱨᱤᱱᱴ ᱛᱟᱦᱮᱸ ᱠᱟᱱᱟ ᱪᱟᱱᱰᱤᱞ ᱰᱮᱢ ᱵᱮᱱᱟᱣ ᱞᱮᱱᱠᱷᱟᱱ ᱫᱚ, ᱪᱟᱹᱥᱤᱭᱟᱹ ᱠᱚ ᱱᱚᱣᱟ ᱨᱮᱠᱚ ᱞᱟᱵᱷ ᱠᱚ ᱧᱟᱢᱟ᱾ ᱟᱨ ᱪᱟᱹᱥᱤᱭᱟᱹ ᱠᱚ ᱱᱚᱣᱟᱛᱮ ᱞᱟᱵᱷ ᱠᱚ ᱧᱟᱢᱟ, ᱪᱟᱥ ᱟᱠᱚ ᱟᱨ ᱱᱚᱣᱟ ᱨᱮ ᱟᱠᱚᱣᱟᱜ ᱤᱠᱳᱱᱚᱢᱤᱠᱟᱞ ᱮᱢᱯᱟᱣᱟᱨᱢᱮᱱᱴ ᱦᱩᱭᱩᱜᱼᱟ᱾ ᱦᱮᱸ ᱪᱮ, ᱤᱠᱳᱱᱚᱢᱤᱠᱟᱞ ᱛᱟᱠᱚ ᱩᱱᱠᱩᱣᱟᱜ ᱤᱭᱟᱹ ᱛᱟᱠᱚ, ᱢᱟᱱᱮ ᱵᱮᱞᱮᱱᱥ ᱦᱤᱡᱩᱜᱼᱟ ᱛᱟᱠᱚ, ᱰᱮᱵᱷᱞᱚᱯ᱾ ᱮᱠᱟᱞ᱾ ᱞᱮᱠᱤᱱ ᱛᱮᱦᱮᱧ ᱦᱟᱹᱨᱤᱡ ᱪᱟᱹᱥᱤᱭᱟᱹ ᱠᱚᱢᱟ ᱫᱟᱜ ᱢᱟ ᱵᱟᱠᱚ ᱧᱟᱢ ᱞᱮᱜᱼᱟ᱾ ᱟᱹᱵᱤᱱᱟᱜ ᱱᱚᱰᱮ ᱰᱤᱢᱱᱟ ᱞᱮᱠ 32ᱴᱤ ᱟᱹᱛᱩ ᱨᱤᱱ ᱛᱮᱦᱮᱧ ᱠᱚ ᱵᱤᱥᱛᱷᱟᱯᱤᱛ ᱠᱮᱫ ᱠᱚᱣᱟ, ᱩᱱᱠᱩ ᱢᱩᱟᱣᱡᱟ ᱴᱷᱟᱹᱨᱩ ᱵᱟᱠᱚ ᱧᱟᱢ ᱞᱮᱜᱼᱟ᱾ ᱚᱸᱰᱮ 240ᱴᱤ ᱟᱹᱛᱩ ᱠᱚ ᱵᱤᱥᱛᱷᱟᱯᱤᱛ, 140ᱴᱤ ᱟᱹᱛᱩ ᱠᱚ ᱵᱤᱥᱛᱷᱟᱯᱤᱛ ᱮᱱᱟ ᱪᱟᱱᱰᱤᱞ ᱨᱮ, ᱩᱱᱠᱩ ᱦᱚᱸ ᱚᱱᱟ ᱯᱩᱱᱚᱨᱵᱟᱥ ᱤᱭᱟᱹ ᱨᱮᱱᱟᱜ ᱵᱟᱠᱚ ᱧᱟᱢ ᱞᱮᱜᱼᱟ ᱞᱟᱵᱷ᱾ ᱦᱟᱥᱟ ᱢᱟ ᱛᱟᱠᱚ ᱪᱟᱞᱟᱣᱮᱱ ᱜᱮ, ᱴᱟᱠᱟ ᱦᱚᱸ ᱛᱟᱠᱚ ᱪᱟᱞᱟᱣᱮᱱᱟ, ᱟᱨ ᱛᱮᱦᱮᱧ ᱛᱟᱠᱚ ᱥᱛᱷᱤᱛᱤ ᱱᱚᱝᱠᱟ ᱟᱠᱟᱱᱟ ᱡᱮ ᱩᱱᱠᱩ ᱫᱚ ᱵᱟᱧᱡᱟᱨᱟᱱ ᱞᱮᱠᱟ ᱢᱮᱱᱟᱜ ᱠᱚᱣᱟ᱾ ᱡᱟᱦᱟᱸ ᱠᱚᱨᱮ ᱚᱠᱚᱭ ᱠᱚᱫᱚ ᱠᱚ ᱪᱟᱹᱠᱨᱤ ᱵᱟᱲᱟᱭᱮᱫᱼᱟ ᱴᱷᱤᱠᱟᱹᱫᱟᱨ ᱠᱚᱨᱮ, ᱡᱟᱦᱟᱸᱭ ᱠᱚ ᱜᱚᱡ ᱪᱟᱵᱟᱭᱮᱱᱟ᱾ ᱟᱨ ᱛᱮᱦᱮᱧ ᱡᱩᱫᱤ ᱵᱤᱱ ᱠᱩᱞᱤᱭᱮᱭᱟ, RTI ᱛᱮ ᱠᱚᱭᱮᱭᱟ ᱵᱤᱱ ᱡᱮ ᱱᱚᱰᱮᱱ ᱠᱚ ᱵᱤᱥᱛᱷᱟᱯᱤᱛ ᱦᱚᱲ ᱫᱚ ᱚᱠᱟᱨᱮᱢ ᱯᱩᱱᱚᱨᱵᱟᱥ ᱠᱮᱫ ᱠᱚᱣᱟ ᱟᱨ ᱱᱚᱰᱮᱱᱟᱜ ᱫᱟᱜ ᱫᱚ ᱚᱠᱚᱭ ᱠᱚᱢ ᱮᱢᱟ ᱠᱚ ᱠᱟᱱᱟ, ᱤᱱᱟᱹ ᱠᱷᱟᱱ ᱡᱮᱛᱮᱭᱟᱜ ᱵᱟᱠᱚ ᱢᱮᱱᱟ, ᱫᱟᱜ ᱟᱨ ᱛᱚᱣᱟ ᱡᱮᱛᱮ ᱵᱷᱮᱜᱟᱨ ᱵᱷᱮᱜᱟᱨᱚᱜᱼᱟ, ᱴᱷᱤᱠᱟᱹᱭᱟᱵᱤᱱ ᱡᱮ ᱚᱠᱚᱭ ᱫᱳᱥᱤᱫᱟᱨ ᱠᱟᱱᱟ᱾ ᱛᱚ ᱡᱟᱦᱟᱸ ᱨᱮᱜᱮ, ᱚᱱᱟᱛᱮ ᱱᱤᱛᱚᱜ ᱟᱹᱫᱤᱵᱟᱹᱥᱤ ᱜᱚᱴᱟ ᱜᱮᱠᱚ ᱵᱤᱨᱳᱫᱷᱮᱜᱼᱟ ᱡᱮ ᱰᱮᱢ ᱵᱮᱱᱟᱜ ᱠᱟᱱᱟ, ᱰᱮᱢ ᱫᱚ ᱟᱹᱫᱤᱵᱟᱹᱥᱤ ᱠᱚ ᱱᱚᱣᱟ ᱫᱟᱜ ᱞᱟᱹᱜᱤᱫ ᱫᱚ, ᱚᱱᱟ ᱫᱚ ᱰᱮᱢ ᱫᱚ, ᱚᱱᱟ ᱫᱟᱜ ᱢᱟᱱᱮ ᱪᱟᱹᱥᱤᱭᱟᱹ ᱠᱚ ᱞᱟᱹᱜᱤᱫ ᱚᱱᱟ ᱰᱮᱢ ᱫᱚ ᱵᱟᱭ ᱵᱮᱱᱟᱜ ᱠᱟᱱᱟ᱾ ᱚᱱᱟ ᱡᱟᱦᱟᱸ ᱨᱮᱜᱮ ᱚᱱᱟ ᱰᱮᱢ ᱵᱮᱱᱟᱜ ᱠᱟᱱᱟ, ᱪᱮ ᱚᱱᱟ ᱟᱥᱯᱟᱥ ᱨᱮ ᱭᱟ ᱚᱱᱟ ᱵᱟᱜᱟᱞ ᱣᱟᱞᱟ ᱥᱴᱮᱴ ᱨᱮ, ᱚᱸᱰᱮ ᱡᱟᱹᱨᱩᱲ ᱢᱟᱨᱟᱝ ᱯᱷᱮᱠᱴᱨᱤ ᱣᱟᱞᱟ ᱠᱮ ᱥᱟᱯᱞᱟᱭ ᱞᱟᱹᱜᱤᱫ ᱱᱚᱣᱟ ᱢᱤᱫᱴᱤᱡ ᱵᱞᱩ ᱯᱨᱤᱱᱴ ᱢᱟᱲᱟᱝ ᱨᱮᱠᱚ ᱵᱮᱱᱟᱣ ᱠᱟᱜ ᱠᱟᱱᱟ᱾ ᱟᱨ ᱚᱱᱟ ᱵᱞᱩ ᱯᱨᱤᱱᱴ ᱦᱚᱲ ᱵᱟᱝ ᱠᱚ ᱴᱷᱤᱠᱟᱹᱭᱟ᱾ ᱟᱨ ᱚᱱᱟ ᱞᱟᱹᱜᱤᱫ ᱛᱮ ᱜᱚᱵᱷᱚᱨᱱᱢᱮᱱᱴ ᱫᱚ ᱯᱩᱨᱟᱹ ᱯᱷᱳᱨᱥ ᱞᱟᱜᱟᱣ ᱠᱟᱛᱮ ᱚᱸᱰᱮᱱ ᱠᱚ ᱦᱚᱲᱮ ᱵᱤᱥᱛᱷᱟᱯᱤᱛ ᱠᱚᱣᱟ, ᱫᱟᱞ ᱞᱟᱜᱟ ᱠᱚᱣᱟᱭ ᱟᱨ ᱚᱸᱰᱮ ᱞᱤᱰᱟᱨ ᱠᱚ ᱜᱚᱡ ᱦᱚᱪᱚ ᱠᱚᱣᱟ ᱠᱚ᱾ ᱱᱚᱣᱟ ᱫᱚ ᱱᱮᱛᱟ ᱠᱚᱢᱟ ᱢᱟᱞ ᱠᱚ ᱧᱟᱢᱟ, ᱚᱱᱟ ᱥᱟᱶᱛᱮ ᱱᱚᱰᱮ ᱢᱟ ᱱᱩᱠᱩ ᱵᱤᱭᱩᱨᱳᱠᱨᱮᱴᱥ, ᱩᱱᱠᱩ ᱪᱮᱫᱟᱜ ᱱᱩᱠᱩ ᱚᱱᱟ ᱵᱩᱫᱷᱤ ᱵᱟᱠᱚ ᱞᱟᱹᱭᱟ ᱥᱚᱨᱠᱟᱨ ᱜᱮ ᱡᱮ ᱵᱟᱝᱟ ᱱᱚᱣᱟ ᱯᱩᱱᱚᱨᱵᱟᱥ ᱱᱚᱝᱠᱟ ᱵᱤᱱᱟᱹ ᱦᱟᱞᱞᱟ ᱜᱩᱞᱞᱟ ᱛᱮ ᱱᱩᱠᱩ ᱦᱚᱸ ᱯᱩᱨᱟᱹ ᱩᱪᱤᱛ ᱞᱟᱵᱷ ᱠᱚ ᱧᱟᱢᱟ ᱟᱨ ᱱᱚᱣᱟᱛᱮ ᱮᱠᱫᱚᱢ ᱱᱟᱯᱟᱭ ᱟᱹᱰᱤ ᱥᱚᱨᱮᱥ ᱛᱮ ᱪᱟᱞᱟᱜᱼᱟ ᱫᱤᱥᱚᱢ᱾ ᱛᱚ ᱚᱱᱟ ᱥᱚᱨᱮᱥ ᱪᱟᱞᱟᱣ ᱞᱟᱹᱜᱤᱫ ᱛᱮᱜᱮ ᱱᱩᱠᱩ ᱴᱷᱮᱱ ᱚᱱᱟ ᱠᱚᱱᱥᱮᱯᱴ ᱵᱟᱹᱱᱩᱜ ᱟᱱᱟᱝ᱾ ᱠᱚᱱᱥᱮᱯᱴ ᱢᱮᱱᱟᱜ ᱨᱮᱦᱚᱸ, ᱟᱹᱞᱤᱧ ᱢᱤᱫᱴᱤᱡ IAS ᱥᱟᱶ ᱞᱤᱧ ᱜᱟᱞᱢᱟᱨᱟᱣ ᱞᱮᱜᱼᱟ, ᱟᱞᱮ ᱱᱚᱰᱮ ᱢᱟᱲᱟᱝ ᱛᱮ ᱛᱟᱦᱮᱸ ᱠᱟᱱᱟᱭ ᱢᱤᱫᱴᱤᱡ ᱠᱟᱞᱮᱠᱴᱚᱨ, ᱰᱮᱯᱩᱴᱤ ᱠᱟᱞᱮᱠᱴᱚᱨ᱾ ᱟᱫᱚ ᱩᱱᱤᱧ ᱢᱮᱛᱟᱭ ᱠᱟᱱᱟ ᱡᱮ ᱥᱟᱦᱮᱵᱽ, ᱱᱤᱛᱚᱜ ᱴᱮᱠᱱᱳᱞᱚᱡᱤ ᱱᱩᱱᱟᱹᱜ ᱰᱮᱵᱷᱞᱚᱯ ᱠᱮᱜᱼᱟᱭ ᱡᱟᱯᱟᱱ ᱠᱚ ᱮᱢᱟᱱ ᱠᱚᱨᱮ, ᱛᱚ ᱟᱵᱚ ᱵᱷᱟᱨᱚᱛ ᱨᱮ ᱱᱚᱜᱼᱚᱭ ᱡᱮ ᱟᱵᱚ ᱱᱚᱣᱟ ᱰᱤᱥᱯᱞᱮᱥᱢᱮᱱᱴ ᱨᱮ ᱩᱱᱟᱹᱜ ᱠᱚ ᱦᱟᱞᱞᱟ ᱜᱩᱞᱞᱟᱭᱟ, ᱟᱹᱫᱤᱵᱟᱹᱥᱤ ᱞᱮ ᱟᱱᱫᱳᱞᱚᱱᱮᱜᱼᱟ, ᱫᱤᱱ ᱜᱮᱞᱮ ᱟᱱᱫᱳᱞᱚᱱᱮᱜᱼᱟ, ᱛᱚ ᱛᱤᱱᱟᱹᱜ ᱫᱤᱱ ᱞᱮ ᱟᱱᱫᱳᱞᱚᱱᱟ ᱟᱨ ᱱᱮᱭᱟᱭ ᱛᱤᱥ ᱞᱮ ᱧᱟᱢᱟ? ᱟᱫᱚ ᱱᱚᱣᱟ ᱨᱮ ᱛᱟᱯᱮ ᱪᱮᱫ ᱵᱷᱤᱡᱚᱱ ᱛᱟᱯᱮ ᱢᱮᱱᱟᱜᱼᱟ? ᱟᱫᱚ ᱤᱧ ᱴᱷᱮᱱ ᱠᱚᱱᱥᱮᱯᱴ ᱢᱮᱱᱟᱜᱼᱟ, ᱟᱫᱚᱧ ᱢᱮᱛᱟᱭ ᱠᱟᱱᱟ, ᱤᱧ ᱫᱩᱧ ᱞᱟᱹᱭ ᱟᱢᱟ᱾ ᱟᱫᱚᱧ ᱢᱮᱛᱟᱭ ᱠᱟᱱᱟ, ᱤᱢᱟᱱᱫᱟᱨᱤ ᱯᱟᱱ ᱡᱩᱫᱤ ᱛᱟᱢ ᱢᱮᱱᱟᱜᱼᱟ, ᱢᱮᱛᱟᱭ ᱠᱟᱹᱱᱟᱹᱧ, ᱟᱢ ᱪᱟᱱᱰᱤᱞ ᱰᱮᱢ ᱨᱮᱱᱟᱜ ᱛᱤᱱᱟᱹᱜ ᱠᱤᱭᱩᱵᱤᱠ ᱫᱟᱜ ᱟᱲᱟᱜ ᱨᱮᱱᱟᱜ ᱢᱮᱱᱟᱜᱼᱟ ᱟᱨ ᱚᱠᱟ ᱦᱟᱹᱨᱤᱡ ᱥᱮᱴᱮᱨ ᱨᱮᱱᱟᱜ ᱢᱮᱱᱟᱜᱼᱟ ᱟᱨ ᱚᱠᱚᱭ ᱠᱚ ᱮᱢ ᱨᱮᱱᱟᱜ ᱢᱮᱱᱟᱜᱼᱟ, ᱟᱢ ᱡᱩᱫᱤ ᱱᱚᱣᱟ ᱛᱟᱢ ᱯᱞᱟᱱ ᱢᱮᱱᱟᱜᱼᱟ, ᱤᱱᱟᱹᱠᱷᱟᱱ ᱩᱱᱠᱩ ᱦᱚᱲ ᱦᱚᱸᱠᱚ ᱱᱮᱭᱟᱭ ᱯᱞᱟᱱ, ᱚᱱᱟ ᱩᱱᱠᱩ ᱫᱟᱜ ᱦᱚᱸᱠᱚ ᱧᱟᱢᱟ ᱟᱨ ᱫᱟᱜ ᱦᱚᱸ ᱛᱟᱢ ᱥᱩᱨᱚᱠᱪᱷᱤᱛ ᱛᱟᱦᱮᱱᱟ ᱟᱨ ᱦᱟᱥᱟ ᱦᱚᱸᱢ ᱧᱟᱢᱟ ᱟᱨ ᱱᱚᱰᱮ ᱦᱟᱞᱞᱟ ᱦᱚᱸ ᱵᱟᱭ ᱦᱩᱭᱩᱜᱼᱟ᱾ ᱟᱫᱚᱭ ᱢᱮᱱᱮᱫᱼᱟ, ᱚᱱᱟ ᱢᱟ ᱴᱷᱤᱠ ᱜᱮᱭᱟ᱾ ᱟᱫᱚᱭ ᱢᱮᱱᱮᱫᱼᱟ, ᱱᱚᱰᱮ ᱢᱟ ᱡᱮᱛᱮ ᱯᱩᱭᱥᱟᱹ ᱮᱢ ᱠᱟᱛᱮ ᱞᱮ ᱦᱮᱡ ᱠᱚᱜᱼᱟ, ᱛᱚ ᱤᱱᱟᱹᱠᱷᱟᱱ ᱯᱩᱭᱥᱟᱹ ᱱᱚᱝᱠᱟᱱ ᱯᱞᱟᱱ ᱵᱟᱞᱮ ᱵᱮᱱᱟᱣ ᱠᱷᱟᱱ, ᱤᱱᱟᱹᱠᱷᱟᱱ ᱯᱩᱭᱥᱟᱹ ᱵᱟᱭ ᱧᱟᱢᱚᱜᱼᱟ᱾ ᱟᱫᱚ ᱱᱚᱣᱟ ᱡᱟᱦᱟᱸ ᱛᱤᱱᱟᱹᱜ ᱜᱮ ᱛᱮᱦᱮᱧ ᱫᱤᱥᱚᱢ ᱨᱮ ᱯᱞᱟᱱ ᱵᱮᱱᱟᱜ ᱠᱟᱱᱟ, ᱱᱩᱠᱩ IAS ᱜᱮᱠᱚ ᱵᱮᱱᱟᱣᱟ᱾ ᱟᱫᱚ ᱱᱚᱣᱟ ᱫᱟᱜ ᱤᱧ ᱢᱮᱛᱟᱭ ᱠᱟᱱᱟ, ᱛᱤᱱᱟᱹᱜ ᱠᱤᱭᱩᱵᱤᱠ ᱟᱲᱟᱜ ᱨᱮᱱᱟᱜ ᱢᱮᱱᱟᱜᱼᱟ, ᱚᱱᱟ ᱦᱤᱭᱩᱢ ᱯᱟᱭᱤᱯ, ᱩᱱᱟᱹᱜ ᱦᱤᱭᱩᱢ ᱯᱟᱭᱤᱯ ᱟᱱᱰᱟᱨᱜᱨᱟᱣᱩᱱᱰ ᱟᱹᱜᱩᱭ ᱢᱮ᱾ ᱪᱮᱫᱟᱜ ᱥᱮ 30 ᱯᱷᱤᱴ ᱠᱷᱚᱱ 40 ᱯᱷᱤᱴ ᱞᱟᱛᱟᱨ ᱛᱮ ᱚᱱᱟ ᱰᱨᱮᱱ ᱢᱮᱱᱟᱜᱼᱟ, ᱤᱭᱟᱹ ᱢᱮᱱᱟᱜᱼᱟ, ᱠᱮᱱᱮᱞ᱾ ᱛᱚ ᱟᱹᱵᱤᱱ ᱩᱭᱦᱟᱹᱨ ᱵᱤᱱ, ᱚᱱᱟ ᱠᱮᱱᱮᱞ ᱠᱟᱱᱟ ᱪᱮ ᱟᱹᱵᱤᱱᱟᱜ ᱱᱚᱣᱟ ᱪᱮᱫ ᱞᱤᱧ ᱢᱮᱱ ᱫᱟᱲᱮᱭᱟᱜᱼᱟ, ᱟᱱᱰᱟᱨᱜᱨᱟᱣᱩᱱᱰ ᱚᱱᱟ ᱤᱭᱟᱹ ᱠᱟᱱᱟ, ᱣᱟᱴᱟᱨ ᱥᱤᱥᱴᱮᱢ᱾ ᱟᱫᱚ ᱤᱱᱟᱹ ᱠᱷᱟᱱ ᱟᱹᱵᱤᱱ ᱵᱩᱡᱷᱟᱹᱣ ᱵᱤᱱ, 30 ᱯᱷᱤᱴ 40 ᱯᱷᱤᱴ ᱠᱷᱚᱱ ᱩᱱᱤ ᱪᱟᱹᱥᱤᱭᱟᱹ ᱛᱤᱥᱨᱮ ᱫᱟᱜ ᱮ ᱟᱲᱟᱜᱟᱭ? ᱱᱤᱛᱚᱜ ᱦᱟᱹᱨᱤᱡ ᱫᱟᱜ ᱵᱟᱭ ᱥᱮᱴᱮᱨ ᱟᱠᱟᱱᱟ ᱪᱟᱱᱰᱤᱞ ᱰᱮᱢ ᱨᱮᱱᱟᱜ᱾ ᱮᱠᱟᱞ᱾ ᱤᱱᱟᱹ ᱠᱷᱟᱱ ᱵᱩᱡᱷᱟᱹᱣ ᱵᱤᱱ, ᱛᱮᱦᱮᱧ ᱟᱹᱵᱤᱱ ᱱᱚᱜᱼᱚ ᱱᱟ ᱰᱤᱢᱱᱟ ᱞᱮᱠ ᱨᱮᱱᱟᱜ ᱫᱟᱜ ᱱᱚᱰᱮ ᱜᱟᱰᱟ ᱨᱮᱱᱟᱜ ᱮ ᱨᱟᱠᱟᱵᱮᱜᱼᱟᱭ ᱟᱨ ᱰᱤᱢᱱᱟ ᱨᱮ ᱥᱴᱳᱨ ᱠᱟᱛᱮ ᱟᱡ ᱚᱸᱰᱮ ᱠᱷᱚᱱ ᱯᱷᱤᱞᱴᱟᱨ ᱠᱟᱛᱮ ᱟᱡ ᱯᱩᱨᱟᱹ ᱴᱟᱣᱩᱱᱥᱤᱯ ᱨᱮ ᱟᱡ ᱮ ᱥᱟᱯᱞᱟᱭᱮᱜᱼᱟᱭ ᱟᱨ ᱫᱟᱜ ᱮ ᱟᱹᱠᱷᱨᱤᱧᱮᱜᱼᱟᱭ᱾ ᱤᱱᱟᱹ ᱠᱷᱟᱱ ᱟᱹᱵᱤᱱ ᱵᱩᱡᱷᱟᱹᱣ ᱵᱤᱱ, ᱱᱚᱣᱟ ᱛᱮᱦᱮᱧ ᱫᱟᱜ ᱫᱚ ᱱᱮᱪᱟᱨ ᱠᱟᱱᱟ, ᱱᱮᱪᱟᱨᱟᱞ ᱫᱟᱜ ᱠᱟᱱᱟ᱾ ᱟᱵᱮᱱ ᱪᱟᱸᱫᱚ ᱵᱚᱸᱜᱟᱭ ᱫᱟᱜᱮᱜᱼᱟᱭ, ᱨᱤᱢᱤᱞ ᱠᱷᱚᱱ ᱧᱩᱨᱩᱜ ᱠᱟᱱᱟ, ᱚᱱᱟᱭ ᱥᱴᱳᱨᱮᱜᱼᱟᱭ, ᱚᱱᱟᱭ ᱟᱹᱠᱷᱨᱤᱧᱮᱜᱼᱟᱭ᱾ ᱛᱚ ᱟᱹᱞᱤᱧ ᱞᱤᱧ ᱢᱮᱱᱮᱫᱼᱟ, ᱫᱟᱜ ᱱᱩᱭ ᱫᱟᱜ ᱛᱮᱦᱚᱸ ᱰᱮᱞᱤ 1 ᱠᱟᱨᱳᱲ 25 ᱞᱟᱠᱷ ᱨᱮᱱᱟᱜ ᱮ ᱟᱹᱠᱷᱨᱤᱧᱮᱜᱼᱟ᱾ ᱟᱨ ᱱᱚᱣᱟ ᱨᱮ ᱮᱠᱞᱟ ᱫᱚ ᱵᱟᱭ ᱡᱚᱢᱮᱜᱼᱟ, ᱴᱟᱴᱟ ᱠᱳᱢᱯᱟᱱᱤ ᱦᱚᱸ ᱮᱠᱞᱟ ᱫᱚ ᱵᱟᱭ ᱡᱚᱢᱮᱜᱼᱟ᱾ ᱱᱚᱣᱟ ᱨᱮᱦᱚᱸ ᱡᱮᱛᱮ ᱦᱚᱲᱮ ᱦᱟᱹᱴᱤᱧ ᱟᱠᱚᱣᱟᱭ᱾ ᱚᱱᱟᱛᱮ ᱛᱮᱦᱮᱧ ᱦᱟᱹᱨᱤᱡ ᱴᱟᱴᱟ ᱠᱳᱢᱯᱟᱱᱤ ᱠᱷᱤᱞᱟᱯ ᱨᱮ ᱚᱠᱚᱭ ᱱᱮᱛᱟ ᱦᱚᱸ ᱵᱟᱝ ᱠᱚ ᱢᱮᱱᱟ ᱯᱩᱨᱟᱹ ᱣᱟᱨᱞᱰ ᱨᱮ᱾ ᱮᱠᱟᱞ, ᱚᱠᱚᱭ ᱦᱚᱸ ᱮᱠᱟᱞ, ᱵᱟᱠᱚ ᱢᱮᱱᱟ᱾ ᱪᱮᱫᱟᱜ ᱥᱮ ᱡᱮᱛᱮ ᱜᱮᱠᱚ ᱡᱚᱢ ᱠᱟᱜᱼᱟ᱾ IAS officer ᱢᱟ ᱦᱮᱡ ᱛᱚᱨᱟ ᱜᱮ ᱯᱮᱴᱤ ᱠᱚ ᱮᱢᱟ ᱠᱚᱣᱟ, ᱦᱮᱡ ᱛᱚᱨᱟ ᱜᱮᱠᱚ ᱮᱢᱟ ᱠᱚᱣᱟ᱾ ᱟᱫᱚ ᱩᱱᱤ ᱢᱮᱛᱟᱭᱟ, ᱴᱷᱤᱠ ᱦᱮ᱾ ᱤᱱᱟᱹ ᱠᱷᱟᱱ ᱩᱱᱤ ᱢᱟᱭ ᱴᱷᱤᱠᱟᱹᱭᱟ ᱛᱚ, ᱡᱟᱦᱟᱸᱭ ᱡᱟᱦᱟᱸ ᱛᱤᱱᱟᱹᱜ ᱩᱱᱤ ᱯᱮᱴᱤ ᱥᱮᱴᱮᱨᱟᱭ, ᱩᱱᱤᱭᱟᱜ ᱠᱷᱮᱭᱟᱞ ᱩᱱᱟᱹᱜ ᱫᱚᱦᱚ ᱦᱩᱭᱩᱜᱼᱟ, ᱟᱨ ᱵᱟᱝᱠᱷᱟᱱ ᱵᱟᱭ ᱴᱷᱤᱠᱟᱹᱜᱼᱟ᱾ ᱟᱞᱮ ᱡᱟᱢᱥᱮᱫᱽᱯᱩᱨ ᱨᱮᱫᱚ ᱡᱩᱫᱤ ᱴᱟᱴᱟ ᱠᱳᱢᱯᱟᱱᱤ ᱠᱷᱤᱞᱟᱯ ᱨᱮ ᱯᱞᱟᱱ ᱮᱢ ᱵᱮᱱᱟᱣ ᱟᱠᱟᱫ, ᱩᱱᱤ ᱚᱯᱷᱤᱥᱟᱨ ᱦᱚᱸ ᱵᱟᱭ ᱛᱟᱦᱮᱸ ᱠᱮᱭᱟ, ᱩᱱᱤ ᱱᱮᱛᱟ ᱦᱚᱸ ᱵᱟᱭ ᱛᱟᱦᱮᱸ ᱠᱮᱭᱟ᱾ ᱟᱹᱞᱤᱧ ᱞᱤᱧ ᱞᱟᱹᱭᱟ ᱥᱟᱹᱨᱤ ᱠᱟᱛᱷᱟ, ᱟᱹᱞᱤᱧ ᱥᱟᱹᱨᱤᱭᱟᱜ ᱞᱤᱧ ᱞᱟᱹᱭ ᱟᱹᱵᱤᱱ ᱠᱟᱱᱟ᱾ ᱛᱚ ᱛᱮᱦᱮᱧ ᱴᱟᱴᱟ ᱠᱳᱢᱯᱟᱱᱤ ᱜᱮ ᱥᱚᱨᱠᱟᱨ ᱠᱟᱱᱟ, ᱦᱚᱲ ᱵᱟᱠᱚ ᱵᱟᱲᱟᱭᱟ᱾ ᱟᱫᱚ ᱴᱟᱴᱟ ᱠᱳᱢᱯᱟᱱᱤ ᱜᱮ ᱵᱟᱭ ᱪᱟᱦᱟᱣᱟ ᱡᱟᱦᱟᱸᱭ ᱦᱚᱲ ᱱᱚᱰᱮᱱ ᱠᱚ 35 ᱞᱟᱠᱷ ᱦᱚᱲ ᱚᱠᱟᱭ ᱵᱤᱥᱛᱷᱟᱯᱤᱛ ᱠᱮᱫ ᱠᱚᱣᱟᱭ, ᱛᱮᱦᱮᱧ ᱦᱟᱹᱨᱤᱡ ᱥᱚᱨᱠᱟᱨ ᱵᱟᱭ ᱞᱟᱹᱭ ᱫᱟᱲᱮᱭᱟᱜ ᱠᱟᱱᱟᱭ᱾ 1907 ᱠᱷᱚᱱ ᱮᱦᱚᱵ ᱮᱱᱟ ᱵᱤᱥᱛᱷᱟᱯᱚᱱ, 4 ᱠᱷᱚᱱ, ᱟᱨ 7 ᱨᱮ ᱯᱨᱚᱰᱟᱠᱥᱚᱱ ᱮᱦᱚᱵ ᱮᱱᱟ᱾ ᱛᱚ ᱱᱚᱰᱮᱱ ᱢᱟ ᱮᱠᱮᱱ ᱟᱹᱫᱤᱵᱟᱹᱥᱤ ᱥᱟᱱᱛᱟᱲ ᱞᱮ ᱛᱟᱦᱮᱸ ᱠᱟᱱᱟ, ᱚᱠᱟᱭᱮᱱᱟᱞᱮ? ᱟᱞᱮ ᱢᱟ ᱛᱮᱦᱮᱧ ᱱᱚᱜᱼᱚᱭ ᱞᱮ ᱧᱤᱨ ᱵᱟᱲᱟ ᱟᱠᱟᱱ ᱛᱮ ᱱᱚᱜᱼᱚ ᱱᱚᱣᱟ ᱫᱷᱟᱨᱮ ᱯᱟᱥ ᱨᱮ ᱢᱮᱱᱟᱜ ᱞᱮᱭᱟ, ᱡᱟᱢᱥᱮᱫᱽᱯᱩᱨ ᱫᱷᱟᱨ ᱯᱟᱥ ᱨᱮ᱾ ᱟᱞᱮ ᱫᱚ ᱵᱤᱥᱛᱷᱟᱯᱤᱛ ᱦᱚᱲ ᱠᱟᱱᱟᱞᱮ᱾ ᱛᱚ ᱮᱱ ᱨᱮᱦᱚᱸ ᱟᱞᱮ ᱛᱮᱦᱮᱧ ᱴᱟᱴᱟ ᱠᱳᱢᱯᱟᱱᱤ ᱨᱮ ᱧᱮᱞ ᱠᱚᱣᱟ ᱵᱤᱱ, ᱴᱟᱴᱟ ᱠᱳᱢᱯᱟᱱᱤ ᱨᱮ ᱛᱮᱦᱮᱧ ᱫᱚ ᱟᱹᱫᱤᱵᱟᱹᱥᱤ ᱫᱚ ᱞᱮᱠᱷᱟ ᱥᱤᱫ ᱞᱮᱵᱟᱨ ᱢᱮᱱᱟᱜ ᱠᱚᱣᱟ᱾ ᱟᱨ ᱚᱸᱰᱮ ᱠᱷᱚᱱ ᱦᱚᱸ ESS ᱱᱤᱛᱚᱜ ᱯᱚᱨᱮ ᱥᱮ ᱤᱭᱟᱹᱭ ᱞᱟᱜᱟᱣ ᱟᱠᱟᱫ ᱯᱞᱟᱱ, ESS ᱟᱨ VRS, ᱟᱨ ᱚᱱᱠᱟ ᱠᱟᱛᱮ ᱚᱰᱚᱠ ᱠᱚᱣᱟᱭ ᱟᱨ ᱫᱤᱠᱩ ᱫᱚ ᱡᱮᱛᱮ ᱠᱷᱟᱹᱲᱮᱫ ᱠᱚᱣᱟᱭ᱾ ᱛᱚ ᱤᱱᱟᱹ ᱠᱷᱟᱱ ᱱᱚᱣᱟ ᱯᱚᱞᱤᱥᱤ ᱠᱚ ᱟᱹᱜᱩᱭᱟ ᱠᱮᱵᱚᱞ ᱟᱵᱚ ᱞᱟᱜᱟ ᱞᱟᱹᱜᱤᱫ ᱜᱮ, ᱟᱵᱚᱣᱟᱜ ᱱᱩᱠᱥᱟᱱ ᱞᱟᱹᱜᱤᱫ ᱜᱮ᱾ ᱟᱨ ᱟᱵᱚᱨᱮᱱ ᱱᱮᱛᱟ ᱠᱚ ᱚᱱᱟ ᱧᱩᱛᱩᱢ ᱛᱮᱜᱮ ᱢᱟᱞ ᱠᱚ ᱢᱟᱹᱨᱩᱜᱟ᱾ ᱟᱨ ᱢᱟᱱᱮ ᱟᱵᱚ ᱚᱱᱟ ᱯᱩᱭᱥᱟᱹ ᱜᱮ ᱟᱵᱚ ᱠᱚ ᱦᱟᱹᱴᱤᱧ ᱟᱵᱚᱱᱟ᱾ ᱦᱟᱺᱰᱤ ᱯᱟᱹᱨᱣᱟᱹ, ᱪᱟᱠᱷᱱᱟ, ᱯᱷᱩᱴᱵᱚᱞ ᱡᱟᱹᱨᱥᱤ ᱮᱢᱟᱱ, ᱵᱟᱲᱮ ᱟᱵᱚ ᱦᱚᱸ ᱨᱟᱹᱥᱠᱟᱹ ᱠᱚᱜᱼᱟ᱾ ᱛᱚ ᱟᱵᱚ ᱫᱚ ᱢᱮᱡᱤᱠᱟᱞ ᱦᱚᱲ ᱠᱟᱱᱟ ᱵᱚᱱ᱾ ᱟᱵᱚ ᱫᱚ ᱢᱮᱡᱤᱠᱟᱞ ᱦᱚᱲ ᱠᱚ᱾ ᱮᱠᱟᱞ, ᱮᱠᱟᱞ ᱜᱚᱢᱠᱮ᱾ ᱮᱠᱟᱞ, ᱡᱟᱦᱟᱸ ᱞᱮᱠᱟ ᱟᱵᱮᱱ ᱵᱮᱱ ᱢᱮᱱᱮᱫ ᱠᱟᱱᱟ ᱡᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱟᱨ ᱟᱱᱟᱴ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱪᱮᱫᱟᱜ ᱱᱚᱣᱟ ᱠᱚ ᱪᱮᱛᱟᱱ ᱨᱮ ᱥᱚᱨᱠᱟᱨ ᱮᱠᱟᱞ ᱢᱮᱫ ᱞᱩᱛᱩᱨ ᱞᱟᱹᱠᱛᱤ ᱠᱟᱱ ᱜᱮᱭᱟ? ᱪᱮᱫᱟᱜ ᱥᱮ ᱟᱵᱚ ᱵᱚᱱ ᱵᱟᱲᱟᱭ ᱠᱟᱱᱟ ᱡᱷᱟᱲᱠᱷᱚᱸᱰ ᱯᱚᱱᱚᱛ ᱱᱚᱝᱠᱟᱱᱟᱜ ᱯᱚᱱᱚᱛ ᱠᱟᱱᱟ ᱡᱟᱦᱟᱸ ᱨᱮ ᱱᱤᱛᱚᱜ ᱧᱮᱞᱚᱜ ᱠᱟᱱᱟ ᱟᱨᱵᱟᱨᱟᱠ ᱦᱩᱭ ᱟᱨ ᱵᱟᱝ ᱠᱚᱭᱞᱟ ᱦᱩᱭ ᱟᱨ ᱵᱟᱝ ᱡᱟᱦᱟᱸ ᱛᱤᱱᱟᱹᱜ ᱜᱮ ᱠᱷᱟᱱᱤᱡᱽ ᱥᱚᱢᱯᱚᱫᱟ ᱢᱮᱱᱟᱜ ᱠᱟᱫᱟ, ᱥᱟᱱᱟᱢ ᱞᱮᱠᱟᱱᱟᱜ ᱵᱮᱵᱚᱥᱛᱷᱟ ᱢᱮᱱᱟᱜ ᱠᱟᱫᱟ᱾ ᱢᱮᱱᱠᱷᱟᱱ ᱪᱮᱫᱟᱜ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ? ᱟᱵᱚ ᱵᱚᱱ ᱵᱟᱲᱟᱭ ᱫᱟᱲᱮᱭᱟᱜ ᱠᱟᱱᱟ ᱡᱟᱦᱟᱸ ᱞᱮᱠᱟ MS ᱫᱷᱳᱱᱤ ᱟᱡᱤᱡ ᱮᱨᱟ ᱡᱟᱦᱟᱸ ᱞᱮᱠᱟ ᱟᱡᱟᱜ ᱴᱩᱭᱤᱴ ᱛᱟᱞᱟᱛᱮ ᱡᱟᱦᱟᱸ ᱞᱮᱠᱟ ᱚᱞ ᱠᱟᱫ ᱛᱟᱦᱮᱱᱟᱭ, ᱚᱞ ᱠᱟᱛᱮ ᱩᱱᱤ ᱞᱟᱹᱭ ᱠᱟᱫ ᱛᱟᱦᱮᱱᱟ ᱡᱮ ᱡᱷᱟᱲᱠᱷᱚᱸᱰ ᱯᱚᱱᱚᱛ ᱨᱮ ᱪᱮᱫᱟᱜ ᱱᱚᱝᱠᱟᱱᱟᱜ ᱮᱴᱠᱮᱴᱚᱬᱮ ᱧᱮᱞ ᱧᱟᱢ ᱠᱟᱱᱟ᱾ ᱟᱵᱚ ᱩᱱᱤᱭᱟᱜ ᱴᱩᱭᱤᱴ ᱵᱚᱱ ᱧᱮᱞᱮᱫ ᱠᱟᱱ ᱛᱟᱭᱟ, ᱱᱚᱣᱟ ᱴᱩᱭᱤᱴ ᱦᱮᱱᱰᱮᱞ ᱨᱮ ᱵᱚᱱ ᱧᱮᱞᱮᱫ ᱠᱟᱱ 26 ᱛᱟᱹᱨᱤᱠᱷ ᱡᱟᱦᱟᱸ ᱞᱮᱠᱟ ᱟᱡ ᱱᱚᱣᱟ ᱚᱞ ᱠᱟᱫ ᱛᱟᱦᱮᱱᱟ ᱡᱮ ᱪᱮᱫᱟᱜ ᱡᱷᱟᱲᱠᱷᱚᱸᱰ ᱯᱚᱱᱚᱛ ᱨᱮ ᱱᱚᱝᱠᱟᱱᱟᱜ ᱯᱟᱣᱟᱨ ᱠᱟᱴ ᱨᱮᱭᱟᱜ ᱥᱚᱢᱚᱥᱥᱟ ᱪᱮᱫᱟᱜ ᱦᱩᱭᱩᱜ ᱠᱟᱱᱟ, ᱪᱮᱫᱟᱜ ᱮᱴᱠᱮᱴᱚᱬᱮ ᱨᱮ ᱦᱚᱲ ᱢᱮᱱᱟᱜ ᱠᱟᱜ ᱠᱚᱣᱟ᱾ ᱥᱟᱱᱟᱢ ᱞᱮᱠᱟᱱᱟᱜ ᱵᱮᱵᱚᱥᱛᱷᱟ ᱡᱷᱟᱲᱠᱷᱚᱸᱰ ᱨᱮ ᱢᱮᱱᱟᱜ ᱠᱟᱫᱟ, ᱥᱟᱱᱟᱢ ᱞᱮᱠᱟᱱᱟᱜ ᱠᱷᱟᱱᱤᱡᱽ ᱥᱚᱢᱯᱚᱫᱟ ᱦᱩᱭᱩᱜ, ᱧᱩ ᱫᱟᱜ ᱦᱩᱭᱩᱜ ᱟᱨ ᱵᱟᱝ ᱥᱟᱱᱟᱢ ᱢᱟᱨᱟᱝ ᱢᱟᱨᱟᱝ ᱛᱷᱟᱨᱢᱟᱞ ᱯᱟᱣᱟᱨ ᱯᱞᱟᱱᱴ ᱠᱚ ᱢᱮᱱᱟᱜ ᱠᱟᱫᱟ, ᱥᱟᱱᱟᱢ ᱞᱮᱠᱟᱱᱟᱜ ᱵᱮᱵᱚᱥᱛᱷᱟ ᱢᱮᱱᱟᱜ ᱠᱟᱫᱟ᱾ ᱪᱮᱫᱟᱜ ᱮᱱᱛᱮ ᱨᱮᱦᱚᱸ ᱡᱷᱟᱲᱠᱷᱚᱸᱰ ᱯᱚᱱᱚᱛ ᱨᱮᱱ ᱦᱚᱲ ᱱᱚᱝᱠᱟᱱ ᱠᱟᱛᱷᱟ ᱠᱚ ᱞᱟᱹᱭ ᱠᱟᱜᱼᱟ? ᱡᱟᱦᱟᱸ ᱵᱚᱱ ᱵᱟᱲᱟᱭ ᱫᱟᱲᱮᱭᱟᱜ ᱠᱟᱱᱟ MS Dhoni, ᱡᱟᱦᱟᱸ ᱫᱚ ᱟᱡ ᱮᱨᱟ, ᱱᱚᱝᱠᱟᱱ ᱴᱩᱭᱤᱴ ᱛᱟᱞᱟᱛᱮ ᱟᱡᱟᱜ ᱱᱚᱣᱟ ᱠᱟᱛᱷᱟ ᱞᱟᱹᱭ ᱠᱟᱜᱼᱟ᱾ ᱮᱱᱛᱮ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱴᱩᱭᱤᱴ ᱦᱮᱱᱰᱮᱞ ᱛᱟᱞᱟᱛᱮ ᱡᱟᱦᱟᱸ ᱟᱡ ᱚᱞ ᱠᱟᱫ ᱛᱟᱦᱮᱱᱟᱭ ᱟᱨ ᱚᱞ ᱠᱟᱛᱮ ᱡᱟᱦᱟᱸ ᱞᱮᱠᱟᱱᱟᱜ ᱟᱡᱟᱜ ᱫᱩᱠ ᱮ ᱥᱚᱫᱚᱨ ᱠᱟᱫ ᱛᱟᱦᱮᱱᱟ, ᱫᱩᱠ ᱥᱚᱫᱚᱨ ᱮᱱ ᱛᱟᱭ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱵᱚᱱ ᱧᱮᱞᱮᱫ ᱛᱟᱭᱟ ᱟᱡᱟᱜ ᱫᱩᱠ ᱱᱚᱣᱟ ᱢᱮᱱᱟᱜ ᱠᱟᱫᱟ ᱡᱮ ᱟᱡ ᱦᱚᱸ ᱢᱤᱫᱴᱟᱝ ᱡᱷᱟᱲᱠᱷᱚᱸᱰ ᱨᱮᱱ ᱦᱚᱲ ᱠᱟᱱ ᱜᱮᱭᱟᱭ᱾ ᱛᱚ ᱟᱭᱟᱜ ᱫᱩᱠ ᱱᱚᱣᱟ ᱥᱚᱫᱚᱨ ᱠᱟᱫᱟ ᱟᱭᱟᱜ ᱴᱩᱭᱤᱴ ᱛᱟᱞᱟᱛᱮ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ, ᱱᱚᱰᱮ ᱨᱮᱱ ᱡᱚᱱᱛᱟ ᱡᱟᱦᱟᱸ ᱢᱮᱱᱟᱜ ᱠᱚᱣᱟ, ᱯᱟᱵᱽᱞᱤᱠ ᱡᱟᱦᱟᱸ ᱢᱮᱱᱟᱜ ᱠᱟᱜ ᱠᱚᱣᱟ, ᱩᱱᱠᱩ ᱟᱱᱟᱴ ᱨᱮ ᱢᱮᱱᱟᱜ ᱠᱟᱜ ᱠᱚᱣᱟ᱾ ᱟᱨ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱴᱩᱭᱤᱴ ᱛᱟᱞᱟᱛᱮ ᱥᱟᱱᱟᱢ ᱢᱤᱰᱤᱭᱟ ᱨᱮᱜᱮ ᱱᱤᱛᱚᱜ ᱦᱟᱞᱪᱟᱞ ᱦᱩᱭ ᱠᱟᱱᱟ, ᱟᱹᱰᱤ ᱜᱟᱱ ᱦᱚᱲ ᱠᱚ ᱱᱚᱣᱟ ᱵᱟᱵᱚᱛ ᱠᱚ ᱵᱟᱲᱟᱭᱟ᱾ ᱤᱱᱟᱹ ᱛᱟᱭᱚᱢ ᱧᱮᱞ ᱞᱟᱹᱭ ᱜᱟᱱᱚᱜᱼᱟ ᱡᱮ ᱱᱚᱣᱟ ᱤᱫᱤ ᱠᱟᱛᱮ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱠᱮᱵᱤᱱᱮᱴ ᱟᱜ ᱫᱩᱯᱲᱩᱵ ᱫᱚᱦᱚ ᱞᱮᱜᱼᱟ 27 ᱛᱟᱹᱨᱤᱠᱷ ᱦᱤᱞᱳᱜ᱾ ᱟᱨ ᱤᱱᱟᱹ ᱛᱟᱭᱚᱢ ᱱᱚᱣᱟ ᱠᱮᱵᱤᱱᱮᱴ ᱫᱩᱯᱲᱩᱵ ᱦᱩᱭᱮᱱ ᱛᱟᱭᱚᱢ ᱦᱮᱢᱚᱱᱛ ᱥᱚᱨᱮᱱ ᱪᱮᱫ ᱮ ᱢᱮᱱ ᱠᱟᱜᱼᱟ, ᱱᱚᱣᱟ ᱵᱟᱵᱚᱛ ᱛᱮᱵᱚᱱ ᱟᱸᱡᱚᱢ ᱞᱮᱜᱮ᱾ एक कहर बरपा रहा है, उम्मीद से परे। कोई भी चीजें अचानक आती है तो कई समस्याएं उत्पन्न होती हैं। आप कोरोना को ही लेके देख लीजिए, अचानक आया, कितनी अस्त व्यस्त हुई पूरे देश, पूरा दुनिया अस्त व्यस्त हुआ। चाहे आप कितनी भी तैयारी करें, अचानक कभी कभी ऐसी परिस्थिति उत्पन्न होती है जहां ये समस्या सबको झेलना पड़ता है। आज मैं सिर्फ ही नहीं बल्कि लगातार इस चीज पर नजर रखता हूं। यहां भी समस्या है और भी राज्यों में समस्या है। मशीनें वर्तमान वातावरण में बहुत लोड लेके चल नहीं पा रहा, उसको भी समय, उसको भी रेस्ट देने की जरूरत पड़ती है। नहीं तो 2 घंटे का समस्या होता है। अगर हम प्लांटों के साथ जोर जबरदस्ती करते हैं तो महीनों की समस्या हो सकती है। ये तो तकनीकी विषय है। और जहां तक बिजली की उपलब्धता है, वो भी पूरे देश में कमी है। आप बाजार में भी बिजली की खरीद नहीं कर पाते हैं क्राइसिस की वजह से। इसलिए हम लोगों ने आज विभाग को और अतिरिक्त पैसे उपलब्ध करा दिए हैं, ताकि पहले से ही जो कंपटीशन का बिजली खरीद में है, उसे पहले हिस्सा लेकर ᱡᱟᱦᱟᱸ ᱞᱮᱠᱟ ᱵᱚᱱ ᱟᱸᱡᱚᱢ ᱠᱮᱜᱼᱟ, ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱡᱟᱦᱟᱸ ᱞᱮᱠᱟ ᱞᱟᱹᱭ ᱠᱟᱜᱼᱟ ᱡᱮ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟᱱᱟᱜ ᱵᱤᱡᱽᱞᱤ ᱟᱱᱟᱴ ᱦᱩᱭᱩᱜ ᱠᱟᱱᱟ, ᱱᱚᱣᱟ ᱟᱱᱟᱴ ᱧᱮᱞ ᱧᱟᱢᱚᱜ ᱠᱟᱱᱟ ᱩᱱ ᱡᱚᱠᱷᱚᱱ ᱡᱮ ᱡᱟᱦᱟᱸ ᱞᱮᱠᱟ ᱮᱢ.ᱮᱥ. ᱫᱷᱳᱱᱤ ᱟᱡᱤᱡ ᱮᱨᱟ ᱡᱟᱦᱟᱸ ᱞᱮᱠᱟ ᱴᱩᱭᱤᱴ ᱛᱟᱞᱟᱛᱮ ᱟᱡ ᱞᱟᱹᱭ ᱥᱚᱫᱚᱨ ᱠᱟᱫᱟ ᱡᱮ ᱡᱷᱟᱲᱠᱷᱚᱸᱰ ᱯᱚᱱᱚᱛ ᱨᱮᱱ ᱦᱚᱲ ᱱᱤᱛᱚᱜ ᱟᱹᱰᱤ ᱜᱟᱱ ᱟᱱᱟᱴ ᱨᱮ ᱢᱮᱱᱟᱜ ᱟᱠᱟᱫ ᱠᱚᱣᱟ᱾ ᱚᱱᱟ ᱟᱱᱟᱴ ᱨᱮᱱ ᱦᱩᱭᱮᱱ ᱛᱟᱭᱚᱢ ᱱᱚᱣᱟ ᱡᱟᱦᱟᱸ ᱞᱮᱠᱟ ᱢᱤᱰᱤᱭᱟ ᱨᱮ ᱯᱟᱥᱱᱟᱣ ᱮᱱᱟ, ᱢᱤᱰᱤᱭᱟ ᱚᱱᱟ ᱴᱩᱭᱤᱴ ᱦᱮᱱᱰᱮᱞ ᱡᱟᱦᱟᱸ ᱴᱩᱭᱤᱴ ᱠᱟᱫ ᱛᱟᱦᱮᱱᱟᱭ ᱮᱢ.ᱮᱥ. ᱫᱷᱳᱱᱤ ᱟᱡᱤᱡ ᱮᱨᱟ, ᱛᱚ ᱱᱚᱣᱟ ᱯᱟᱥᱱᱟᱣᱮᱱ ᱛᱟᱭᱚᱢ ᱱᱚᱣᱟ ᱡᱟᱦᱟᱸ ᱵᱚᱱ ᱧᱮᱞᱮᱫ ᱠᱟᱱᱟ, ᱤᱱᱟᱹ ᱛᱟᱭᱚᱢ ᱠᱮᱵᱤᱱᱮᱴᱟᱜ ᱫᱩᱯᱲᱩᱵ ᱦᱩᱭᱱᱟ᱾ ᱠᱮᱵᱤᱱᱮᱴ ᱫᱩᱯᱲᱩᱵ ᱛᱟᱭᱚᱢ ᱥᱟᱱᱟᱢ ᱯᱚᱱᱚᱛ ᱨᱮᱭᱟᱜ ᱡᱟᱦᱟᱸ ᱮᱴᱠᱮᱴᱚᱬᱮ ᱧᱮᱞ ᱧᱟᱢᱚᱜ ᱠᱟᱱᱟ, ᱵᱤᱡᱽᱞᱤ ᱠᱨᱟᱭᱥᱤᱥ ᱡᱟᱦᱟᱸ ᱦᱩᱭᱩᱜ ᱠᱟᱱᱟ, ᱚᱱᱟ ᱛᱟᱭᱚᱢ ᱱᱚᱣᱟ ᱤᱫᱤ ᱠᱟᱛᱮ ᱜᱟᱞᱢᱟᱨᱟᱣ ᱦᱩᱭᱱᱟ ᱠᱮᱵᱤᱱᱮᱴ ᱨᱮ᱾ ᱜᱟᱞᱢᱟᱨᱟᱣ ᱦᱩᱭᱮᱱ ᱛᱟᱭᱚᱢ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱟᱹᱰᱤ ᱡᱟᱹᱥᱛᱤ ᱵᱤᱡᱽᱞᱤ ᱠᱤᱨᱤᱧ ᱞᱟᱹᱜᱤᱫ ᱛᱮ ᱡᱷᱟᱲᱠᱷᱚᱸᱰ ᱯᱚᱱᱚᱛ ᱨᱮᱭᱟᱜ ᱟᱱᱟᱴ ᱮᱴᱠᱮᱴᱚᱬᱮ ᱪᱟᱵᱟᱭ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱟᱠᱟᱫᱮᱭᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ ᱢᱮᱱᱠᱷᱟᱱ ᱢᱮᱱ ᱜᱟᱱᱚᱜᱼᱟ ᱡᱮ ᱱᱚᱣᱟ ᱤᱫᱤ ᱠᱟᱛᱮ ᱪᱮᱫ ᱱᱤᱛ ᱦᱟᱹᱵᱤᱡ ᱛᱮ ᱡᱷᱟᱲᱠᱷᱚᱸᱰ ᱯᱚᱱᱚᱛ ᱨᱮᱭᱟᱜ ᱵᱤᱡᱽᱞᱤ ᱛᱤᱱ ᱦᱟᱹᱵᱤᱡ ᱛᱮ ᱥᱩᱫᱷᱟᱹᱨᱚᱜᱼᱟ, ᱛᱤᱱ ᱦᱟᱹᱵᱤᱡ ᱛᱮ? ᱱᱤᱛᱚᱜ ᱢᱟ ᱢᱮᱱ ᱜᱟᱱᱚᱜᱼᱟ ᱡᱮ ᱱᱤᱛᱚᱜ ᱱᱤᱨᱚᱱ ᱫᱤᱱ ᱩᱱᱟᱹᱜ ᱱᱟᱯᱟᱭ ᱥᱟᱺᱦᱤᱡ ᱛᱮ ᱵᱟᱝ ᱦᱮᱡ ᱟᱠᱟᱱᱟ, ᱱᱤᱛᱚᱜ ᱟᱨᱦᱚᱸ ᱵᱟᱹᱠᱤ ᱢᱮᱱᱟᱜ ᱟᱠᱟᱫᱟ ᱫᱟᱨᱟᱭ ᱠᱟᱱ ᱪᱟᱸᱫᱳ, ᱚᱱᱟ ᱪᱟᱸᱫᱳ ᱨᱮᱢᱟ ᱟᱨᱚ ᱡᱟᱹᱥᱛᱤ ᱞᱚᱞᱚ ᱥᱤᱛᱩᱝ ᱦᱩᱭᱩᱜᱼᱟ, ᱤᱱᱟᱹ ᱛᱟᱭᱚᱢ ᱦᱚᱲ ᱠᱚᱣᱟᱜ ᱦᱚᱸ ᱮᱴᱠᱮᱴᱚᱬᱮ ᱵᱟᱹᱲᱛᱤᱜᱼᱟ᱾ ᱛᱚ ᱪᱮᱫ ᱱᱚᱣᱟ ᱠᱚ ᱢᱩᱫᱽᱨᱮ ᱡᱷᱟᱲᱠᱷᱚᱸᱰ ᱯᱚᱱᱚᱛ ᱨᱮᱱ ᱦᱚᱲ ᱠᱚᱣᱟᱜ ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱟ, ᱪᱮᱫ ᱢᱩᱪᱟᱹᱫᱚᱜᱼᱟ? ᱪᱮᱫ ᱱᱩᱠᱩ ᱦᱚᱸ ᱱᱟᱯᱟᱭ ᱥᱟᱺᱦᱤᱡ ᱛᱮ ᱟᱠᱚ ᱵᱤᱡᱽᱞᱤ ᱵᱮᱵᱚᱥᱛᱷᱟ ᱧᱟᱢ ᱟᱠᱚ? ᱠᱨᱤᱥᱱᱟ ᱜᱚᱢᱠᱮ ᱴᱷᱮᱱ ᱤᱧ ᱪᱟᱞᱟᱜᱼᱟ᱾ ᱠᱨᱤᱥᱱᱟ ᱜᱚᱢᱠᱮ, ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱪᱤᱛᱟᱹᱨ ᱥᱮ ᱜᱷᱚᱴᱚᱱᱟ ᱡᱟᱦᱟᱸ ᱞᱮᱠᱟᱱᱟᱜ ᱧᱮᱞ ᱧᱟᱢᱚᱜ ᱠᱟᱱᱟ, ᱛᱚ ᱱᱚᱣᱟ ᱠᱚ ᱪᱮᱛᱟᱱ ᱨᱮ ᱪᱮᱫ ᱡᱟᱦᱟᱸ ᱞᱮᱠᱟ ᱯᱟᱹᱣᱲᱤ ᱥᱚᱨᱠᱟᱨ ᱢᱮᱱᱫᱟ ᱤᱧ ᱞᱟᱦᱟᱭᱮᱫᱟ, ᱦᱚᱲ ᱠᱚᱣᱟᱜ ᱟᱱᱟᱴ ᱱᱚᱣᱟ ᱢᱩᱪᱟᱹᱫᱚᱜᱼᱟ, ᱛᱚ ᱪᱮᱫ ᱱᱚᱣᱟ ᱨᱮ ᱦᱚᱲ ᱠᱚᱣᱟᱜ ᱟᱱᱟᱴ ᱢᱩᱪᱟᱹᱫᱚᱜᱼᱟ? ᱪᱮᱫ ᱦᱚᱲ ᱠᱚ ᱱᱟᱯᱟᱭ ᱥᱮᱫ ᱠᱚ ᱛᱟᱦᱮᱸ ᱫᱟᱲᱮᱭᱟᱜᱼᱟ? ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ? ᱱᱚᱣᱟ ᱨᱮ ᱡᱟᱦᱟᱸ ᱞᱮᱠᱟ ᱥᱤᱨᱟᱹ ᱢᱚᱱᱛᱨᱤ ᱠᱤᱱ ᱢᱮᱱ ᱮᱫᱟ ᱡᱮ ᱥᱚᱢᱚᱥᱭᱟ ᱫᱚ ᱛᱟᱦᱮᱱ ᱜᱮᱭᱟ, ᱦᱤᱡᱩᱜ ᱜᱮᱭᱟ᱾ ᱟᱫᱚ ᱱᱚᱰᱮ ᱢᱟ ᱱᱚᱝᱠᱟᱭᱮᱱᱟ, ᱛᱚ ᱥᱚᱢᱚᱥᱭᱟ ᱫᱚ ᱴᱟᱴᱠᱟ ᱫᱚ ᱵᱟᱭ ᱦᱤᱡᱩᱜᱼᱟ᱾ ᱟᱢᱮᱢ ᱵᱟᱲᱟᱭᱟ ᱡᱮ ᱡᱩᱱ 15 ᱛᱟᱹᱨᱤᱠᱷ ᱯᱚᱨᱮ ᱫᱚ ᱡᱟᱹᱯᱩᱫ ᱵᱚᱞᱚᱱᱟ, ᱦᱮᱸ ᱪᱮ? ᱡᱟᱹᱯᱩᱫ ᱫᱤᱱ ᱵᱚᱞᱚᱱᱟ, ᱟᱫᱚ ᱟᱢ ᱫᱚᱢ ᱵᱟᱲᱟᱭᱟ ᱡᱮ ᱡᱟᱹᱯᱩᱫ ᱨᱮᱫᱚ ᱫᱟᱜ ᱜᱮᱭᱟᱭ, ᱱᱚᱣᱟ ᱢᱟ ᱴᱟᱴᱠᱟ ᱢᱟ ᱵᱟᱭ ᱦᱤᱡᱩᱜᱼᱟ᱾ ᱛᱚ ᱚᱱᱟ ᱫᱚ ᱤᱭᱟᱹ ᱠᱟᱱᱟ, ᱥᱤᱡᱮᱱ ᱠᱟᱱᱟ, ᱥᱟᱭᱠᱮᱞ᱾ ᱟᱫᱚ ᱱᱚᱣᱟ ᱫᱚ ᱥᱤᱡᱮᱱ ᱠᱟᱱᱟ ᱡᱮ ᱟᱢ ᱫᱚ ᱜᱚᱨᱚᱢ ᱫᱤᱱ ᱥᱮᱴᱮᱨᱚᱜᱼᱟ, ᱛᱚ ᱟᱢ ᱵᱤᱡᱽᱞᱤ ᱠᱟᱴᱚᱜᱼᱟ, ᱵᱤᱡᱽᱞᱤ ᱯᱨᱚᱵᱞᱮᱢ ᱦᱩᱭᱩᱜᱼᱟ᱾ ᱛᱚ ᱟᱢ ᱫᱚ ᱚᱱᱟᱨᱮ ᱥᱚᱱᱛᱚᱨᱚᱜ ᱫᱚᱨᱠᱟᱨ᱾ ᱡᱟᱦᱟᱸ ᱞᱮᱠᱟ ᱨᱮ ᱡᱟᱹᱯᱩᱫ ᱫᱤᱱ ᱢᱟᱲᱟᱝ ᱨᱮ ᱪᱟᱛᱚᱢ ᱠᱚᱠᱚ ᱯᱟᱱᱛᱮᱭᱟ, ᱪᱟᱛᱚᱢ ᱠᱚᱠᱚ ᱯᱟᱱᱛᱮᱭᱟ᱾ ᱟᱫᱚ ᱱᱚᱰᱮ ᱫᱚ ᱜᱚᱵᱷᱚᱨᱱᱢᱮᱱᱴ ᱟᱜ ᱤᱪᱪᱷᱟ ᱥᱚᱠᱛᱤ ᱜᱮ ᱵᱟᱹᱱᱩᱜ ᱟᱱᱟ᱾ ᱜᱚᱵᱷᱚᱨᱱᱢᱮᱱᱴ ᱱᱚᱰᱮ ᱡᱟᱦᱟᱸ ᱢᱮᱱᱮᱡᱢᱮᱱᱴ ᱠᱚ, ᱱᱩᱠᱩ ᱩᱱᱠᱩ ᱪᱮᱛᱟᱱ ᱨᱮ ᱡᱟᱦᱟᱱᱟᱜ ᱠᱚᱱᱴᱨᱳᱞᱤᱝ ᱤᱭᱟᱹ ᱛᱟᱭ ᱵᱟᱹᱱᱩᱜ ᱟᱱᱟ᱾ ᱚᱠᱚᱭ ᱜᱚᱵᱷᱚᱨᱱᱢᱮᱱᱴ ᱟᱜ? ᱟᱱᱟᱴ ᱮᱴᱠᱮᱴᱚᱬᱮ ᱦᱩᱭ ᱠᱟᱱᱟ, ᱚᱱᱟ ᱠᱷᱟᱹᱛᱤᱨ ᱛᱮ ᱜᱚᱢᱠᱮ ᱱᱤᱛᱚᱜ ᱫᱚᱦᱲᱟ ᱛᱮ ᱟᱨᱚ ᱡᱳᱲᱟᱜ ᱟᱭ᱾ ᱜᱚᱢᱠᱮ, ᱱᱤᱛᱚᱜ ᱡᱟᱦᱟᱸ ᱠᱚ ᱵᱟᱲᱟᱭ ᱠᱟᱱᱟ, ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱯᱚᱱᱚᱛ ᱨᱮ, ᱱᱚᱝᱠᱟᱱᱟᱜ ᱟᱹᱰᱤ ᱜᱟᱱ ᱟᱱᱟᱴ ᱦᱩᱭᱩᱜ ᱠᱟᱱᱟ᱾ ᱛᱚ ᱱᱚᱣᱟ ᱟᱱᱟᱴ ᱨᱮ ᱪᱮᱫ ᱥᱚᱨᱠᱟᱨ ᱡᱟᱦᱟᱸ ᱞᱮᱠᱟ ᱯᱟᱹᱣᱲᱤ ᱞᱟᱦᱟᱭᱮᱫᱟ, ᱛᱤᱱᱟᱹᱜ ᱱᱚᱣᱟ ᱯᱟᱹᱣᱲᱤ ᱛᱮ ᱥᱚᱨᱠᱟᱨ ᱡᱟᱦᱟᱸ ᱞᱮᱠᱟᱱᱟᱜ ᱠᱟᱹᱢᱤ ᱦᱚᱨᱟᱭᱮᱫᱟ, ᱪᱮᱫ ᱱᱚᱣᱟ ᱛᱮ ᱦᱚᱲ ᱠᱚᱣᱟᱜ ᱵᱤᱡᱽᱞᱤ ᱡᱟᱦᱟᱸ ᱟᱱᱟᱴ ᱱᱤᱛ ᱢᱮᱱᱟᱜ ᱟᱠᱟᱫᱟ ᱯᱚᱱᱚᱛ ᱨᱮ, ᱡᱷᱟᱲᱠᱷᱚᱸᱰ ᱨᱮᱱ ᱦᱚᱲ ᱡᱟᱦᱟᱸ ᱵᱚᱱ ᱢᱮᱱ ᱫᱟᱲᱮᱭᱟᱜ ᱠᱟᱱᱟ ᱡᱮ 24 ᱜᱷᱚᱱᱴᱟ ᱨᱮ 5 ᱠᱷᱚᱱ 6 ᱜᱷᱚᱱᱴᱟ ᱜᱮᱠᱚ ᱧᱟᱢᱮᱫ ᱠᱟᱱᱟ᱾ ᱛᱚ ᱱᱚᱣᱟ ᱠᱚᱨᱮ ᱟᱹᱰᱤ ᱜᱟᱱ ᱮᱴᱠᱮᱴᱚᱬᱮ ᱢᱟ ᱦᱚᱲ ᱠᱚᱣᱟᱜ ᱦᱩᱭᱩᱜ ᱠᱟᱱᱟ, ᱥᱟᱶᱛᱮ ᱩᱱᱠᱩ ᱡᱟᱦᱟᱸ ᱦᱩᱰᱤᱧ ᱦᱩᱰᱤᱧ ᱜᱤᱫᱽᱨᱟᱹ ᱢᱮᱱᱟᱜ ᱟᱠᱟᱫ ᱠᱚᱣᱟ, ᱡᱟᱦᱟᱸ ᱟᱹᱭᱩᱵ ᱵᱮᱨ ᱠᱚ ᱫᱩᱲᱩᱵ ᱠᱟᱱᱟ ᱯᱟᱲᱦᱟᱣ ᱞᱟᱹᱜᱤᱫ ᱛᱮ, ᱩᱱᱠᱩ ᱠᱚ ᱩᱭᱦᱟᱹᱨᱮᱫ ᱠᱟᱱᱟ ᱠᱚ ᱡᱮ ᱯᱟᱞᱮ ᱠᱷᱟᱱ ᱱᱤᱛ ᱦᱚᱸ ᱟᱹᱭᱩᱵ ᱵᱮᱨᱤᱧ ᱯᱟᱲᱦᱟᱜᱼᱟ, ᱟᱹᱰᱤ ᱱᱟᱯᱟᱭ ᱛᱤᱧ ᱯᱟᱲᱦᱟᱜᱼᱟ, ᱢᱮᱱᱠᱷᱟᱱ ᱩᱱᱠᱩᱣᱟᱜ ᱦᱚᱸ ᱯᱟᱲᱦᱟᱣ ᱨᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱱᱚᱣᱟ ᱠᱚ ᱜᱟᱞᱢᱟᱨᱟᱣ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱟᱯᱮ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱮ ᱱᱤᱛᱚᱜ ᱡᱷᱟᱲᱠᱷᱚᱸᱰ ᱯᱚᱱᱚᱛ ᱥᱟᱶᱛᱮ ᱜᱚᱴᱟ ᱫᱤᱥᱚᱢ ᱨᱮᱭᱟᱜ ᱟᱹᱰᱤ ᱜᱟᱱ ᱯᱚᱱᱚᱛ ᱨᱮᱜᱮ ᱱᱤᱛᱚᱜ ᱧᱮᱞᱚᱜ ᱠᱟᱱᱟ ᱵᱤᱡᱽᱞᱤ ᱨᱮᱭᱟᱜ ᱮᱴᱠᱮᱴᱚᱬᱮ᱾ ᱦᱚᱲ ᱱᱚᱣᱟ ᱮᱴᱠᱮᱴᱚᱬᱮ ᱠᱚ ᱥᱟᱦᱟᱣᱮᱫ ᱠᱟᱱᱟ᱾ ᱪᱮᱫᱟᱜ? ᱪᱮᱫᱟᱜ ᱱᱚᱣᱟ ᱮᱴᱠᱮᱴᱚᱬᱮ ᱵᱟᱹᱲᱛᱤᱜ ᱠᱟᱱᱟ? ᱪᱮᱫᱟᱜ ᱦᱚᱲ ᱠᱚᱣᱟᱜ ᱱᱚᱣᱟ ᱟᱱᱟᱴ ᱦᱩᱭᱩᱜ ᱠᱟᱱᱟ? ᱪᱮᱫ ᱚᱡᱮ ᱢᱮᱱᱟᱜ ᱠᱟᱫᱟ? ᱟᱨ ᱱᱚᱣᱟ ᱠᱚ ᱟᱹᱰᱤ ᱡᱟᱹᱥᱛᱤ ᱵᱟᱲᱟᱭ ᱞᱟᱹᱜᱤᱫ ᱛᱮᱜᱮ ᱛᱮᱦᱮᱧ ᱱᱚᱣᱟ ᱫᱚᱨᱵᱟᱨ ᱟᱠᱷᱲᱟ ᱨᱮ ᱜᱟᱞᱚᱪ ᱫᱚᱦᱚ ᱦᱩᱭ ᱠᱟᱱᱟ᱾ ᱢᱮᱱᱛᱮ ᱢᱮᱱ ᱜᱟᱱᱚᱜᱼᱟ ᱡᱮ ᱱᱚᱣᱟ ᱟᱱᱟᱴ ᱪᱮᱫᱟᱜ ᱦᱩᱭᱩᱜ ᱠᱟᱱᱟ? ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱞᱮᱠᱟᱱ ᱡᱟᱦᱟᱸ ᱫᱚ ᱱᱤᱛᱚᱜ ᱥᱟᱱᱟᱢ ᱞᱮᱠᱟᱱᱟᱜ ᱠᱷᱟᱱᱤᱡᱽ ᱥᱚᱢᱯᱚᱫᱟ ᱟᱨ ᱵᱟᱝ ᱥᱟᱱᱟᱢ ᱞᱮᱠᱟᱱᱟᱜ ᱵᱮᱵᱚᱥᱛᱷᱟ ᱢᱮᱱᱟᱜ ᱠᱟᱫᱟ, ᱮᱱᱛᱮ ᱨᱮᱦᱚᱸ ᱡᱷᱟᱲᱠᱷᱚᱸᱰ ᱨᱮ ᱯᱚᱱᱚᱛ ᱨᱮᱱ ᱦᱚᱲ ᱠᱚ ᱪᱮᱫᱟᱜ ᱱᱤᱛᱚᱜ 24 ᱜᱷᱚᱱᱴᱟ ᱨᱮ 5 ᱜᱷᱚᱱᱴᱟ ᱵᱤᱡᱽᱞᱤ ᱪᱮᱫᱟᱜ ᱠᱚ ᱧᱟᱢᱮᱫ ᱠᱟᱱᱟ? ᱪᱮᱫᱟᱜ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ? ᱪᱮᱫ ᱚᱡᱮ ᱢᱮᱱᱟᱜ ᱠᱟᱫᱟ? ᱤᱧ ᱥᱟᱶᱛᱮ ᱡᱚᱯᱲᱟᱣ ᱢᱮᱱᱟᱭ ᱠᱟᱫᱮᱭᱟ ᱠᱨᱤᱥᱱᱟ ᱦᱟᱸᱥᱫᱟ ᱜᱚᱢᱠᱮ, ᱩᱱᱤ ᱱᱤᱛ ᱜᱮ ᱡᱚᱲᱟᱜ ᱟᱭ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱢᱮᱱ ᱜᱟᱱᱚᱜᱼᱟ 4800 ᱢᱮᱜᱟᱣᱟᱴ ᱵᱤᱡᱽᱞᱤ ᱛᱮᱭᱟᱨᱚᱜ ᱠᱟᱱᱟ᱾ ᱱᱚᱣᱟ ᱨᱮ ᱱᱤᱛᱚᱜ ᱧᱮᱞᱚᱜ ᱠᱟᱱᱟ 4000 ᱢᱮᱜᱟᱣᱟᱴ, ᱡᱟᱦᱟᱸ 4800 ᱢᱮᱜᱟᱣᱟᱴ ᱵᱤᱡᱽᱞᱤ ᱛᱮᱭᱟᱨᱚᱜ ᱠᱟᱱᱟ᱾ ᱱᱚᱣᱟ ᱵᱤᱡᱽᱞᱤ ᱛᱮᱭᱟᱨᱚᱜ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱦᱚᱲ ᱚᱸᱰᱮ ᱨᱮᱱ ᱢᱟ ᱱᱟᱯᱟᱭ ᱥᱟᱺᱦᱤᱡ ᱵᱤᱡᱽᱞᱤ ᱧᱟᱢ ᱫᱚᱨᱠᱟᱨ ᱠᱟᱱᱟ, ᱢᱮᱱᱠᱷᱟᱱ ᱧᱮᱞ ᱜᱟᱱᱚᱜ ᱠᱟᱱᱟ ᱡᱮ 3000 ᱢᱮᱜᱟᱣᱟᱴ ᱵᱤᱡᱽᱞᱤ ᱡᱟᱦᱟᱸ ᱫᱚ ᱮᱴᱟᱜ ᱯᱚᱱᱚᱛ ᱨᱮ ᱡᱷᱟᱲᱠᱷᱚᱸᱰ ᱥᱚᱨᱠᱟᱨ ᱵᱷᱮᱡᱟᱣᱮᱫ ᱠᱟᱱᱟ᱾ ᱱᱚᱣᱟ ᱠᱷᱟᱹᱛᱤᱨ ᱛᱮ ᱧᱮᱞ ᱧᱟᱢᱚᱜ ᱠᱟᱱᱟ ᱱᱤᱛᱚᱜ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱞᱚᱞᱚ ᱥᱤᱛᱩᱝ ᱵᱟᱹᱲᱛᱤ ᱤᱫᱤᱜ ᱠᱟᱱᱟ, ᱞᱚᱞᱚ ᱥᱤᱛᱩᱝ ᱢᱟ ᱵᱟᱹᱲᱛᱤ ᱤᱫᱤᱜ ᱠᱟᱱᱟ, ᱵᱟᱹᱲᱛᱤ ᱛᱩᱞᱩᱡ ᱛᱮ ᱧᱮᱞ ᱧᱟᱢᱚᱜ ᱠᱟᱱᱟ ᱦᱚᱲ ᱠᱚᱣᱟᱜ ᱮᱴᱠᱮᱴᱚᱬᱮ ᱦᱚᱸ ᱵᱟᱹᱲᱛᱤ ᱤᱫᱤᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱡᱷᱟᱲᱠᱷᱚᱸᱰ ᱯᱚᱱᱚᱛ ᱨᱮ ᱵᱤᱡᱽᱞᱤ ᱨᱮᱭᱟᱜ ᱢᱮᱱᱫᱚ 2600 ᱢᱮᱜᱟᱣᱟᱴ ᱵᱤᱡᱽᱞᱤ ᱪᱟᱹᱭ, ᱛᱚᱵᱮ ᱟᱹᱱᱤᱡ ᱜᱮ ᱡᱷᱟᱲᱠᱷᱚᱸᱰ ᱯᱚᱱᱚᱛ ᱨᱮᱱ ᱦᱚᱲ ᱠᱚ 24 ᱜᱷᱚᱱᱴᱟ ᱵᱤᱡᱽᱞᱤ ᱠᱚ ᱧᱟᱢ ᱫᱟᱲᱮᱭᱟᱜᱼᱟ᱾ ᱪᱮᱫᱟᱜ ᱱᱚᱣᱟ ᱟᱱᱟᱴ ᱮᱴᱠᱮᱴᱚᱬᱮ ᱦᱩᱭᱩᱜ ᱠᱟᱱᱟ? ᱪᱮᱫ ᱚᱡᱮ ᱢᱮᱱᱟᱜ ᱟᱠᱟᱫᱟ? ᱜᱚᱢᱠᱮ, ᱢᱤᱫᱴᱮᱡ ᱡᱤᱱᱤᱥ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱦᱩᱭᱩᱜ ᱠᱟᱱᱟ, ᱟᱹᱰᱤᱜᱟᱱ ᱡᱟᱦᱟᱸ ᱱᱤᱛᱚᱜ ᱧᱮᱞᱚᱜ ᱠᱟᱱᱟ, ᱟᱛᱳ ᱴᱚᱴᱷᱟ ᱨᱮ ᱧᱮᱞ ᱧᱟᱢᱚᱜ ᱠᱟᱱᱟ, ᱵᱤᱡᱽᱞᱤ ᱵᱤᱞ ᱤᱫᱤ ᱠᱟᱛᱮ ᱦᱚᱸ ᱟᱹᱰᱤᱜᱟᱱ ᱱᱚᱝᱠᱟᱱᱟᱜ ᱵᱟᱲᱟᱭ ᱧᱟᱢᱚᱜ ᱠᱟᱱᱟ ᱡᱮ ᱟᱹᱰᱤᱜᱟᱱ ᱴᱚᱴᱷᱟ ᱨᱮ ᱵᱤᱡᱽᱞᱤ ᱵᱤᱞ ᱤᱫᱤ ᱠᱟᱛᱮ ᱦᱚᱸ ᱡᱟᱦᱟᱸᱭᱟᱜ 10,000, ᱡᱟᱦᱟᱸᱭᱟᱜ 5,000, ᱡᱟᱦᱟᱸᱭᱟᱜ 8,000, ᱟᱹᱰᱤᱜᱟᱱ ᱱᱚᱝᱠᱟᱱᱟᱜ ᱵᱤᱞ ᱯᱮᱱᱰᱤᱝ ᱢᱮᱱᱟᱜ ᱟᱠᱟᱫᱟ᱾ ᱛᱚ ᱮᱸᱰᱮᱠᱷᱟᱱ ᱦᱚᱸ ᱱᱚᱣᱟ ᱥᱚᱨᱠᱟᱨ ᱢᱟ ᱞᱟᱹᱭᱮᱫ ᱠᱟᱱᱟ ᱡᱮ ᱟᱹᱰᱤᱜᱟᱱ ᱴᱚᱴᱷᱟ ᱨᱮ ᱧᱮᱞ ᱧᱟᱢᱚᱜ ᱠᱟᱱᱟ ᱵᱤᱞ ᱯᱮᱱᱰᱤᱝ ᱢᱮᱱᱟᱜ ᱟᱠᱟᱫᱟ, ᱱᱚᱣᱟ ᱠᱷᱟᱹᱛᱤᱨ ᱛᱮ ᱱᱟᱯᱟᱭ ᱥᱟᱺᱦᱤᱡ ᱛᱮ ᱵᱤᱡᱽᱞᱤ ᱨᱮᱭᱟᱜ ᱵᱮᱵᱚᱥᱛᱷᱟ ᱟᱨ ᱵᱟᱝ ᱟᱹᱰᱤᱜᱟᱱ ᱮᱴᱠᱮᱴᱚᱬᱮ ᱦᱩᱭᱩᱜ ᱠᱟᱱᱟ᱾ ᱛᱚ ᱱᱚᱣᱟ ᱠᱚ ᱡᱤᱱᱤᱥ ᱪᱮᱛᱟᱱ ᱨᱮᱦᱚᱸ, ᱱᱚᱣᱟ ᱠᱚ ᱠᱟᱛᱷᱟ ᱪᱮᱛᱟᱱ ᱨᱮᱦᱚᱸ ᱮᱠᱟᱞ ᱵᱷᱟᱹᱵᱤ ᱞᱟᱹᱠᱛᱤ ᱠᱟᱱᱟ, ᱜᱟᱞᱢᱟᱨᱟᱣ ᱞᱟᱹᱠᱛᱤ ᱠᱟᱱ ᱜᱮᱭᱟ᱾ ᱪᱮᱫᱟᱜ ᱥᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱠᱟᱱᱟ ᱡᱮ ᱢᱤᱫᱴᱮᱱ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱩᱨᱩᱢᱩᱴᱩ ᱪᱟᱞᱟᱜ ᱠᱟᱱᱟ, ᱟᱨ ᱠᱩᱨᱩᱢᱩᱴᱩ ᱦᱚᱛᱮᱡ ᱛᱮ ᱧᱮᱞ ᱧᱟᱢᱚᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱱᱟᱯᱟᱭ ᱥᱟᱺᱦᱤᱡ ᱡᱟᱛᱮ ᱦᱚᱲ ᱵᱤᱡᱽᱞᱤ ᱠᱚ ᱧᱟᱢ ᱫᱟᱲᱮᱭᱟᱜ ᱢᱟ, ᱚᱱᱟ ᱞᱟᱹᱜᱤᱫ ᱛᱮ ᱯᱟᱹᱣᱲᱤ ᱞᱟᱦᱟᱭᱮᱫ ᱠᱟᱱ ᱜᱮᱭᱟ᱾ ᱢᱮᱱᱠᱷᱟᱱ ᱱᱚᱣᱟ ᱨᱮ ᱧᱮᱞ ᱜᱟᱱᱚᱜ ᱠᱟᱱᱟ ᱡᱮ ᱟᱹᱛᱩ ᱴᱚᱴᱷᱟ ᱨᱮ ᱟᱹᱰᱤ ᱟᱹᱰᱤ ᱞᱮᱠᱟᱱᱟᱜ ᱮᱴᱠᱮᱴᱚᱬᱮ ᱪᱤᱛᱟᱹᱨ ᱦᱚᱸ ᱧᱮᱞ ᱫᱟᱲᱮᱭᱟᱜ ᱠᱟᱱᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱵᱤᱡᱽᱞᱤ ᱠᱩᱢᱵᱽᱲᱩ ᱦᱩᱭᱩᱜ ᱠᱟᱱᱟ, ᱥᱟᱶᱛᱮ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱟᱹᱛᱩ ᱨᱮ ᱵᱤᱡᱽᱞᱤ ᱵᱤᱞ ᱱᱟᱯᱟᱭ ᱥᱟᱺᱦᱤᱡ ᱛᱮ ᱵᱟᱝ ᱠᱚ ᱡᱚᱢᱟᱭᱮᱫ ᱠᱟᱱᱟ, ᱚᱱᱟ ᱠᱷᱟᱹᱛᱤᱨ ᱛᱮᱦᱚᱸ ᱵᱤᱡᱽᱞᱤ ᱨᱮᱭᱟᱜ ᱟᱱᱟᱴ ᱦᱩᱭ ᱫᱟᱲᱮᱭᱟᱜ ᱠᱟᱱᱟ᱾ ᱛᱚ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱦᱚᱲ ᱴᱷᱮᱱ ᱱᱤᱛᱚᱜ ᱡᱩᱫᱤ ᱵᱤᱡᱽᱞᱤ ᱵᱤᱞ ᱡᱩᱫᱤ ᱵᱟᱠᱚ ᱡᱚᱢᱟᱭᱮᱫ ᱠᱟᱱᱟ, ᱥᱚᱨᱠᱟᱨᱟᱜ ᱞᱟᱹᱭ ᱫᱚ ᱟᱹᱰᱤᱜᱟᱱ ᱴᱚᱴᱷᱟ ᱨᱮ ᱵᱤᱡᱽᱞᱤ ᱵᱤᱞ ᱵᱟᱠᱚ ᱡᱚᱢᱟᱭᱮᱫ ᱠᱟᱱᱟ, ᱚᱱᱟ ᱠᱷᱟᱹᱛᱤᱨ ᱛᱮ ᱱᱚᱣᱟ ᱟᱱᱟᱴ ᱦᱩᱭᱩᱜ ᱠᱟᱱᱟ᱾ ᱛᱚ ᱮᱱᱛᱮ ᱨᱮᱦᱚᱸ ᱱᱚᱣᱟ ᱠᱚ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟᱨᱮ ᱯᱟᱵᱽᱞᱤᱠᱟᱜ ᱦᱚᱸ ᱮᱠᱟᱞ ᱜᱚᱲᱚ ᱮᱢ ᱞᱟᱹᱠᱛᱤ ᱠᱟᱱᱟ, ᱡᱮ ᱡᱟᱦᱟᱸ ᱵᱤᱡᱽᱞᱤ ᱯᱮᱱᱰᱤᱝ ᱵᱤᱞ ᱢᱮᱱᱟᱜ ᱟᱠᱟᱫᱟ, ᱚᱱᱟ ᱠᱚ ᱪᱮᱛᱟᱱ ᱨᱮ ᱮᱠᱟᱞ ᱜᱮ ᱮᱢ ᱞᱟᱹᱠᱛᱤ ᱠᱟᱱᱟ᱾ ᱪᱮᱫᱟᱜ ᱥᱮ ᱵᱤᱞ ᱡᱚᱢᱟ ᱞᱮᱠᱷᱟᱱ ᱜᱮ ᱱᱚᱣᱟ ᱡᱟᱦᱟᱸ ᱵᱤᱡᱽᱞᱤ ᱤᱫᱤ ᱠᱟᱛᱮ ᱡᱟᱦᱟᱸ ᱠᱟᱹᱢᱤ ᱦᱚᱨᱟ ᱢᱮᱱᱟᱜ ᱟᱠᱟᱫᱟ, ᱚᱱᱟ ᱟᱹᱰᱤ ᱱᱟᱯᱟᱭ ᱥᱟᱺᱦᱤᱡ ᱵᱮᱵᱚᱥᱛᱷᱟ ᱧᱟᱢᱚᱜᱼᱟ᱾ ᱪᱮᱫᱟᱜ ᱥᱮ ᱵᱚᱱ ᱵᱟᱲᱟᱭ ᱫᱟᱲᱮᱭᱟᱜ ᱠᱟᱱᱟ, ᱢᱤᱫᱴᱟᱝ ᱜᱟᱹᱰᱤ ᱨᱮ ᱥᱩᱱᱩᱢ ᱵᱟᱝ ᱫᱩᱞ ᱞᱮᱠᱷᱟᱱ ᱜᱟᱹᱰᱤ ᱵᱟᱝ ᱜᱩᱱᱩᱨᱚᱜᱼᱟ᱾ ᱛᱚ ᱚᱱᱠᱟ ᱜᱮ ᱢᱤᱫᱴᱟᱝ ᱵᱤᱡᱽᱞᱤ ᱵᱤᱵᱷᱟᱜᱽ ᱨᱮ ᱡᱩᱫᱤ ᱵᱤᱞ ᱯᱮᱱᱰᱤᱝ ᱢᱮᱱᱟᱜ ᱟᱠᱟᱫᱟ ᱥᱮ ᱵᱤᱞ ᱨᱮᱭᱟᱜ ᱡᱟᱦᱟᱸ ᱯᱚᱭᱥᱟ ᱵᱟᱹᱠᱤ ᱢᱮᱱᱟᱜ ᱟᱠᱟᱫᱟ, ᱚᱱᱟ ᱡᱩᱫᱤ ᱵᱟᱝ ᱡᱚᱢᱟ ᱞᱮᱠᱷᱟᱱ ᱱᱟᱯᱟᱭ ᱥᱟᱺᱦᱤᱡ ᱵᱤᱡᱽᱞᱤ ᱦᱚᱸ ᱚᱲᱟᱜ ᱨᱮ ᱵᱟᱝ ᱧᱟᱢᱚᱜᱚᱜᱼᱟ᱾ ᱢᱤᱫᱴᱮᱱ ᱡᱤᱱᱤᱥ ᱢᱮᱱᱟᱜ ᱟᱠᱟᱫᱟ, ᱱᱤᱛᱚᱜ ᱵᱤᱡᱽᱞᱤ ᱥᱟᱶᱛᱮ ᱦᱚᱲ ᱠᱚᱣᱟᱜ, ᱢᱮᱱᱫᱚ ᱢᱟᱹᱱᱢᱤ ᱠᱚᱣᱟᱜ ᱱᱚᱝᱠᱟᱱ ᱥᱟᱹᱜᱟᱹᱭ ᱢᱤᱫᱴᱟᱝ ᱛᱚᱯᱚᱞ ᱟᱠᱟᱱᱟ, ᱡᱟᱦᱟᱸ ᱫᱚ ᱢᱤᱫᱴᱟᱝ ᱦᱚᱲᱟᱜ ᱥᱚᱸᱜᱮ ᱢᱤᱫᱴᱮᱱ ᱦᱚᱲᱟᱜ ᱥᱟᱹᱜᱟᱹᱭ ᱛᱚᱯᱚᱞᱚᱜᱼᱟ, ᱚᱱᱠᱟ ᱵᱟᱨᱟᱵᱟᱹᱨᱤ ᱠᱟᱱᱟ᱾ ᱪᱮᱫᱟᱜ ᱥᱮ ᱱᱤᱛᱚᱜ ᱧᱮᱞ ᱠᱷᱟᱱ ᱫᱚ ᱥᱟᱱᱟᱢ ᱞᱮᱠᱟᱱᱟᱜ ᱜᱮ ᱢᱮᱱ ᱜᱟᱱᱚᱜᱼᱟ, ᱴᱤᱵᱷᱤ, ᱯᱷᱨᱤᱡᱽ, ᱠᱚᱢᱯᱤᱭᱩᱴᱟᱨ ᱥᱟᱶᱛᱮ ᱥᱟᱱᱟᱢ ᱞᱮᱠᱟᱱᱟᱜ ᱠᱤ ᱠᱷᱮᱛ ᱨᱮᱭᱟᱜ, ᱠᱷᱮᱛ ᱵᱟᱹᱫᱽ ᱨᱮᱭᱟᱜ ᱪᱟᱥ ᱥᱟᱶ ᱦᱚᱸ ᱵᱤᱡᱽᱞᱤ ᱡᱚᱯᱲᱟᱣ ᱢᱮᱱᱟᱜ ᱟᱠᱟᱫᱟ᱾ ᱚᱱᱟ ᱞᱟᱹᱜᱤᱫ ᱛᱮ ᱱᱤᱛᱚᱜ ᱧᱮᱞ ᱜᱟᱱᱚᱜᱼᱟ ᱡᱮ ᱡᱟᱦᱟᱸ ᱞᱮᱠᱟ ᱵᱚᱱ ᱜᱟᱞᱢᱟᱨᱟᱜ ᱠᱷᱟᱱ ᱫᱚ ᱱᱤᱛᱚᱜ ᱫᱤᱥᱚᱢ ᱨᱮ ᱢᱮᱱ ᱜᱟᱱᱚᱜᱼᱟ ᱡᱮ 70% ᱱᱤᱛᱚᱜ ᱠᱚᱭᱞᱟ ᱛᱮ ᱵᱤᱡᱽᱞᱤ ᱛᱮᱭᱟᱨᱚᱜ ᱠᱟᱱᱟ ᱜᱚᱴᱟ ᱫᱤᱥᱚᱢ ᱞᱟᱹᱜᱤᱫ ᱛᱮ᱾ ᱛᱚ ᱱᱚᱣᱟ 70% ᱡᱟᱦᱟᱸ ᱵᱤᱡᱽᱞᱤ ᱱᱤᱛᱚᱜ ᱛᱮᱭᱟᱨᱚᱜ ᱠᱟᱱᱟ, ᱱᱚᱣᱟ ᱵᱤᱡᱽᱞᱤ ᱱᱤᱛᱚᱜ ᱡᱟᱦᱟᱸ ᱛᱮᱭᱟᱨᱚᱜ ᱠᱟᱱᱟ, ᱱᱚᱣᱟ ᱫᱤᱥᱚᱢ ᱨᱮᱭᱟᱜ ᱡᱟᱦᱟᱸ ᱵᱤᱡᱽᱞᱤ ᱯᱩᱨᱟᱹᱣ ᱞᱟᱹᱜᱤᱫ ᱛᱮ ᱠᱚᱭᱞᱟ ᱠᱷᱚᱱ ᱛᱮᱭᱟᱨᱚᱜ ᱠᱟᱱᱟ᱾ ᱛᱚ ᱢᱮᱱ ᱜᱟᱱᱚᱜᱼᱟ, ᱛᱚ ᱱᱚᱣᱟ ᱠᱚ ᱪᱮᱛᱟᱱ ᱨᱮ ᱮᱠᱟᱞ ᱡᱩᱫᱤ ᱱᱚᱣᱟ ᱪᱮᱛᱟᱱ ᱨᱮ ᱥᱚᱨᱠᱟᱨ ᱟᱨ ᱵᱟᱝ ᱵᱤᱵᱷᱟᱜᱽ ᱡᱩᱫᱤ ᱵᱟᱭ ᱢᱮᱫ ᱞᱩᱛᱩᱨᱟᱜ ᱠᱷᱟᱱ ᱫᱚ ᱦᱚᱲ ᱠᱚᱣᱟᱜ ᱮᱴᱠᱮᱴᱚᱬᱮ ᱵᱟᱹᱲᱛᱤ ᱫᱟᱲᱮᱭᱟᱜᱼᱟ᱾ ᱤᱧ ᱥᱟᱶᱛᱮ ᱡᱚᱯᱲᱟᱣ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱟᱹᱛᱩ ᱴᱚᱴᱷᱟ ᱠᱚᱨᱮ ᱡᱩᱫᱤ 5 ᱜᱷᱚᱱᱴᱟ ᱵᱤᱡᱽᱞᱤ ᱧᱟᱢᱚᱜ ᱠᱟᱱᱟ, 5 ᱜᱷᱚᱱᱴᱟ ᱵᱤᱡᱽᱞᱤ ᱠᱚ ᱧᱟᱢᱮᱫ ᱠᱟᱱᱟ, ᱛᱚ ᱯᱟᱹᱴᱷᱩᱣᱟᱹ ᱠᱚ ᱪᱮᱛᱟᱱ ᱨᱮ ᱱᱚᱣᱟ ᱨᱮᱭᱟᱜ ᱮᱥᱮᱨ ᱪᱮᱫ ᱞᱮᱠᱟ ᱯᱟᱲᱟᱣ ᱫᱟᱲᱮᱭᱟᱜᱼᱟ ᱜᱚᱢᱠᱮ? ᱵᱤᱞᱠᱩᱞ, ᱱᱚᱣᱟ ᱨᱮᱱᱟᱜ ᱯᱨᱚᱵᱷᱟᱵᱽ ᱟᱹᱰᱤ ᱠᱷᱟᱨᱟᱯ ᱯᱟᱲᱟᱜ ᱠᱟᱱᱟ᱾ ᱪᱮᱫᱟᱜ ᱥᱮ ᱟᱹᱞᱤᱧ ᱚᱲᱟᱜ ᱨᱮᱜᱮ ᱜᱤᱫᱽᱨᱟᱹ ᱱᱩᱠᱤᱱ ᱢᱤᱫ ᱦᱟᱴ ᱠᱷᱚᱱ ᱯᱟᱲᱦᱟᱣ ᱟᱹᱰᱤ ᱠᱤᱱ ᱚᱥᱩᱵᱤᱫᱷᱟᱜ ᱠᱟᱱ ᱛᱟᱦᱮᱱᱚᱜ ᱛᱮ, ᱦᱚᱞᱟ ᱟᱹᱞᱤᱧ ᱯᱩᱭᱥᱟᱹ ᱠᱚ ᱦᱟᱸᱰᱮ ᱱᱟᱰᱮ ᱠᱷᱚᱱ ᱡᱚᱜᱟᱲ ᱵᱟᱲᱟ ᱠᱟᱛᱮᱫ ᱢᱤᱫᱴᱤᱡ ᱮᱢᱟᱨᱡᱮᱱᱥᱤ ᱞᱟᱭᱤᱴ ᱟᱹᱜᱩ ᱦᱩᱭᱱᱟ, ᱛᱟᱠᱤ ᱯᱟᱲᱦᱟᱣ ᱟᱞᱚ ᱚᱥᱩᱵᱤᱫᱷᱟᱜ ᱢᱟ᱾ ᱪᱮᱫᱟᱜ ᱥᱮ ᱴᱷᱤᱠ ᱯᱟᱲᱦᱟᱜ ᱥᱚᱢᱚᱭ ᱜᱮ ᱱᱤᱛᱚᱜ ᱥᱚᱢᱚᱭ ᱞᱟᱭᱤᱱ ᱪᱟᱞᱟᱜᱼᱟ ᱟᱨ ᱮᱠᱫᱚᱢ ᱟᱹᱵᱤᱱᱟᱜ 9 ᱵᱟᱡᱟ ᱯᱚᱨᱮ ᱦᱤᱡᱩᱜᱼᱟ᱾ ᱛᱚ ᱤᱱᱟᱹ ᱠᱷᱟᱱ ᱯᱟᱲᱦᱟᱣ ᱟᱥᱚᱞ ᱥᱚᱢᱚᱭ ᱨᱮᱜᱮ ᱤᱱᱟᱹ ᱞᱟᱭᱤᱱ ᱵᱟᱭ ᱛᱟᱦᱮᱱᱟ, ᱤᱱᱟᱹ ᱠᱷᱟᱱ ᱟᱹᱵᱤᱱ ᱜᱤᱫᱽᱨᱟᱹ ᱠᱚᱦᱚᱸ ᱠᱚ ᱟᱹᱲᱤᱥᱚᱜᱼᱟ ᱟᱨ ᱩᱱᱤᱭᱟᱜ ᱪᱮᱛᱟᱱ ᱨᱮ ᱟᱹᱰᱤ ᱵᱩᱨᱟ ᱤᱢᱯᱮᱠᱴ ᱯᱟᱲᱟᱜ ᱠᱟᱱᱟ᱾ ᱛᱚ ᱟᱹᱞᱤᱧᱟᱜ ᱱᱚᱣᱟ, ᱟᱹᱞᱤᱧᱟᱜ ᱚᱲᱟᱜ ᱨᱮᱱᱟᱜ ᱞᱤᱧ ᱞᱟᱹᱭᱮᱫᱼᱟ, ᱛᱚ ᱚᱱᱠᱟ ᱜᱮ ᱟᱹᱰᱤᱜᱟᱱ ᱜᱤᱫᱽᱨᱟᱹ ᱠᱚ ᱡᱟᱦᱟᱸᱭ ᱠᱚᱠᱚ ᱯᱟᱲᱦᱟᱜ ᱠᱟᱱᱟ ᱥᱮᱬᱟ ᱥᱠᱩᱞ ᱠᱚᱨᱮ, ᱤᱱᱟᱹ ᱠᱷᱟᱱ ᱩᱱᱠᱩ ᱠᱚ ᱱᱚᱣᱟ ᱯᱟᱲᱦᱟᱜ ᱨᱮ, ᱥᱴᱟᱰᱤ ᱨᱮ, ᱟᱠᱚᱣᱟᱜ ᱡᱟᱦᱟᱸ ᱦᱳᱢ ᱥᱴᱟᱰᱤ ᱨᱮ ᱟᱹᱰᱤ ᱯᱨᱚᱵᱞᱮᱢ ᱦᱩᱭᱩᱜ ᱠᱟᱱᱟ᱾ ᱛᱚ ᱱᱚᱝᱠᱟ ᱜᱮ ᱡᱟᱦᱟᱸᱭ ᱡᱩᱫᱤ ᱟᱡ ᱡᱟᱦᱟᱸ ᱥᱟᱨᱵᱷᱤᱥ ᱨᱮᱱᱟᱜ ᱟᱡ ᱱᱚᱣᱟ ᱯᱨᱤᱯᱟᱨᱮᱥᱚᱱ ᱨᱮ ᱢᱮᱱᱟᱭᱟ, ᱤᱱᱟᱹ ᱠᱷᱟᱱ ᱩᱱᱤ ᱢᱟ ᱟᱡᱟᱜ ᱠᱮᱨᱤᱭᱟᱨ ᱥᱟᱶ ᱮᱢ ᱠᱷᱮᱞᱣᱟᱲᱮᱜᱼᱟ᱾ ᱛᱚ ᱱᱚᱣᱟ ᱢᱤᱫᱴᱤᱡ ᱦᱤᱭᱩᱢᱮᱱ ᱨᱟᱭᱤᱴᱥ ᱨᱮᱱᱟᱜ ᱟᱹᱰᱤ ᱢᱟᱨᱟᱝ ᱵᱷᱟᱭᱳᱞᱮᱥᱚᱱ ᱦᱩᱭᱩᱜ ᱠᱟᱱᱟ᱾ ᱟᱫᱚ ᱱᱚᱣᱟ ᱪᱮᱛᱟᱱ ᱨᱮᱫᱚ ᱟᱹᱞᱤᱧ ᱫᱚᱞᱤᱧ ᱢᱮᱱᱟ, ᱱᱩᱠᱩ ᱥᱚᱢᱵᱚᱱᱫᱷᱤᱛ ᱚᱯᱷᱤᱥᱟᱨ ᱪᱮᱛᱟᱱ ᱨᱮ ᱠᱮᱥ ᱦᱩᱭᱩᱜ ᱫᱚᱨᱠᱟᱨ, ᱱᱚᱣᱟ ᱨᱮ ᱦᱩᱭᱩᱜᱼᱟ ᱦᱩᱱᱟᱹᱝ᱾ ᱞᱮᱠᱤᱱ ᱱᱚᱣᱟ ᱨᱮ ᱟᱹᱵᱤᱱ ᱦᱟᱭ ᱠᱳᱨᱴ ᱪᱟᱦᱮ ᱥᱩᱯᱨᱤᱢ ᱠᱳᱨᱴ, ᱡᱟᱦᱟᱸᱭᱟᱜ ᱨᱮᱫᱚ ᱱᱮᱛᱟ ᱪᱮᱛᱟᱱ ᱨᱮ ᱪᱟᱦᱮ ᱮᱢᱟᱱ ᱠᱚ ᱪᱮᱛᱟᱱ ᱨᱮᱫᱚ ᱟᱹᱰᱤ ᱞᱚᱜᱚᱱ ᱤᱱᱤᱥᱤᱭᱮᱴᱤᱵᱷ ᱮ ᱦᱟᱛᱟᱣᱟ᱾ ᱞᱮᱠᱤᱱ ᱛᱮᱦᱮᱧ ᱡᱮ ᱱᱚᱣᱟ ᱢᱤᱥᱢᱮᱱᱮᱡᱽᱢᱮᱱᱴ ᱦᱩᱭᱩᱜ ᱠᱟᱱᱟ, ᱱᱚᱣᱟᱛᱮ ᱢᱤᱫᱴᱤᱡ ᱜᱤᱫᱽᱨᱟᱹ ᱞᱟᱭᱤᱯᱷ ᱮᱠᱥᱯᱚᱭᱮᱞ ᱦᱩᱭᱩᱜ ᱠᱟᱱᱟ, ᱤᱱᱟᱹ ᱠᱷᱟᱱ ᱩᱱᱤ ᱪᱮᱛᱟᱱ ᱨᱮ ᱪᱮᱫᱟᱜ ᱱᱚᱣᱟ ᱩᱱᱤ ᱠᱟᱨᱣᱟᱭ ᱵᱟᱭ ᱦᱩᱭᱩᱜ ᱠᱟᱱᱟ? ᱥᱟᱣᱟᱞ ᱱᱚᱣᱟ ᱯᱚᱭᱫᱟᱜ ᱠᱟᱱᱟ᱾ ᱟᱫᱚ ᱱᱚᱣᱟ ᱨᱮᱫᱚ ᱮᱣᱟᱨᱱᱮᱥ ᱞᱮᱵᱮᱞ ᱠᱚᱢ ᱜᱮ ᱠᱷᱟᱹᱛᱤᱨ ᱛᱮ, ᱪᱟᱦᱮ ᱥᱴᱩᱰᱮᱱᱴ ᱢᱮᱱ ᱵᱤᱱ, ᱪᱟᱦᱮ ᱜᱟᱨᱡᱮᱱ ᱢᱮᱱ ᱵᱤᱱ, ᱚᱱᱟ ᱮᱣᱟᱨᱱᱮᱥ ᱞᱮᱵᱮᱞ ᱠᱚᱢ ᱠᱷᱟᱹᱛᱤᱨ ᱛᱮ ᱛᱮᱦᱮᱧ ᱟᱵᱚ ᱱᱩᱠᱩ ᱢᱮᱱᱮᱡᱽᱢᱮᱱᱴ, ᱡᱟᱦᱟᱸ ᱵᱤᱡᱽᱞᱤ ᱵᱤᱛᱚᱨᱚᱱ ᱵᱤᱵᱷᱟᱜᱽ ᱨᱮᱱ ᱢᱮᱱᱮᱡᱽᱢᱮᱱᱴ, GM ᱞᱮᱵᱮᱞ ᱨᱮ, ᱪᱟᱦᱮ ᱰᱟᱭᱨᱮᱠᱴᱚᱨ ᱞᱮᱵᱮᱞ ᱨᱮ, ᱱᱩᱠᱩ ᱪᱮᱛᱟᱱ ᱨᱮ ᱪᱮᱫ ᱦᱚᱸ ᱠᱟᱨᱣᱟᱭ ᱵᱟᱭ ᱦᱩᱭᱩᱜ ᱠᱟᱱ ᱠᱷᱟᱹᱛᱤᱨ ᱛᱮ IAS ᱠᱚ ᱭᱟ ᱱᱩᱠᱩ ᱢᱮᱱᱮᱡᱢᱮᱱᱴ ᱠᱚ ᱢᱚᱡᱟ ᱠᱚ ᱢᱟᱨᱟᱣᱮᱫᱼᱟ᱾ ᱜᱚᱢᱠᱮ, ᱤᱧ ᱜᱚᱢᱠᱮ ᱢᱩᱪᱟᱹᱫ ᱠᱩᱠᱞᱤ ᱞᱤᱧ ᱫᱚᱦᱚᱭᱟ᱾ ᱜᱚᱢᱠᱮ, ᱱᱤᱛᱚᱜ ᱥᱚᱨᱠᱟᱨ ᱢᱮᱱᱮᱫ ᱠᱟᱱᱟ ᱡᱮ ᱟᱹᱰᱤ ᱜᱟᱱ ᱮᱨᱤᱭᱟ ᱠᱚᱨᱮ ᱵᱤᱡᱽᱞᱤ ᱵᱤᱞ ᱯᱮᱱᱰᱤᱝ ᱢᱮᱱᱟᱜ ᱟᱠᱟᱫᱟ, ᱱᱚᱣᱟ ᱠᱷᱟᱹᱛᱤᱨ ᱛᱮ ᱱᱟᱯᱟᱭ ᱥᱟᱺᱦᱤᱡ ᱵᱤᱡᱽᱞᱤ ᱵᱟᱝ ᱮᱢ ᱜᱟᱱᱚᱜ ᱠᱟᱱᱟ᱾ ᱱᱚᱣᱟ ᱤᱫᱤ ᱠᱟᱛᱮ ᱜᱚᱢᱠᱮ ᱟᱵᱮᱱᱟᱜ ᱪᱮᱫ ᱢᱩᱪᱟᱹᱫ ᱠᱚᱥᱪᱮᱱ, ᱠᱩᱠᱞᱤ ᱠᱟᱱ ᱛᱟᱹᱞᱤᱧᱟ, ᱟᱨ ᱠᱷᱟᱴᱚ ᱢᱟᱪᱷᱟ ᱛᱮ ᱫᱚᱦᱚᱭ ᱵᱮᱱ ᱜᱚᱢᱠᱮ᱾ ᱱᱚᱣᱟ ᱠᱚᱫᱚ ᱪᱮᱫ ᱦᱚᱸ ᱵᱟᱝ ᱠᱟᱱᱟ, ᱵᱟᱦᱟᱱᱟ ᱠᱟᱱᱟ᱾ ᱛᱮᱦᱮᱧ ᱟᱹᱵᱤᱱ 1600 ᱠᱟᱨᱳᱲ ᱡᱩᱫᱤ ᱥᱚᱨᱠᱟᱨ ᱵᱤᱡᱽᱞᱤ ᱠᱤᱨᱤᱧ ᱞᱟᱹᱜᱤᱫ ᱮ ᱮᱢ ᱫᱟᱲᱮᱭᱟᱜ ᱠᱟᱱᱟᱭ, ᱤᱱᱟᱹᱠᱷᱟᱱ ᱛᱮᱦᱮᱧ ᱫᱤᱞᱞᱤ ᱞᱮᱠᱟᱱ ᱡᱟᱭᱜᱟ ᱨᱮ ᱠᱮᱡᱨᱤᱣᱟᱞ ᱥᱚᱨᱠᱟᱨ ᱵᱤᱡᱽᱞᱤ ᱟᱨ ᱫᱟᱜ ᱯᱷᱨᱤ ᱫᱟᱲᱮᱭᱟᱜ ᱠᱟᱱᱟᱭ᱾ ᱱᱚᱰᱮ ᱛᱤᱱᱟᱹᱜ ᱵᱟᱹᱠᱤ ᱢᱮᱱᱟᱜᱼᱟ? ᱟᱹᱛᱩ ᱚᱲᱟᱜ ᱨᱮᱢᱟ ᱵᱟᱹᱠᱤ ᱢᱟ ᱵᱟᱹᱱᱩᱜ ᱟᱱᱟᱝ᱾ ᱟᱹᱛᱩ ᱚᱲᱟᱜ ᱨᱮᱱ ᱦᱚᱲ ᱫᱚ ᱤᱢᱟᱱᱫᱟᱨᱤ ᱛᱮᱠᱚ ᱮᱢᱮᱜᱼᱟ᱾ ᱟᱹᱞᱤᱧ ᱨᱮᱜᱩᱞᱟᱨ ᱞᱤᱧ ᱧᱮᱞᱮᱫ ᱠᱚᱣᱟ, ᱠᱟᱞᱮᱠᱴᱚᱨ ᱠᱚ ᱦᱤᱡᱩᱜ ᱠᱟᱱᱟ ᱟᱨ ᱠᱚ ᱠᱟᱞᱮᱠᱴ ᱤᱫᱤᱭᱮᱜᱼᱟ᱾ ᱥᱟᱣᱟᱞ ᱦᱩᱭᱩᱜ ᱠᱟᱱᱟ, ᱴᱟᱣᱩᱱᱥᱤᱯ ᱨᱮ ᱟᱹᱞᱤᱧ ᱢᱟᱞᱤᱧ ᱧᱮᱞᱮᱫ ᱠᱩᱢᱵᱽᱲᱩ ᱪᱮᱫ ᱞᱮᱠᱟ ᱦᱩᱭᱩᱜ ᱠᱟᱱᱟ᱾ ᱵᱤᱵᱷᱟᱜᱽ ᱢᱟᱫᱽᱫᱷᱚᱢ ᱛᱮᱜᱮ ᱦᱟᱨ ᱠᱳᱢᱯᱟᱱᱤ ᱨᱮ ᱤᱞᱤᱜᱟᱞ ᱠᱟᱱᱮᱠᱥᱚᱱ ᱢᱮᱱᱟᱜᱼᱟ ᱟᱨ ᱚᱱᱟ ᱠᱚ ᱟᱠᱚ ᱤᱭᱩᱡᱽ ᱮᱫᱼᱟ ᱠᱚ᱾ ᱛᱚ ᱩᱱᱠᱩ ᱴᱷᱮᱱ ᱡᱟᱹᱥᱛᱤ ᱠᱟᱨᱮᱱᱴ ᱫᱚ ᱪᱟᱞᱟᱜ ᱠᱟᱱᱟ ᱟᱨ ᱵᱤᱡᱽᱞᱤ ᱩᱯᱭᱳᱜᱽ ᱦᱩᱭᱩᱜ ᱠᱟᱱᱟ᱾ ᱱᱚᱰᱮ ᱫᱚ ᱚᱲᱟᱜ ᱨᱮ 1 ᱤᱭᱩᱱᱤᱴ ᱢᱩᱥᱠᱤᱞ ᱛᱮ ᱵᱟᱭ ᱡᱩᱞᱩᱜ ᱠᱟᱱᱟ, ᱵᱟᱨᱭᱟ ᱯᱮᱭᱟ ᱵᱟᱞᱵ ᱡᱩᱞᱩᱜᱼᱟ, ᱢᱤᱫᱴᱤᱡ ᱜᱟᱱ ᱯᱟᱝᱠᱷᱟ ᱪᱟᱞᱟᱜ ᱠᱟᱱᱟ, ᱵᱟᱨᱭᱟ ᱜᱟᱱ ᱯᱟᱝᱠᱷᱟ ᱪᱟᱞᱟᱜ ᱠᱟᱱᱟ ᱟᱹᱫᱤᱵᱟᱹᱥᱤ ᱚᱲᱟᱜ ᱨᱮ᱾ ᱛᱚ ᱤᱱᱟᱹᱠᱷᱟᱱ ᱟᱹᱫᱤᱵᱟᱹᱥᱤ ᱛᱤᱱᱟᱹᱜ ᱠᱚ ᱠᱚᱱᱡᱩᱢᱮᱜᱼᱟ ᱟᱨ ᱛᱤᱱᱟᱹᱜ ᱵᱟᱠᱟᱭᱟ ᱢᱮᱱᱟᱜ ᱠᱚᱣᱟ, ᱱᱚᱣᱟ ᱠᱚᱫᱚ ᱵᱟᱦᱟᱱᱟ ᱠᱟᱱᱟ᱾ ᱟᱨ ᱱᱚᱣᱟ ᱢᱟᱱᱮ ᱦᱟᱨ ᱥᱚᱢᱚᱥᱭᱟ ᱨᱮ ᱵᱟᱦᱟᱱᱟ ᱢᱤᱫᱴᱤᱡ ᱠᱚ ᱠᱷᱚᱡᱟ, ᱟᱨ ᱚᱱᱟ ᱵᱟᱦᱟᱱᱟ ᱨᱮ ᱟᱠᱚ ᱚᱱᱟ ᱵᱟᱠᱚ ᱢᱮᱱᱟ, "ᱵᱟᱦᱛᱤ ᱜᱟᱝᱜᱟ ᱢᱮ ᱦᱟᱛ ᱫᱷᱳ ᱞᱮᱱᱮ ᱠᱟ"᱾ ᱮᱠᱟᱞ, ᱮᱠᱟᱞ, ᱚᱱᱟ ᱜᱮ ᱯᱚᱞᱤᱴᱤᱥᱤᱭᱟᱱ ᱠᱚ ᱪᱟᱦᱟᱣᱟ᱾ ᱟᱨ ᱱᱩᱠᱩ ᱟᱨ ᱟᱹᱵᱤᱱ ᱱᱩᱠᱩ ᱚᱯᱷᱤᱥᱟᱨ ᱢᱟ ᱚᱱᱟᱨᱮ ᱢᱮᱱᱟ ᱠᱚ, "सर, हम लोग क्या करेंगे, इतना बकाया है कि हम लोग वो लेंगे।" यार, समस्या क्या है? बकाया समस्या नहीं है, समस्या है ये डिस्ट्रीब्यूशन का। ᱥᱚᱢᱚᱥᱭᱟ ᱢᱮᱱᱟᱜᱼᱟ ᱰᱤᱥᱴᱨᱤᱵᱤᱭᱩᱥᱚᱱ ᱨᱮᱱᱟᱜ᱾ ᱛᱚ ᱱᱚᱰᱮ ᱢᱟ ᱟᱢ ᱢᱟᱱᱤ ᱢᱤᱴᱟᱨ ᱚᱠᱟ ᱠᱷᱚᱱ ᱦᱮᱡ ᱮᱱᱟ? ᱢᱟᱱᱤ ᱢᱤᱴᱟᱨ ᱯᱨᱚᱵᱞᱮᱢ ᱠᱷᱟᱱ ᱫᱚ ᱟᱢ ᱢᱟᱲᱟᱝ ᱠᱷᱚᱱ ᱪᱮᱫᱟᱜ ᱵᱟᱢ ᱱᱚᱣᱟ ᱥᱚᱞᱩᱥᱚᱱ ᱞᱮᱜᱼᱟ? ᱪᱮᱫᱟᱜ ᱢᱟᱲᱟᱝ ᱠᱷᱚᱱ ᱵᱟᱢ ᱠᱟᱞᱮᱠᱥᱚᱱ ᱞᱮᱫ? ᱚᱱᱟᱨᱮ ᱫᱟᱵᱟᱣ ᱪᱮᱫᱟᱜ? ᱚᱱᱟᱨᱮ ᱠᱮᱢᱯ ᱵᱟᱹᱭᱴᱷᱟᱹᱣ ᱫᱚᱨᱠᱟᱨ ᱠᱟᱱᱟ, ᱮᱨᱤᱭᱟ ᱣᱟᱭᱤᱡ ᱠᱮᱢᱯ ᱫᱩᱲᱩᱵ ᱢᱮ, ᱦᱚᱲ ᱠᱟᱞᱮᱠᱴ ᱟᱠᱚ, ᱚᱱᱟ ᱟᱹᱛᱩ ᱟᱹᱛᱩ ᱜᱨᱟᱢ ᱥᱚᱵᱷᱟ ᱢᱮᱱᱟᱜᱼᱟ, ᱱᱚᱰᱮ ᱠᱚᱯᱟᱨᱮᱴ ᱟᱞᱮ᱾ ᱞᱮᱠᱤᱱ ᱱᱚᱣᱟ ᱡᱤᱱᱤᱥ ᱠᱚ ᱪᱮᱫᱟᱜ ᱱᱚᱰᱮ ᱯᱨᱚᱵᱞᱮᱢ? ᱟᱞᱮ ᱴᱷᱮᱱ ᱱᱚᱰᱮ ᱵᱟᱨᱭᱟ ᱥᱟᱵ ᱥᱴᱮᱥᱚᱱ ᱢᱮᱱᱟᱜᱼᱟ, ᱠᱟᱨᱮᱱᱰᱤ ᱨᱮ ᱢᱮᱱᱟᱜᱼᱟ ᱥᱟᱵ ᱥᱴᱮᱥᱚᱱ, ᱥᱟᱨᱡᱚᱢ ᱫᱟᱜ ᱨᱮ ᱥᱟᱵ ᱥᱴᱮᱥᱚᱱ ᱢᱮᱱᱟᱜᱼᱟ᱾ ᱮᱠᱟᱞ, ᱮᱠᱟᱞ, ᱜᱚᱢᱠᱮ, ᱱᱚᱰᱮ ᱜᱮᱞᱤᱧ ᱠᱮᱪᱮᱫ ᱵᱮᱱᱟ ᱠᱟᱹᱴᱤᱡ, ᱚᱠᱛᱚ ᱦᱚᱸ ᱟᱵᱚ ᱴᱷᱮᱱ ᱱᱤᱛᱚᱜ ᱵᱟᱹᱱᱩᱜ ᱠᱟᱫᱟ, ᱟᱨ ᱚᱠᱛᱚ ᱦᱚᱸ ᱦᱮᱡ ᱥᱮᱴᱮᱨᱮᱱᱟ᱾ ᱟᱨ ᱛᱤᱦᱤᱧᱟᱜ ᱱᱚᱣᱟ ᱠᱟᱹᱢᱤ ᱦᱚᱨᱟ ᱨᱮ ᱡᱚᱯᱲᱟᱣ ᱞᱟᱹᱜᱤᱫ ᱛᱮ ᱟᱨ ᱟᱢᱟᱜ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱜᱚᱢᱠᱮ᱾ ᱢᱟ ᱟᱯᱮ ᱥᱟᱱᱟᱢ ᱠᱚ ᱟᱹᱞᱤᱧ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱟᱨ ᱡᱚᱦᱟᱨ᱾ ᱡᱟᱦᱟᱸ ᱞᱮᱠᱟ ᱟᱵᱚ ᱵᱚᱱ ᱟᱸᱡᱚᱢ ᱠᱮᱜᱼᱟ, ᱠᱨᱤᱥᱱᱟ ᱠᱟᱱᱛ ᱦᱟᱸᱥᱫᱟ ᱜᱚᱢᱠᱮ ᱡᱟᱦᱟᱸ ᱞᱮᱠᱟ ᱞᱟᱹᱭ ᱠᱮᱜᱼᱟ ᱡᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱥᱮ ᱡᱟᱦᱟᱸ ᱞᱮᱠᱟᱱᱟᱜ ᱟᱱᱟᱴ ᱦᱩᱭᱩᱜ ᱠᱟᱱᱟ, ᱱᱚᱣᱟ ᱪᱮᱛᱟᱱ ᱨᱮ ᱥᱚᱨᱠᱟᱨ ᱮᱠᱟᱞ ᱢᱮᱫ ᱞᱩᱛᱩᱨ ᱞᱟᱹᱠᱛᱤ ᱠᱟᱱᱟ ᱟᱨ ᱱᱚᱣᱟ ᱟᱱᱟᱴ ᱡᱟᱦᱟᱸ ᱢᱮᱱᱟᱜ ᱠᱟᱫᱟ, ᱚᱱᱟ ᱮᱠᱟᱞ ᱱᱚᱣᱟ ᱥᱚᱞᱦᱮ ᱞᱟᱹᱠᱛᱤ ᱠᱟᱱᱟ᱾ ᱮᱸᱰᱮᱠᱷᱟᱱ ᱜᱮ ᱡᱷᱟᱲᱠᱷᱚᱸᱰ ᱯᱚᱱᱚᱛ ᱥᱟᱶᱛᱮ ᱜᱚᱴᱟ ᱫᱤᱥᱚᱢ ᱨᱮᱭᱟᱜ ᱜᱮ ᱱᱚᱣᱟ ᱵᱤᱡᱽᱞᱤ ᱨᱮᱭᱟᱜ ᱡᱟᱦᱟᱸ ᱠᱨᱟᱭᱥᱤᱥ ᱦᱩᱭᱩᱜ ᱠᱟᱱᱟ, ᱱᱚᱣᱟ ᱢᱩᱪᱟᱹᱫᱚᱜᱼᱟ᱾ ᱫᱚᱨᱵᱟᱨ ᱫᱚ ᱱᱚᱰᱮ ᱜᱤᱧ ᱛᱷᱩᱠᱩᱢᱮᱫ ᱠᱟᱱᱟ᱾ ᱢᱟ ᱛᱚᱵᱮ ᱥᱟᱱᱟᱢ ᱠᱚᱜᱮ ᱱᱟᱯᱟᱭ ᱛᱮᱜᱮ ᱛᱟᱦᱮᱱ ᱯᱮ ᱟᱨ ᱧᱮᱞ ᱛᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾